ᱡᱚᱦᱟᱨ, ᱤᱧ ᱚᱨᱡᱩᱱ ᱦᱟᱸᱥᱫᱟ, ᱫᱚᱨᱵᱟᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱪᱮᱫ ᱱᱚᱝᱠᱟ ᱦᱩᱭ ᱫᱟᱲᱮᱭᱟᱜᱼᱟ, ᱡᱟᱦᱟᱸ ᱪᱮᱫ ᱠᱟᱛᱷᱟ ᱜᱟᱯᱟᱞᱢᱟᱨᱟᱣ ᱦᱩᱭᱩᱜ ᱠᱟᱱ ᱛᱟᱦᱮᱱ ᱵᱤᱫᱷᱟᱱ ᱥᱚᱵᱷᱟ ᱵᱷᱤᱛᱤᱨ ᱨᱮ, ᱚᱱᱟ ᱨᱮᱱᱟᱜ ᱦᱚᱸ ᱡᱩᱫᱤ ᱴᱷᱟᱹᱣᱠᱟᱹ ᱛᱮᱞᱟ ᱵᱟᱝ ᱧᱟᱢᱚᱜ ᱠᱷᱟᱱ ᱫᱚ ᱵᱤᱫᱷᱟᱱ ᱥᱚᱵᱷᱟ ᱵᱟᱦᱨᱮ ᱨᱮ ᱚᱱᱟ ᱤᱫᱤ ᱠᱟᱛᱮ ᱨᱮᱦᱲᱟ ᱨᱮ ᱫᱩᱲᱩᱵ ᱦᱩᱭᱩᱜᱼᱟ? ᱱᱚᱣᱟ ᱫᱚ ᱱᱟᱣᱟ ᱠᱟᱛᱷᱟ ᱫᱚ ᱵᱟᱝ ᱠᱟᱱᱟ, ᱱᱚᱣᱟ ᱫᱚ ᱟᱭᱢᱟ ᱫᱤᱱ ᱠᱷᱚᱱ ᱜᱮ ᱦᱩᱭᱩᱜ ᱠᱟᱱᱟ᱾ ᱯᱟᱞᱮ ᱱᱚᱣᱟ ᱫᱚ ᱢᱤᱫ ᱞᱮᱠᱟᱛᱮ ᱱᱟᱣᱟ ᱦᱚᱸ ᱟᱹᱭᱠᱟᱹᱜᱼᱟ, ᱛᱤᱱ ᱡᱚᱠᱷᱚᱱ ᱟᱯᱱᱟᱨ ᱫᱚᱞ ᱨᱤᱱᱤᱡ ᱜᱮ, ᱢᱤᱫᱴᱟᱝ ᱫᱚᱞ ᱨᱤᱱᱤᱡ ᱦᱚᱲ ᱜᱮ ᱩᱱᱤ ᱪᱟᱞᱟᱣ ᱠᱟᱛᱮᱱ, ᱢᱮᱱᱫᱚ ᱥᱚᱨᱠᱟᱨ ᱥᱟᱞᱟᱜ ᱥᱚᱯᱚᱦᱚᱫ ᱨᱮ, ᱢᱮᱱᱫᱚ ᱥᱚᱨᱠᱟᱨ ᱨᱤᱱᱤᱡ ᱢᱤᱫᱴᱟᱝ ᱮᱢᱮᱞᱮ ᱜᱮ ᱪᱮᱫ ᱥᱚᱨᱠᱟᱨ ᱵᱤᱨᱳᱫᱷ ᱛᱮᱦᱚᱸ ᱠᱟᱛᱷᱟᱭ ᱨᱚᱲ ᱫᱟᱲᱮᱭᱟᱜᱼᱟ᱾ ᱦᱩᱭ ᱟᱠᱟᱱ ᱜᱮᱭᱟ᱾ ᱟᱨ ᱱᱚᱣᱟ ᱟᱨ ᱢᱤᱫ ᱫᱷᱟᱣ ᱛᱮ ᱱᱤᱛᱚᱜ ᱧᱮᱞᱚᱜ ᱠᱟᱱᱟ ᱡᱷᱟᱲᱠᱷᱚᱸᱰ ᱨᱮ ᱡᱮᱮᱢᱮᱢ, ᱢᱮᱱᱫᱚ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱴᱷᱮᱱ ᱦᱚᱸ᱾ ᱟᱨ ᱱᱚᱣᱟ ᱡᱟᱦᱟᱸ ᱞᱮᱠᱟ ᱦᱤᱥᱟᱹᱵ ᱛᱮ ᱱᱤᱛᱚᱜ ᱫᱷᱟᱹᱵᱤᱡ ᱛᱮ ᱦᱩᱞᱥᱟᱹᱭ ᱢᱮᱱᱟᱜᱼᱟ, ᱢᱤᱫ ᱞᱮᱠᱟᱛᱮ ᱞᱟᱹᱭ ᱥᱚᱫᱚᱨᱚᱜ ᱠᱟᱱᱟ, ᱚᱱᱟ ᱫᱚ ᱦᱚᱲ ᱠᱚ ᱞᱟᱹᱜᱤᱫ ᱛᱮ, ᱦᱚᱲ ᱠᱚᱣᱟᱜ ᱟᱸᱥ ᱯᱩᱨᱟᱹᱣ ᱞᱟᱹᱜᱤᱫ ᱛᱮ, ᱦᱚᱲ ᱠᱚ ᱵᱤᱨᱳᱫᱷ ᱛᱮ ᱦᱩᱭᱩᱜ ᱠᱟᱱ ᱱᱟᱦᱟᱪᱟᱨ ᱯᱩᱨᱟᱹᱣ ᱞᱟᱹᱜᱤᱫ ᱛᱮ᱾ ᱱᱚᱣᱟ ᱠᱚ ᱵᱟᱵᱚᱫ ᱛᱮᱜᱮ ᱛᱮᱦᱮᱧᱟᱜ ᱫᱚᱨᱵᱟᱨ᱾ ᱟᱨ ᱡᱩᱫᱤ ᱱᱚᱣᱟ ᱧᱮᱞ ᱦᱩᱭᱩᱜᱼᱟ, ᱡᱟᱦᱟᱸ ᱞᱮᱠᱟ ᱦᱤᱥᱟᱹᱵ ᱛᱮ ᱵᱤᱫᱷᱟᱱ ᱥᱚᱵᱷᱟ ᱨᱮᱱᱟᱜ ᱥᱤᱛᱠᱟᱞᱤᱱ ᱥᱚᱛᱨᱚ ᱛᱟᱦᱮᱸ ᱠᱟᱱᱟ, ᱡᱷᱟᱲᱠᱷᱚᱸᱰ ᱵᱤᱫᱷᱟᱱ ᱥᱚᱵᱷᱟ ᱨᱮᱱᱟᱜ ᱚᱱᱟ ᱥᱤᱛᱠᱟᱞᱤᱱ ᱥᱚᱛᱨᱚ ᱨᱮᱱᱟᱜ ᱢᱩᱪᱟᱹᱫ ᱢᱟᱦᱟ ᱦᱤᱞᱳᱜ ᱛᱮ ᱨᱮᱦᱲᱟ ᱨᱮ ᱫᱩᱲᱩᱵ ᱞᱮᱱ ᱛᱟᱦᱮᱱᱮ ᱦᱮᱢᱚᱱᱛ ᱥᱚᱨᱮᱱ ᱟᱡ ᱦᱤᱞᱤ ᱟᱨ ᱵᱟᱝ ᱡᱟᱢᱟ ᱨᱤᱱᱤᱡ ᱵᱤᱫᱷᱟᱭᱚᱠ᱾ ᱟᱨ ᱚᱱᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱱᱤᱛᱚᱜ ᱵᱷᱤᱛᱤᱨ ᱨᱮ ᱱᱚᱜᱼᱚᱭ ᱱᱚᱣᱟ ᱡᱟᱦᱟᱸ ᱨᱮᱦᱲᱟ ᱨᱮ ᱫᱩᱲᱩᱵ ᱨᱮᱱᱟᱜ ᱠᱟᱛᱷᱟ ᱛᱟᱦᱮᱸ ᱠᱟᱱᱟ, ᱱᱚᱣᱟ ᱫᱚ ᱵᱤᱨᱳᱫᱷ ᱛᱟᱦᱮᱸ ᱠᱟᱱ ᱛᱟᱦᱮᱸᱱ, ᱡᱟᱦᱟᱸ ᱞᱮᱠᱟ ᱦᱤᱥᱟᱹᱵ ᱛᱮ ᱥᱤᱥᱤᱮᱞ ᱟᱜ ᱯᱚᱨᱤᱭᱳᱡᱚᱱᱟ ᱛᱟᱦᱮᱸ ᱠᱟᱱᱟ᱾ ᱚᱱᱟ ᱥᱤᱥᱤᱮᱞ ᱟᱜ ᱯᱚᱨᱤᱭᱳᱡᱚᱱᱟ ᱨᱮ ᱱᱤᱛᱚᱜ ᱡᱩᱫᱤ ᱡᱚᱛᱚ ᱠᱷᱚᱱ ᱡᱟᱹᱥᱛᱤ ᱠᱟᱭᱛᱮ ᱧᱮᱞ ᱦᱩᱭᱩᱜᱼᱟ, ᱱᱚᱣᱟ ᱨᱮᱦᱚᱸ ᱟᱹᱱᱟᱹᱨᱤ ᱡᱟᱦᱟᱸ ᱢᱮᱱᱟᱜᱼᱟ, ᱚᱱᱟ ᱠᱚ ᱢᱟᱱᱟᱣ ᱵᱟᱛᱟᱣ ᱵᱟᱝ ᱦᱩᱭᱩᱜ ᱠᱟᱱᱟ ᱢᱮᱱᱛᱮ ᱟᱯᱷᱚᱛ ᱦᱩᱭ ᱠᱟᱱᱟ᱾ ᱟᱨ ᱡᱩᱫᱤ ᱱᱚᱣᱟ ᱟᱯᱷᱚᱛ ᱵᱷᱤᱛᱤᱨ ᱠᱚᱨᱮ ᱧᱮᱞ ᱦᱩᱭᱩᱜᱼᱟ, ᱢᱤᱫ ᱞᱮᱠᱟᱛᱮ ᱱᱤᱛᱚᱜ ᱫᱷᱟᱹᱵᱤᱡ ᱱᱚᱣᱟ ᱟᱯᱷᱚᱛ ᱠᱚᱨᱮᱱᱟᱜ ᱛᱤᱱᱟᱹᱜ ᱥᱟᱹᱨᱤ ᱮᱲᱮ ᱠᱟᱛᱷᱟ ᱫᱚ ᱵᱟᱝ ᱠᱟᱱᱟ, ᱢᱮᱱᱠᱷᱟᱱ ᱞᱟᱦᱟ ᱠᱷᱚᱱ ᱜᱮ ᱵᱟᱲᱟᱭ ᱠᱟᱱᱟ, ᱡᱟᱦᱟᱸ ᱥᱤᱥᱤᱮᱞ ᱢᱮᱱᱟᱜ ᱟᱠᱟᱫᱼᱟ, ᱡᱟᱦᱟᱸ ᱟᱢᱨᱚᱯᱟᱞᱤ ᱨᱮᱱᱟᱜ ᱯᱚᱨᱤᱭᱳᱡᱚᱱᱟ ᱢᱮᱱᱟᱜ ᱟᱠᱟᱫᱼᱟ, ᱚᱱᱟ ᱤᱫᱤ ᱠᱟᱛᱮᱱ ᱡᱟᱦᱟᱸ ᱡᱚᱝᱜᱚᱞ ᱡᱚᱢᱤᱱ ᱢᱮᱱᱟᱜᱼᱟ, ᱚᱱᱟ ᱦᱚᱸ ᱵᱟᱹᱭ ᱵᱟᱹᱭ ᱛᱮ ᱮᱱᱠᱨᱳᱪᱢᱮᱱᱴ ᱦᱩᱭᱩᱜ ᱠᱟᱱᱟ᱾ ᱚᱱᱟ ᱪᱮᱛᱟᱱ ᱨᱮᱦᱚᱸ ᱡᱟᱦᱟᱸ ᱟᱠᱚᱣᱟᱜ ᱢᱤᱫ ᱞᱮᱠᱟᱛᱮ ᱟᱹᱠᱛᱤᱭᱟᱨ ᱦᱤᱡᱩᱜ ᱠᱟᱱᱟ, ᱚᱱᱟ ᱨᱮᱱᱟᱜ ᱜᱮ ᱮᱠᱟᱞ ᱜᱮ ᱵᱤᱨᱳᱫᱷ ᱱᱤᱛᱚᱜ ᱫᱷᱟᱹᱵᱤᱡ ᱛᱮ ᱧᱮᱞ ᱥᱚᱫᱚᱨᱚᱜ ᱠᱟᱱᱟ᱾ ᱱᱚᱣᱟ ᱤᱫᱤ ᱠᱟᱛᱮᱱ ᱡᱚᱛᱚ ᱠᱷᱚᱱ ᱯᱩᱭᱞᱩ ᱨᱮ ᱢᱤᱫᱴᱟᱝ ᱨᱤᱯᱳᱨᱴ ᱵᱚᱱ ᱧᱮᱞᱟ, ᱟᱨ ᱱᱚᱣᱟ ᱨᱤᱯᱳᱨᱴᱤᱝ ᱠᱟᱜᱼᱟᱭ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱤᱱᱟᱹ ᱛᱟᱭᱚᱢ ᱛᱮ ᱜᱟᱞᱚᱪ ᱥᱚᱸᱜᱮ ᱫᱚᱦᱚᱭ ᱦᱩᱭᱩᱜᱼᱟ᱾ ᱡᱷᱟᱲᱠᱷᱚᱸᱰ ᱵᱤᱫᱷᱟᱱᱥᱚᱵᱷᱟ ᱨᱮᱭᱟᱜ ᱱᱚᱣᱟ ᱢᱩᱪᱟᱹᱫ ᱫᱤᱱ ᱨᱮ ᱡᱟᱢᱟ ᱵᱤᱫᱷᱟᱭᱚᱠ ᱟᱨ ᱦᱮᱢᱚᱱᱛ ᱥᱚᱨᱮᱱ ᱨᱮᱱ ᱦᱤᱞᱤ ᱥᱤᱛᱟ ᱥᱚᱨᱮᱱ ᱵᱤᱫᱷᱟᱱᱥᱚᱵᱷᱟ ᱵᱟᱦᱨᱤ ᱨᱮ ᱫᱷᱟᱨᱱᱟ ᱨᱮ ᱫᱩᱲᱩᱵ ᱟᱠᱟᱱᱟ᱾ ᱱᱩᱭᱟᱜ ᱚᱠᱚᱭ? ᱟᱨ ᱱᱩᱭᱟᱜ ᱢᱮᱱ ᱡᱚᱝ ᱫᱚ ᱠᱟᱱᱟ, CCL के आम्रपाली परियोजना में वन भूमि पर RKTCG BLA joint venture company ᱥᱮᱫ ᱠᱷᱚᱱ ᱚᱠᱟ ᱚᱛᱤᱠᱨᱚᱢᱚᱱ ᱦᱩᱭᱩᱜ ᱠᱟᱱ, ᱚᱱᱟ ᱨᱚᱠᱟᱣ ᱡᱟᱹᱨᱩᱲᱟ᱾ ᱫᱮᱞᱟ ᱵᱚᱱ ᱜᱟᱞᱢᱟᱨᱟᱣᱟ ᱩᱱᱤ ᱥᱚᱸᱜᱮ ᱟᱨ ᱵᱚᱱ ᱟᱸᱡᱚᱢᱟ ᱱᱚᱣᱟ ᱪᱮᱫ ᱢᱟᱢᱞᱟ ᱠᱟᱱᱟ ᱟᱨ ᱪᱮᱫᱟᱜ ᱱᱚᱣᱟ ᱫᱷᱟᱨᱱᱟ ᱨᱮ ᱫᱩᱲᱩᱵ ᱮᱱᱟ᱾ ᱥᱤᱛᱟ ᱡᱤ, ᱟᱵᱮᱱ ᱫᱚ ᱪᱮᱫ ᱵᱮᱱ ᱢᱮᱱ ᱡᱚᱝ ᱠᱟᱱᱟ? ᱱᱚᱣᱟ ᱵᱤᱫᱷᱟᱱ ᱥᱚᱵᱷᱟ ᱨᱮ ᱪᱮᱫ ᱟᱵᱮᱱᱟᱜ ᱯᱨᱚᱥᱱᱚ ᱢᱮᱱᱟᱜᱼᱟ, ᱠᱩᱞᱤ ᱢᱮᱱᱟᱜᱼᱟ ᱟᱨ ᱪᱮᱫ ᱰᱤᱢᱟᱱᱰ ᱢᱮᱱᱟᱜᱼᱟ? ᱱᱚᱝᱠᱟᱧ ᱞᱟᱹᱭ ᱟᱯᱮ ᱠᱟᱱᱟ ᱡᱮ ᱟᱵᱚ ᱡᱮ ᱱᱚᱣᱟ ᱡᱷᱟᱲᱠᱷᱚᱸᱰ ᱨᱟᱡᱽ ᱵᱚᱱ ᱛᱮᱭᱟᱨ ᱟᱠᱟᱫᱼᱟ, ᱱᱚᱣᱟ ᱡᱷᱟᱲᱠᱷᱚᱸᱰ ᱨᱟᱡᱽ ᱨᱮᱱᱟᱜ ᱥᱩᱨᱚᱠᱪᱷᱟ ᱞᱟᱹᱜᱤᱫ ᱟᱨ ᱟᱵᱚᱣᱟᱜ ᱪᱤᱠᱟᱹᱛᱮ ᱵᱤᱠᱟᱥ ᱦᱩᱭᱩᱜᱼᱟ, ᱟᱵᱚ ᱦᱚᱲ ᱦᱚᱯᱚᱱ ᱟᱨ ᱱᱚᱰᱮ ᱨᱮᱱ ᱛᱟᱦᱮᱱ ᱠᱚ ᱡᱚᱛᱚ ᱟᱵᱚᱨᱮᱱ ᱤᱭᱟᱹ ᱠᱚ ᱦᱮᱱᱟᱜ ᱠᱚᱣᱟ ᱡᱮ ᱦᱚᱲ ᱦᱚᱯᱚᱱ ᱠᱚ ᱟᱨ ᱡᱟᱦᱟᱸᱭ ᱠᱚ ᱡᱷᱟᱲᱠᱷᱚᱸᱰᱤ ᱡᱚᱛᱚ ᱦᱚᱲᱟᱜ ᱪᱤᱠᱟᱹᱛᱮ ᱵᱤᱠᱟᱥ ᱦᱩᱭᱩᱜᱼᱟ, ᱚᱱᱟ ᱞᱟᱹᱜᱤᱫ ᱱᱚᱣᱟ ᱨᱟᱡᱽ ᱛᱮᱭᱟᱨ ᱟᱠᱟᱱ ᱛᱟᱦᱮᱸᱱ᱾ ᱟᱨ 21 ᱵᱚᱪᱷᱚᱨ ᱦᱩᱭᱱᱟ, ᱮᱱ ᱨᱮᱦᱚᱸ ᱱᱚᱰᱮ ᱞᱩᱴᱯᱟᱴ ᱡᱮ ᱟᱵᱚᱣᱟᱜ ᱚᱛ ᱦᱟᱥᱟ ᱨᱮᱱᱟᱜ ᱞᱩᱴᱯᱟᱴ, ᱚᱱᱟ ᱪᱟᱵᱟ ᱜᱮ ᱵᱟᱭ ᱪᱟᱵᱟᱜ ᱠᱟᱱᱟ᱾ SPT CNT act ᱛᱮᱭᱟᱨ ᱟᱠᱟᱱᱟ ᱟᱵᱚᱣᱟᱜ ᱡᱚᱢᱤᱱ ᱨᱮᱱᱟᱜ ᱨᱚᱠᱪᱷᱟ ᱞᱟᱹᱜᱤᱫ᱾ ᱤᱠᱟᱹᱭ ᱛᱮᱦᱮᱧ ᱫᱷᱟᱹᱨᱤᱡ ᱦᱚᱸ ᱧᱮᱞᱚᱜ ᱠᱟᱱᱟ ᱡᱚᱢᱤᱱ ᱨᱮᱱᱟᱜ ᱨᱚᱠᱪᱷᱟ ᱫᱚ ᱵᱟᱭ ᱦᱩᱭᱩᱜ ᱠᱟᱱᱟ᱾ ᱵᱟᱦᱨᱤ ᱦᱚᱲ ᱱᱚᱰᱮ ᱠᱚ ᱵᱟᱹᱭᱥᱟᱹᱜ ᱠᱟᱱᱟ, ᱟᱵᱚᱣᱟᱜ ᱡᱚᱢᱤᱱ ᱫᱷᱟᱲᱟᱞᱞᱮ ᱛᱮ ᱟᱹᱠᱷᱨᱤᱧ ᱦᱩᱭᱩᱜ ᱠᱟᱱᱟ, ᱠᱤᱨᱤᱧ ᱟᱹᱠᱷᱨᱤᱧ, ᱚᱱᱟ ᱠᱚ ᱨᱩᱠᱟᱹᱣ ᱞᱟᱹᱜᱤᱫ ᱛᱮ᱾ ᱟᱨ ᱛᱮᱦᱮᱧ ᱱᱚᱣᱟ ᱡᱮ ᱡᱟᱦᱟᱸ ᱫᱷᱟᱨᱱᱟᱧ ᱫᱩᱲᱩᱵ ᱟᱠᱟᱱᱟ, ᱟᱢᱨᱯᱟᱞᱤ ᱯᱚᱨᱤᱭᱳᱡᱚᱱᱟ ᱨᱮᱱᱟᱜ, CCL ᱨᱮᱱᱟᱜ ᱠᱟᱱᱟ ᱱᱚᱣᱟ ᱤᱭᱟᱹ ᱠᱳᱢᱯᱟᱱᱤ᱾ ᱟᱨ ᱱᱚᱣᱟ ᱱᱚᱰᱮ ᱡᱮ ᱠᱳᱢᱯᱟᱱᱤ ᱠᱤᱱ ᱫᱩᱲᱩᱵ ᱟᱠᱟᱱᱟ, BLA ᱟᱨ RKTC, ᱱᱩᱠᱤᱱ ᱠᱳᱢᱯᱟᱱᱤ, ᱴᱨᱟᱱᱥᱯᱳᱨᱴ ᱨᱮᱱ ᱠᱳᱢᱯᱟᱱᱤ᱾ ᱟᱨ ᱱᱚᱣᱟ ᱡᱮ ᱨᱟᱥᱛᱟ ᱠᱚ ᱴᱨᱟᱱᱥᱯᱳᱨᱴ ᱞᱟᱹᱜᱤᱫ ᱛᱮ ᱡᱟᱦᱟᱸ ᱨᱟᱥᱛᱟ ᱤᱥᱛᱮᱢᱟᱞ ᱦᱩᱭᱩᱜ ᱠᱟᱱᱟ, ᱚᱱᱟ ᱵᱚᱱ ᱵᱤᱵᱷᱟᱜᱽ ᱨᱮᱱᱟᱜ ᱨᱟᱥᱛᱟ ᱦᱩᱭᱩᱜ ᱠᱟᱱᱟ᱾ ᱟᱨ ᱚᱱᱟ ᱞᱟᱹᱜᱤᱫ ᱤᱧ ᱢᱮᱱᱮᱫᱼᱟ ᱥᱮ ᱵᱚᱱ ᱵᱤᱵᱷᱟᱜᱽ ᱦᱚᱸ ᱛᱮᱦᱮᱧ ᱚᱛᱤᱠᱨᱚᱢᱚᱱᱮᱜᱼᱟ᱾ ᱟᱨ ᱱᱩᱠᱩ ᱵᱟᱦᱨᱮ ᱨᱮᱱ ᱠᱳᱢᱯᱟᱱᱤ, ᱡᱟᱦᱟᱸ ᱵᱟᱝᱜᱟᱞ ᱨᱮᱱ ᱠᱟᱱᱟ, ᱪᱷᱚᱛᱤᱥᱜᱚᱲ ᱨᱮᱱ ᱠᱳᱢᱯᱟᱱᱤ, ᱯᱷᱟᱭᱫᱟ ᱠᱚ ᱩᱴᱷᱟᱹᱣᱮᱫᱼᱟ᱾ ᱟᱨ ᱟᱵᱚᱣᱟᱜ ᱡᱚᱛᱚᱣᱟᱜ ᱛᱮᱦᱮᱧᱟᱜ ᱫᱤᱱ ᱨᱮ ᱫᱟᱣ ᱨᱮ ᱞᱟᱜᱟᱣ ᱠᱟᱱᱟ᱾ ᱚᱱᱟ ᱠᱚ ᱵᱟᱧᱪᱟᱣ ᱞᱟᱹᱜᱤᱫ ᱛᱮᱦᱮᱧ ᱫᱷᱟᱨᱱᱟ ᱨᱤᱧ ᱫᱩᱲᱩᱵ ᱠᱟᱱᱟ᱾ ᱪᱮᱫ ᱦᱮᱢᱚᱱᱛ ᱥᱚᱨᱮᱱ ᱭᱟ ᱥᱚᱨᱠᱟᱨ ᱥᱚᱸᱜᱮ ᱟᱵᱮᱱᱟᱜ ᱧᱟᱯᱟᱢ ᱦᱩᱭ ᱠᱟᱱᱟ, ᱜᱟᱞᱢᱟᱨᱟᱣ ᱦᱩᱭ ᱠᱟᱱᱟ? ᱜᱟᱞᱢᱟᱨᱟᱣ ᱫᱚ ᱦᱩᱭᱩᱜ ᱠᱟᱱ ᱜᱮᱭᱟ᱾ ᱠᱟᱹᱡ ᱱᱚᱣᱟ ᱨᱮᱱᱟᱜ ᱡᱮ ᱡᱟᱦᱟᱸ ᱛᱮᱦᱮᱧ ᱫᱩᱲᱩᱵ ᱟᱠᱟᱱᱟᱹᱧ, ᱱᱚᱣᱟ ᱫᱚ ᱛᱮᱦᱮᱧ ᱵᱤᱫᱷᱟᱱ ᱥᱚᱵᱷᱟ ᱢᱟᱫᱽᱫᱷᱚᱢ ᱛᱮᱜᱮ ᱡᱚᱛᱚ ᱦᱚᱲᱤᱧ ᱡᱟᱱᱠᱟᱨᱤᱧ ᱮᱢᱟ ᱠᱚᱣᱟ᱾ ᱱᱚᱝᱠᱟ ᱧᱮᱞᱚᱜ ᱠᱟᱱᱟ ᱡᱮ ᱥᱤᱛᱟ ᱥᱚᱨᱮᱱ ᱱᱤᱛ ᱟᱪᱟᱱᱚᱠ, ᱟᱪᱟᱱᱚᱠ ᱫᱚ ᱵᱟᱝ, ᱛᱷᱚᱲᱟ ᱫᱤᱱ ᱠᱷᱚᱱ ᱨᱟᱡᱽᱱᱤᱛᱤ ᱨᱮ ᱢᱤᱫᱴᱮᱱ ᱮᱴᱟᱜ ᱰᱟᱦᱟᱨ, ᱟᱞᱟᱜᱽ ᱰᱟᱦᱟᱨ ᱟᱭᱟᱜ ᱮ ᱛᱮᱭᱟᱨᱮᱜᱼᱟ, ᱱᱚᱝᱠᱟ ᱧᱮᱞ ᱧᱟᱢᱚᱜ ᱠᱟᱱᱟ᱾ ᱪᱮᱫ ᱟᱯᱮᱭᱟᱜ ᱦᱚᱸ ᱱᱚᱝᱠᱟ ᱜᱮ ᱦᱩᱫᱤᱥ ᱢᱮᱱᱟᱜ? ᱵᱤᱞᱠᱩᱞ ᱵᱟᱝᱟ, ᱮᱴᱟᱜ ᱰᱟᱦᱟᱨ ᱫᱚ ᱚᱠᱟ ᱦᱚᱸ ᱵᱟᱝ ᱠᱟᱱᱟ᱾ ᱱᱚᱣᱟ ᱫᱚ ᱵᱤᱠᱟᱥ ᱨᱮᱱᱟᱜ ᱰᱟᱦᱟᱨ ᱠᱟᱱᱟ᱾ ᱡᱟᱦᱟᱸ ᱡᱮ ᱱᱚᱣᱟ, ᱚᱱᱟ ᱞᱟᱹᱜᱤᱫ ᱜᱮ ᱟᱞᱮ ᱛᱮᱦᱮᱧ ᱵᱤᱫᱷᱟᱱ ᱥᱚᱵᱷᱟ ᱡᱤᱛᱟᱹᱣ ᱠᱟᱹᱱᱟᱹᱧ ᱟᱨ ᱡᱚᱛᱚ ᱦᱚᱲ ᱟᱥᱤᱨᱵᱟᱫᱽ ᱮᱢ ᱠᱟᱛᱮᱱ ᱡᱤᱛᱟᱹᱣ ᱠᱟᱹᱱᱟᱹᱧ᱾ ᱟᱨ ᱪᱮᱫ ᱠᱟᱹᱢᱤ ᱞᱟᱹᱜᱤᱫ? ᱡᱩᱫᱤ ᱟᱯᱱᱟᱨᱟᱜ ᱚᱛ ᱦᱟᱥᱟ ᱵᱟᱢ ᱨᱚᱠᱪᱷᱟ ᱫᱟᱲᱮᱭᱟᱜᱼᱟ, ᱡᱚᱝᱜᱚᱞ ᱡᱚᱢᱤᱱ ᱵᱟᱢ ᱨᱚᱠᱪᱷᱟ ᱫᱟᱲᱮᱭᱟᱜᱼᱟ, ᱮᱱᱠᱷᱟᱱ ᱪᱮᱫ ᱞᱟᱹᱜᱤᱫ ᱵᱤᱫᱷᱟᱭᱚᱠ ᱤᱧ ᱛᱮᱭᱟᱨ ᱟᱠᱟᱱᱟ ᱛᱮᱦᱮᱧ? ᱴᱷᱤᱠ ᱜᱮᱭᱟ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱶ ᱜᱟᱞᱢᱟᱨᱟᱣ ᱨᱮᱭᱟᱜ᱾ ᱛᱚᱵᱮ ᱥᱤᱛᱟ ᱥᱚᱨᱮᱱ ᱛᱮᱦᱮᱧ ᱵᱤᱫᱷᱟᱱ ᱥᱚᱵᱷᱟ ᱨᱮᱭᱟᱜ ᱢᱩᱪᱟᱹᱫ ᱫᱤᱱ ᱨᱮ ᱱᱚᱣᱟ ᱵᱤᱫᱷᱟᱱ ᱥᱚᱵᱷᱟ ᱨᱮᱭᱟᱜ ᱫᱩᱣᱟᱹᱨ ᱨᱮᱭᱟᱜ ᱥᱤᱲᱤ ᱨᱮ ᱫᱩᱲᱩᱵ ᱮᱱᱟ ᱱᱚᱣᱟ ᱰᱤᱢᱟᱱᱰ ᱞᱟᱹᱜᱤᱫ, ᱚᱠᱟ ᱰᱤᱢᱟᱱᱰ ᱫᱚ ᱥᱚᱨᱠᱟᱨ ᱴᱷᱮᱱ ᱦᱚᱸ ᱫᱚᱦᱚᱭᱟ, ᱵᱤᱫᱷᱟᱱ ᱥᱚᱵᱷᱟ ᱨᱮᱦᱚᱸ ᱨᱟᱠᱟᱵᱟ ᱟᱨ ᱫᱷᱟᱨᱱᱟ ᱛᱮᱦᱚᱸ ᱞᱟᱹᱭ ᱥᱚᱫᱚᱨᱮᱫ ᱠᱟᱱᱟᱭ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾ ᱮᱠᱟᱞ ᱜᱮ, ᱡᱟᱦᱟᱸ ᱞᱮᱠᱟ ᱦᱤᱥᱟᱹᱵ ᱛᱮ ᱥᱤᱛᱟ ᱥᱚᱨᱮᱱ ᱞᱟᱹᱭ ᱥᱚᱫᱚᱨᱮᱫ ᱛᱟᱦᱮᱱᱮ, ᱮᱴᱠᱮᱴᱚᱬᱮ ᱥᱤᱨᱡᱟᱹᱜ ᱠᱟᱱᱟ, ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱜᱮ ᱯᱟᱹᱛᱭᱟᱹᱣ ᱠᱟᱛᱮᱱ ᱟᱠᱚᱣᱟᱜ ᱵᱷᱳᱴ ᱮᱢ ᱠᱟᱛᱮᱱ ᱜᱮ ᱟᱡ ᱮ ᱥᱮᱴᱮᱨ ᱟᱠᱟᱱᱟ ᱵᱤᱫᱷᱟᱱ ᱥᱚᱵᱷᱟ ᱛᱮ ᱮᱢᱮᱞᱮ ᱞᱮᱠᱟᱛᱮ᱾ ᱟᱨ ᱚᱱᱟ ᱠᱷᱟᱹᱛᱤᱨ ᱛᱮᱜᱮ ᱟᱡᱟᱜ ᱦᱚᱸ ᱱᱚᱣᱟ ᱫᱟᱹᱭᱵᱷᱟᱨ ᱠᱟᱱᱟ, ᱪᱮᱫ ᱞᱮᱠᱟ ᱦᱚᱲ ᱠᱚᱣᱟᱜ ᱮᱴᱠᱮᱴᱚᱬᱮ ᱦᱩᱭᱩᱜ ᱠᱟᱱᱟ, ᱱᱚᱜᱼᱚᱭ ᱱᱚᱣᱟ ᱤᱫᱤ ᱠᱟᱛᱮᱱ ᱟᱡ ᱥᱚᱨᱠᱟᱨ ᱥᱟᱞᱟᱜ ᱜᱟᱯᱟᱞᱢᱟᱨᱟᱣ ᱟᱨ ᱚᱱᱟ ᱮᱴᱠᱮᱴᱚᱬᱮ ᱠᱚᱦᱚᱸᱭ ᱥᱚᱞᱦᱮᱭᱟ᱾ ᱢᱮᱱᱠᱷᱟᱱ ᱱᱚᱣᱟ ᱡᱟᱭᱜᱟ ᱨᱮ ᱠᱩᱠᱞᱤ ᱨᱟᱠᱟᱵ ᱠᱟᱱᱟ, ᱢᱮᱱᱠᱷᱟᱱ ᱥᱚᱨᱠᱟᱨ ᱢᱟ ᱡᱷᱟᱲᱠᱷᱚᱸᱰ ᱢᱩᱠᱛᱤ ᱢᱳᱨᱪᱟ ᱦᱟᱜ ᱠᱟᱱ ᱜᱮᱭᱟ᱾ ᱟᱨ ᱚᱱᱟ ᱦᱤᱥᱟᱹᱵ ᱛᱮ ᱦᱮᱢᱚᱱᱛ ᱥᱚᱨᱮᱱ ᱜᱮ ᱱᱚᱣᱟ ᱨᱤᱱᱤᱡ ᱥᱤᱨᱟᱹ ᱢᱚᱱᱛᱨᱤ ᱢᱮᱱᱟᱭᱟ᱾ ᱟᱨ ᱥᱤᱵᱩ ᱥᱚᱨᱮᱱ ᱜᱚᱢᱠᱮ ᱫᱚ ᱩᱱᱤ ᱱᱤᱛᱚᱜ ᱫᱷᱟᱹᱵᱤᱡ ᱛᱮ ᱯᱟᱨᱥᱮᱛ ᱞᱮᱠᱟ ᱢᱮᱱᱟᱭᱟ, ᱡᱮᱮᱢᱮᱢ ᱨᱤᱱᱤᱡ, ᱢᱮᱱᱫᱚ ᱢᱤᱫᱴᱟᱝ ᱯᱟᱨᱴᱤ ᱨᱤᱱᱤᱡ ᱦᱚᱲ ᱠᱟᱛᱮᱱ ᱪᱮᱫ ᱱᱩᱭ ᱫᱚ ᱥᱚᱨᱠᱟᱨ ᱵᱤᱨᱳᱫᱷᱤ ᱠᱟᱹᱢᱤᱭᱮᱫᱼᱟᱭ, ᱱᱚᱣᱟ ᱢᱤᱫ ᱞᱮᱠᱟᱛᱮ ᱠᱩᱠᱞᱤ ᱦᱚᱸ ᱨᱟᱠᱟᱵ ᱫᱟᱲᱮᱭᱟᱜᱼᱟ᱾ ᱢᱮᱱᱠᱷᱟᱱ ᱱᱚᱣᱟ ᱨᱮ ᱟᱡ ᱡᱟᱦᱟᱸ ᱞᱮᱠᱟ ᱠᱟᱛᱷᱟ ᱞᱟᱹᱭ ᱥᱚᱫᱚᱨ ᱟᱠᱟᱫᱼᱟ, ᱥᱚᱡᱷᱮ ᱥᱚᱨᱠᱟᱨ ᱵᱤᱨᱳᱫᱷ ᱛᱮᱫᱚ ᱵᱟᱝᱟ, ᱢᱮᱱᱠᱷᱟᱱ ᱥᱚᱨᱠᱟᱨ ᱴᱷᱮᱱ ᱟᱡ ᱦᱚᱸᱭ ᱟᱨᱫᱟᱥᱮᱜᱼᱟ ᱪᱮᱫ ᱞᱮᱠᱟ ᱦᱤᱥᱟᱹᱵ ᱛᱮ ᱦᱚᱲ ᱠᱚᱣᱟᱜ ᱩᱛᱱᱟᱹᱣ ᱞᱟᱹᱜᱤᱫ ᱛᱮ ᱱᱤᱛᱚᱜ ᱠᱟᱹᱢᱤ ᱫᱟᱲᱮᱭᱟᱜᱼᱟᱭ᱾ ᱡᱟᱦᱟᱸ ᱡᱚᱞ ᱡᱚᱝᱜᱚᱞ ᱡᱚᱢᱤᱱ ᱨᱮᱱᱟᱜ ᱠᱟᱛᱷᱟ ᱞᱟᱹᱭᱮᱫ ᱛᱟᱦᱮᱱᱮ ᱡᱷᱟᱲᱠᱷᱚᱸᱰ ᱢᱩᱠᱛᱤ ᱢᱳᱨᱪᱟ, ᱪᱮᱫ ᱚᱱᱟ ᱡᱚᱞ ᱡᱚᱝᱜᱚᱞ ᱡᱚᱢᱤᱱ ᱱᱤᱛᱚᱜ ᱵᱟᱧᱪᱟᱣᱟᱭ? ᱟᱨ ᱪᱮᱫ ᱞᱮᱠᱟᱨᱮ ᱱᱤᱛᱚᱜ ᱫᱷᱟᱹᱵᱤᱡ ᱡᱚᱞ ᱡᱚᱝᱜᱚᱞ ᱡᱚᱢᱤᱱ ᱪᱮᱛᱟᱱ ᱨᱮ ᱦᱚᱲ ᱠᱚ, ᱢᱮᱱᱫᱚ ᱮᱴᱟᱜ ᱦᱚᱲ ᱠᱚ ᱡᱩᱫᱤ ᱚᱱᱠᱟ ᱚᱫᱷᱤᱠᱟᱨ ᱟᱠᱚᱣᱟᱜ ᱢᱮᱱᱮᱜᱼᱟ ᱠᱚ ᱟᱨ ᱵᱟᱝ ᱵᱟᱹᱭ ᱵᱟᱹᱭ ᱛᱮ ᱚᱱᱟ ᱮᱱᱠᱨᱳᱪᱢᱮᱱᱴ ᱦᱩᱭᱩᱜ ᱠᱟᱱᱟ, ᱤᱱᱟᱹ ᱠᱷᱟᱱ ᱫᱚ ᱪᱮᱫ ᱞᱮᱠᱟᱨᱮ ᱱᱤᱛᱚᱜ ᱡᱟᱭᱜᱟ ᱨᱮ ᱞᱟᱹᱭ ᱦᱩᱭᱩᱜ ᱠᱷᱟᱱ ᱫᱚ ᱱᱚᱣᱟ ᱵᱟᱧᱪᱟᱣ ᱦᱩᱭᱩᱜᱼᱟ? ᱚᱱᱟ ᱟᱠᱚ ᱵᱟᱹᱭ ᱵᱟᱹᱭ ᱛᱮ ᱧᱮᱞᱚᱜ ᱠᱟᱱᱟ ᱱᱤᱛᱚᱜ ᱡᱚᱝᱜᱚᱞ ᱡᱚᱢᱤᱱ ᱡᱟᱦᱟᱸ ᱢᱮᱱᱟᱜᱼᱟ, ᱚᱱᱟ ᱪᱮᱛᱟᱱ ᱨᱮᱦᱚᱸ ᱱᱚᱡᱚᱨ ᱢᱮᱱᱟᱜ ᱟᱠᱟᱫᱼᱟ᱾ ᱡᱟᱦᱟᱸ ᱛᱤᱱᱟᱹᱜ ᱜᱮ ᱱᱤᱛᱚᱜ ᱠᱚᱭᱞᱟ, ᱱᱚᱰᱮ ᱥᱤᱥᱤᱮᱞ ᱠᱳᱢᱯᱟᱱᱤ ᱨᱮᱱᱟᱜ ᱵᱚᱱ ᱞᱟᱹᱭ ᱫᱟᱲᱮᱭᱟᱜᱼᱟ, ᱠᱚᱭᱞᱟ ᱠᱳᱢᱯᱟᱱᱤ ᱠᱚ ᱡᱟᱦᱟᱸ ᱠᱚ ᱦᱮᱡ ᱟᱠᱟᱱᱟ, ᱩᱱᱠᱩ ᱠᱚᱣᱟᱜ ᱱᱚᱡᱚᱨ᱾ ᱟᱨ ᱚᱱᱟ ᱠᱷᱟᱹᱛᱤᱨ ᱛᱮ ᱟᱨ ᱢᱤᱫᱴᱟᱝ ᱠᱟᱛᱷᱟ ᱦᱚᱸ ᱧᱮᱞ ᱦᱩᱭᱩᱜᱼᱟ, ᱛᱤᱱᱟᱹᱜ ᱩᱛᱱᱟᱹᱣ ᱦᱩᱭ ᱟᱠᱟᱱᱟ ᱚᱱᱟ ᱴᱚᱴᱷᱟ ᱠᱚᱨᱮᱱᱟᱜ, ᱡᱟᱢᱟ ᱦᱩᱭᱮᱱ, ᱫᱩᱢᱠᱟ ᱦᱩᱭᱮᱱ, ᱱᱚᱣᱟ ᱥᱩᱨ ᱥᱩᱯᱩᱨ ᱴᱚᱴᱷᱟ ᱠᱟᱱᱟ᱾ ᱚᱱᱟᱨᱮ ᱡᱟᱦᱟᱸ ᱪᱤᱛᱟᱹᱨ ᱠᱚ ᱢᱮᱱᱟᱜᱼᱟ, ᱱᱤᱛᱚᱜ ᱚᱱᱟ ᱧᱮᱞ ᱞᱮᱠᱷᱟᱱ ᱦᱟᱦᱟᱲᱟ ᱵᱩᱡᱷᱟᱹᱜᱼᱟ᱾ ᱱᱤᱛᱚᱜ ᱫᱷᱟᱹᱵᱤᱡ ᱛᱮ ᱩᱱᱟᱹᱜ ᱜᱟᱱ ᱢᱤᱱᱟᱨᱟᱞᱥ ᱢᱮᱱᱟᱜᱼᱟ, ᱚᱱᱟ ᱫᱚ ᱡᱷᱟᱲᱠᱷᱚᱸᱰ ᱯᱚᱱᱚᱛ ᱪᱷᱟᱲᱟ ᱯᱟᱞᱮ ᱮᱴᱟᱜ ᱯᱚᱱᱚᱛ ᱠᱚᱨᱮ ᱩᱱᱟᱹᱜ ᱡᱟᱹᱥᱛᱤ ᱵᱟᱹᱱᱩᱜᱼᱟ᱾ ᱮᱱᱛᱮ ᱨᱮᱦᱚᱸ ᱦᱚᱲ ᱠᱚ ᱱᱤᱛᱚᱜ ᱨᱮᱸᱜᱮᱡ ᱨᱮ ᱢᱮᱱᱟᱜ ᱠᱚᱣᱟ᱾ ᱟᱨ ᱟᱭᱢᱟ ᱨᱮᱸᱜᱮᱡ ᱢᱮᱱᱟᱜ ᱠᱚᱣᱟ, ᱚᱱᱟ ᱥᱟᱶ ᱥᱟᱶᱛᱮ ᱪᱮᱫ ᱧᱩ ᱫᱟᱜ ᱞᱟᱹᱜᱤᱫ ᱦᱚᱸ ᱦᱟᱨᱠᱮᱛ ᱦᱩᱭ ᱟᱠᱚ ᱠᱟᱱᱟ᱾ ᱚᱠᱚᱭ ᱩᱭᱦᱟᱹᱨ ᱫᱟᱲᱮᱭᱟᱜᱼᱟ ᱱᱤᱛᱚᱜ 221 ᱥᱟᱹᱦᱤᱛ ᱨᱮ ᱦᱚᱲ ᱰᱚᱵᱷᱟᱜ ᱨᱮᱱᱟᱜ ᱫᱟᱜ ᱠᱚ ᱧᱩᱭᱮᱫᱼᱟ? ᱢᱤᱫᱴᱟᱝ ᱚᱠᱛᱚ ᱛᱟᱦᱮᱸ ᱠᱟᱱᱟ ᱯᱩᱠᱷᱨᱤ ᱜᱟᱹᱰᱭᱟᱹ ᱠᱚᱨᱮ ᱠᱷᱚᱱ ᱦᱚᱲ ᱫᱟᱜ ᱠᱚ ᱧᱩᱭᱮᱫ ᱛᱟᱦᱮᱸᱱ, ᱢᱮᱱᱠᱷᱟᱱ ᱰᱚᱵᱷᱟᱜ ᱨᱮᱱᱟᱜ ᱫᱟᱜ ᱧᱩ ᱪᱤᱛᱟᱹᱨ ᱱᱤᱛᱚᱜ ᱫᱷᱟᱹᱵᱤᱡ ᱛᱮᱦᱚᱸ ᱡᱷᱟᱲᱠᱷᱚᱸᱰ ᱨᱮ ᱧᱮᱞᱚᱜ ᱠᱟᱱ ᱜᱮᱭᱟ᱾ ᱱᱚᱣᱟ ᱯᱩᱭᱞᱩ ᱫᱷᱟᱣ ᱵᱟᱝ ᱠᱟᱱᱟ ᱴᱨᱟᱭᱤᱵᱽ ᱴᱤᱵᱷᱤ ᱱᱚᱣᱟᱭ ᱠᱚᱵᱷᱟᱨ ᱟᱠᱟᱫᱼᱟ, ᱱᱚᱣᱟ ᱠᱷᱚᱱ ᱞᱟᱦᱟ ᱦᱚᱸ ᱱᱚᱝᱠᱟᱱᱟᱜ ᱪᱤᱛᱟᱹᱨ ᱟᱯᱮ ᱠᱚ ᱥᱟᱢᱟᱝ ᱨᱮ ᱫᱮᱠᱷᱟᱣ ᱟᱠᱟᱫᱼᱟᱭ᱾ ᱟᱨ ᱱᱚᱣᱟ ᱪᱤᱛᱟᱹᱨ ᱠᱷᱚᱱ ᱜᱮ ᱵᱟᱲᱟᱭᱚᱜᱼᱟ ᱪᱮᱫ ᱞᱮᱠᱟ ᱦᱟᱞᱚᱛ ᱨᱮ ᱱᱤᱛᱚᱜ ᱢᱮᱱᱟᱜ ᱟᱠᱟᱫᱼᱟ ᱡᱷᱟᱲᱠᱷᱚᱸᱰ᱾ ᱡᱷᱟᱲᱠᱷᱚᱸᱰ ᱨᱮᱱᱟᱜ ᱠᱤᱪᱷᱤ ᱜᱟᱱ ᱡᱟᱭᱜᱟ ᱨᱮ ᱧᱮᱞ ᱞᱮᱠᱷᱟᱱ ᱫᱚ ᱯᱟᱞᱮᱱ ᱚᱸᱰᱮ ᱫᱚ ᱧᱮᱞᱚᱜᱼᱟ ᱰᱤᱜᱽ ᱰᱤᱜᱽ ᱢᱟᱨᱥᱟᱞ ᱵᱟᱹᱛᱤ ᱧᱤᱫᱟᱹ ᱵᱮᱲᱟ ᱦᱚᱸ᱾ ᱮᱱᱛᱮ ᱨᱮᱦᱚᱸ ᱡᱟᱦᱟᱸ ᱟᱹᱛᱩ ᱚᱲᱟᱜ ᱨᱮᱱᱟᱜ ᱢᱩᱪᱟᱹᱫ, ᱟᱹᱛᱩ ᱚᱲᱟᱜ ᱨᱮᱱᱟᱜ ᱡᱟᱦᱟᱸ ᱞᱮᱠᱟ ᱦᱤᱥᱟᱹᱵ ᱛᱮ ᱧᱩᱛᱟᱹᱛ ᱢᱮᱱᱟᱜ ᱟᱠᱟᱫᱼᱟ, ᱚᱱᱟ ᱥᱟᱶ ᱥᱟᱶᱛᱮ ᱟᱹᱛᱩ ᱚᱲᱟᱜ ᱨᱮᱱᱟᱜ ᱡᱟᱦᱟᱸ ᱛᱮᱛᱟᱝ ᱢᱮᱱᱟᱜ ᱟᱠᱟᱫᱼᱟ, ᱪᱮᱫ ᱱᱤᱛᱚᱜ ᱫᱷᱟᱹᱵᱤᱡ ᱛᱮ ᱢᱤᱫᱴᱟᱝ ᱰᱷᱮᱠᱚᱡ ᱛᱮ ᱵᱟᱝ ᱢᱮᱴᱟᱣ ᱫᱟᱲᱮᱭᱟᱜ ᱠᱟᱱᱟ᱾ ᱢᱤᱢᱤᱫᱴᱤᱡ ᱴᱚᱴᱷᱟ ᱨᱮ ᱱᱚᱝᱠᱟ ᱧᱮᱞ ᱟᱠᱟᱱᱟ, ᱰᱷᱮᱠᱚᱡ ᱢᱮᱱᱟᱜ ᱟᱠᱟᱫᱼᱟ, ᱚᱱᱟᱨᱮ ᱴᱟᱝᱠᱤ ᱦᱚᱸ ᱞᱟᱜᱟᱣ ᱟᱠᱟᱱᱟ ᱥᱳᱞᱟᱨ ᱯᱟᱢᱯ ᱨᱮᱱᱟᱜ, ᱢᱮᱱᱠᱷᱟᱱ ᱚᱱᱟ ᱡᱟᱭᱜᱟ ᱨᱮ ᱚᱱᱟ ᱰᱷᱮᱠᱚᱡ ᱨᱮᱱᱟᱜ ᱫᱚ ᱫᱟᱜ ᱡᱟᱦᱟᱸ ᱚᱰᱚᱠᱚᱜᱼᱟ, ᱚᱱᱟ ᱯᱟᱭᱤᱯ ᱜᱮ ᱵᱟᱹᱱᱩᱜᱼᱟ᱾ ᱚᱱᱟ ᱥᱟᱞᱟᱜ ᱡᱟᱦᱟᱸ ᱞᱮᱠᱟᱱᱟᱜ ᱥᱚᱝᱡᱳᱜᱽ ᱜᱮ ᱵᱟᱹᱱᱩᱜᱼᱟ᱾ ᱟᱫᱚ ᱪᱮᱫ ᱞᱮᱠᱟᱛᱮ ᱫᱟᱜ ᱚᱰᱚᱠᱚᱜᱼᱟ? ᱚᱱᱟ ᱢᱤᱫᱴᱟᱝ ᱠᱟᱱᱮᱠᱥᱚᱱ ᱛᱟᱦᱮᱸ ᱫᱚᱨᱠᱟᱨ, ᱣᱟᱴᱟᱨ ᱠᱟᱱᱮᱠᱥᱚᱱ, ᱚᱱᱟ ᱦᱚᱸ ᱵᱟᱹᱱᱩᱜ ᱟᱠᱟᱫᱼᱟ᱾ ᱟᱭᱢᱟ ᱞᱮᱠᱟᱱᱟᱜ ᱮᱴᱠᱮᱴᱚᱬᱮ ᱦᱩᱭᱩᱜ ᱠᱟᱱᱟ᱾ ᱟᱨ ᱚᱱᱟ ᱠᱚ ᱤᱫᱤ ᱠᱟᱛᱮᱱ ᱜᱮ ᱢᱤᱫᱴᱟᱝ ᱨᱤᱯᱳᱨᱴ ᱢᱮᱱᱟᱜᱼᱟ, ᱚᱱᱟ ᱪᱮᱛᱟᱱ ᱨᱮ ᱱᱚᱡᱚᱨ ᱵᱚᱱ ᱜᱤᱰᱤᱭᱟ᱾ ᱤᱱᱟᱹ ᱛᱟᱭᱚᱢ ᱛᱮ ᱫᱚᱨᱵᱟᱨ ᱟᱠᱷᱲᱟ ᱨᱮ ᱜᱟᱞᱢᱟᱨᱟᱣ ᱠᱟᱹᱢᱤ ᱦᱚᱨᱟ ᱛᱚᱸᱜᱮ ᱫᱚᱦᱚ ᱦᱩᱭᱩᱜᱼᱟ᱾ ᱫᱩᱢᱠᱟ ᱥᱤᱠᱟᱨᱤᱯᱟᱲᱟ ᱯᱨᱚᱠᱷᱚᱸᱰ ᱥᱤᱢᱟᱱᱤᱡᱳᱲ ᱯᱚᱧᱪᱟᱭᱮᱛ ᱨᱮᱭᱟᱜ ᱠᱟᱨᱢᱟᱪᱩᱣᱟ ᱟᱛᱩ ᱨᱮ ᱱᱤᱛ ᱦᱟᱹᱵᱤᱡ ᱛᱮᱦᱚᱸ ᱥᱚᱨᱠᱟᱨᱟᱜ ᱟᱹᱰᱤ ᱜᱟᱱ ᱩᱛᱱᱟᱹᱣ ᱠᱟᱹᱢᱤ ᱦᱚᱨᱟ ᱵᱟᱝ ᱧᱮᱞ ᱧᱟᱢ ᱟᱠᱟᱱᱟ᱾ ᱚᱱᱟ ᱟᱛᱳ ᱥᱤᱠᱟᱨᱤᱯᱟᱲᱟ ᱯᱨᱚᱠᱷᱚᱸᱰ ᱠᱷᱚᱱ 10 ᱠᱤᱞᱳᱢᱤᱴᱟᱨ ᱥᱟᱺᱜᱤᱧ ᱢᱤᱫ ᱦᱩᱰᱤᱧ ᱵᱩᱨᱩ ᱨᱮ ᱢᱮᱱᱟᱜ ᱟᱠᱟᱫᱟ᱾ ᱟᱨ ᱚᱱᱟ ᱟᱛᱳ ᱨᱮ 40 ᱜᱚᱴᱟᱝ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚᱣᱟᱜ ᱚᱲᱟᱜ ᱢᱮᱱᱟᱜ ᱟᱠᱟᱫᱟ᱾ ᱱᱚᱣᱟ ᱟᱛᱳ ᱨᱮ ᱥᱮᱱᱚᱜ ᱞᱟᱹᱜᱤᱫ ᱫᱩᱢᱠᱟ ᱨᱟᱢᱯᱩᱨ ᱦᱟᱴ ᱨᱟᱡᱽ ᱰᱟᱦᱟᱨ ᱨᱮᱭᱟᱜ ᱨᱟᱢᱜᱚᱲ ᱢᱳᱲ ᱠᱷᱚᱱ 4 ᱠᱤᱞᱳᱢᱤᱴᱟᱨ ᱵᱷᱤᱛᱨᱤ ᱨᱮ ᱟᱛᱳ ᱢᱮᱱᱟᱜ ᱟᱠᱟᱫᱟ᱾ ᱟᱨ ᱚᱱᱟ 4 ᱠᱤᱞᱳᱢᱤᱴᱟᱨ ᱦᱚᱨ ᱨᱮᱦᱚᱸ ᱟᱹᱰᱤ ᱢᱟᱨᱟᱝ ᱢᱟᱨᱟᱝ ᱫᱷᱤᱨᱤ ᱢᱮᱱᱟᱜ ᱟᱠᱟᱫᱟ, ᱡᱟᱦᱟᱸᱛᱮ ᱦᱚᱲ ᱠᱚᱣᱟᱜ ᱦᱤᱡᱩᱜ ᱥᱮᱱᱚᱜ ᱨᱮ ᱟᱹᱰᱤ ᱜᱮᱠᱚ ᱮᱴᱠᱮᱴᱚᱬᱮᱜᱼᱟ᱾ ᱱᱚᱣᱟ ᱟᱛᱳ ᱨᱮ ᱟᱨ ᱢᱤᱫᱴᱟᱝ ᱫᱚᱥᱟᱨ ᱰᱟᱦᱟᱨ ᱢᱮᱱᱟᱜ ᱟᱠᱟᱫᱟ, ᱡᱟᱦᱟᱸ ᱫᱚ 5 ᱠᱤᱞᱳᱢᱤᱴᱟᱨ ᱡᱤᱞᱤᱧ ᱜᱮᱭᱟ, ᱡᱟᱦᱟᱸ ᱫᱚ ᱱᱮᱯᱟᱦᱟᱲ ᱥᱮᱫ ᱞᱮᱠᱟᱛᱮ ᱥᱮᱱᱚᱜ ᱛᱟᱦᱮᱱᱟ᱾ ᱟᱨ ᱚᱱᱟ ᱰᱟᱦᱟᱨ ᱦᱚᱸ ᱟᱹᱰᱤ ᱵᱟᱹᱲᱤᱡ ᱜᱮᱭᱟ, ᱡᱟᱦᱟᱸᱛᱮ ᱦᱚᱲ ᱠᱚᱣᱟᱜ ᱦᱤᱡᱩᱜ ᱥᱮᱱᱚᱜ ᱨᱮ ᱟᱹᱰᱤ ᱠᱚ ᱮᱴᱠᱮᱴᱚᱬᱮᱜ ᱜᱮᱭᱟ᱾ ᱚᱱᱟ ᱟᱛᱳ ᱨᱮᱱ ᱜᱮ ᱱᱚᱨᱮᱥ ᱢᱩᱨᱢᱩᱣᱟᱜ ᱞᱟᱹᱭ, ᱱᱚᱣᱟ ᱟᱛᱳ ᱨᱮ ᱦᱤᱡᱩᱜ ᱥᱮᱱᱚᱜ ᱞᱟᱹᱜᱤᱫ ᱛᱮ ᱱᱟᱯᱟᱭ ᱦᱚᱨ ᱰᱟᱦᱟᱨ ᱵᱟᱹᱱᱩᱜ ᱠᱟᱛᱮ ᱨᱩᱣᱟᱹ ᱦᱟᱹᱥᱩ ᱦᱚᱲ ᱟᱨ ᱦᱟᱢᱟᱞ ᱦᱚᱲᱢᱚ ᱛᱤᱨᱞᱟᱹ ᱠᱚ ᱦᱚᱥᱯᱤᱴᱟᱞ ᱤᱫᱤ ᱟᱹᱜᱩ ᱛᱮ ᱟᱹᱰᱤ ᱜᱮᱠᱚ ᱮᱴᱠᱮᱴᱚᱬᱮᱜᱼᱟ᱾ हम लोग क्या बोलेंगे सर कि हम लोग जब कुटुंब वगैरह आएगा यहाँ तो मेहमान को बैठा देंगे और पानी अगर नहीं रहेगा, उतना दूर से लाना पड़ता है कि हम लोग जाते हैं, कितना 1 किलोमीटर जैसा लगे होता है। ᱟᱛᱳ ᱦᱚᱲᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮᱭᱟᱜ ᱦᱚᱨ ᱱᱟᱯᱟᱭ ᱵᱟᱹᱱᱩᱜ ᱛᱮ ᱚᱱᱟ ᱟᱛᱳ ᱨᱮ ᱢᱟᱛᱟᱵᱟᱦᱟᱱ ᱟᱨ ᱮᱢᱵᱩᱞᱮᱱᱥ ᱦᱚᱸ ᱱᱟᱯᱟᱭ ᱥᱟᱹᱦᱤᱡ ᱛᱮ ᱵᱟᱝ ᱥᱮᱴᱮᱨᱚᱜ ᱜᱮᱭᱟ᱾ ᱟᱨ ᱩᱱᱠᱩ ᱟᱛᱳ ᱦᱚᱲ ᱨᱩᱣᱟᱹ ᱟᱡᱟᱨ ᱦᱚᱲ ᱠᱚ ᱯᱟᱨᱠᱚᱢ ᱛᱮ ᱜᱚᱜ ᱠᱟᱛᱮ ᱤᱫᱤ ᱠᱚ ᱛᱟᱦᱮᱱᱟ᱾ ᱚᱱᱟ ᱥᱟᱶ ᱥᱟᱶᱛᱮ ᱚᱱᱟ ᱟᱛᱳ ᱨᱮ ᱧᱮᱞ ᱧᱟᱢ ᱟᱠᱟᱱᱟ, ᱚᱱᱟ ᱟᱛᱳ ᱨᱮᱭᱟᱜ ᱠᱩᱞᱦᱤ ᱨᱮ ᱱᱤᱛ ᱦᱟᱹᱵᱤᱡ ᱛᱮ ᱥᱚᱨᱠᱟᱨ ᱯᱟᱥᱴᱟ ᱠᱷᱚᱱᱟᱜ ᱯᱤᱥᱤᱥᱤ ᱥᱚᱲᱚᱠ ᱵᱟᱝ ᱠᱚ ᱧᱟᱢ ᱟᱠᱟᱫᱟ᱾ ᱥᱟᱶᱛᱮ ᱚᱱᱟ ᱟᱛᱳ ᱨᱮ ᱧᱩ ᱫᱟᱜ ᱤᱫᱤ ᱠᱟᱛᱮ ᱦᱚᱸ ᱟᱛᱳ ᱦᱚᱲ ᱟᱹᱰᱤ ᱜᱮ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱠᱚᱨᱢᱚᱪᱩᱣᱟ ᱟᱛᱳ ᱨᱮ ᱯᱩᱱᱭᱟᱹ ᱪᱟᱯᱟᱠᱚᱞ ᱟᱨ ᱢᱤᱫᱴᱮᱱ ᱥᱳᱞᱟᱨ ᱴᱮᱝᱠᱤ ᱢᱮᱱᱟᱜ ᱟᱠᱟᱫᱟ, ᱢᱮᱱᱠᱷᱟᱱ ᱚᱱᱟ ᱪᱟᱯᱟᱠᱚᱞ ᱟᱨ ᱥᱳᱞᱟᱨ ᱴᱮᱝᱠᱤ ᱵᱟᱹᱲᱤᱡ ᱟᱠᱟᱱ ᱛᱮ ᱦᱚᱲ ᱠᱚ ᱚᱱᱟ ᱠᱷᱚᱱ ᱧᱩ ᱫᱟᱜ ᱵᱟᱝ ᱠᱚ ᱧᱟᱢ ᱫᱟᱲᱮᱭᱟᱜ ᱠᱟᱱᱟ᱾ समस्या ये है कि सर, हम लोग के गांव का मतलब चापाकल है, लेकिन सबके बराबर खराब है। ᱟᱛᱳ ᱦᱚᱲᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮᱭᱟᱜ ᱡᱟᱦᱟᱸ ᱪᱟᱯᱟᱠᱚᱞ ᱢᱮᱱᱟᱜ ᱟᱠᱟᱫᱟ, ᱚᱱᱟ ᱠᱚ 10 ᱥᱮᱨᱢᱟ ᱠᱷᱚᱱ ᱦᱚᱸ ᱡᱟᱹᱥᱛᱤ ᱠᱷᱚᱱ ᱱᱤᱛ ᱵᱟᱹᱲᱤᱡ ᱜᱮᱭᱟ ᱟᱨ ᱥᱚᱨᱠᱟᱨ ᱱᱚᱣᱟ ᱠᱟᱹᱢᱤ ᱦᱚᱨᱟ ᱨᱮ ᱵᱟᱭ ᱢᱮᱫ ᱞᱩᱛᱩᱨᱟᱜ ᱠᱟᱱᱟᱭ᱾ ᱚᱱᱟ ᱟᱛᱳ ᱨᱮᱱ ᱜᱮ ᱢᱤᱫ ᱦᱚᱲ ᱢᱚᱥᱚ ᱦᱟᱸᱥᱫᱟᱣᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮ ᱧᱩ ᱫᱟᱜ ᱵᱟᱹᱱᱩᱜ ᱟᱠᱟᱫ ᱛᱮ ᱟᱹᱰᱤ ᱮᱴᱠᱮᱴᱚᱬᱮ ᱨᱮᱠᱚ ᱯᱟᱲᱟᱜ ᱛᱟᱦᱮᱱᱟ᱾ ᱟᱨ ᱟᱛᱳ ᱨᱮ ᱡᱚᱠᱷᱚᱱ ᱡᱟᱦᱟᱱᱟᱜ ᱵᱚᱸᱜᱟ ᱵᱩᱨᱩ, ᱵᱤᱦᱟᱹ ᱵᱟᱯᱞᱟ ᱟᱨ ᱯᱮᱲᱟ ᱠᱚ ᱦᱮᱡ ᱞᱮᱱᱠᱷᱟᱱ 1 ᱠᱤᱞᱳᱢᱤᱴᱟᱨ ᱥᱟᱺᱜᱤᱧ ᱠᱷᱚᱱ ᱫᱟᱜ ᱟᱹᱜᱩ ᱦᱩᱭᱩᱜ ᱛᱟᱠᱚᱣᱟ᱾ करीब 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 एक चापाकल हो गया, ये 10 साल से ख़राब है, वो मदन घर के सामने वाला ठो। और इसके बाद तो उसके बगल वाला ठो और एक वो है, तो ये चापाकल, तो उसका भी मतलब वो उसका मुंडी ठो नहीं है। और उसके वो मदन देहरी के घर के बगल में है और एक जल मैनर है, जी। वो भी 1 साल से बनाया हुआ है, मतलब वैसे पड़ा हुआ है, कोई उसमें मतलब चालू नहीं है। और एक गो है, और एक गो बीच, मतलब गांव के बीच में, तो यहाँ भी मदन, ये बुधन मुर्मू के घर के सामने में है, वो भी उसका मुंडी नहीं है, 10 साल से वैसा पड़ा हुआ है। और एक गो है, तो जोसेफ हंसदा के घर के सामने में है, वो चापाकल के, मतलब ये सोलर टंकी मतलब लगाया हुआ है, वो भी हो गया 3 साल जैसा हो गया। मतलब पानी की समस्या बहुत है इस घर में, इस गांव में। यही कहना चाहते हैं कि इसको मतलब मरम्मत किया जाए। ᱟᱛᱳ ᱦᱚᱲᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮᱭᱟᱜ ᱟᱹᱰᱤ ᱜᱟᱱ ᱮᱴᱠᱮᱴᱚᱬᱮ ᱢᱮᱱᱟᱜ ᱟᱠᱟᱫᱟ, ᱡᱟᱦᱟᱸ ᱨᱮ ᱱᱤᱛ ᱦᱟᱹᱵᱤᱡ ᱛᱮ ᱥᱚᱨᱠᱟᱨ ᱵᱟᱭ ᱢᱮᱫ ᱞᱩᱛᱩᱨ ᱟᱠᱟᱫᱟ᱾ ᱟᱨ ᱟᱛᱳ ᱦᱚᱲ ᱠᱚ ᱞᱟᱹᱭ ᱟᱠᱟᱫ ᱡᱮ ᱠᱷᱟᱹᱞᱤ ᱱᱚᱰᱮ ᱥᱚᱨᱠᱟᱨ ᱵᱷᱳᱴ ᱠᱷᱚᱠᱚᱭ ᱞᱟᱹᱜᱤᱫ ᱠᱚ ᱦᱤᱡᱩᱜᱼᱟ ᱟᱨ ᱤᱱᱟᱹ ᱛᱟᱭᱚᱢ ᱡᱟᱦᱟᱱ ᱩᱛᱱᱟᱹᱣ ᱠᱟᱹᱢᱤ ᱞᱟᱹᱜᱤᱫ ᱛᱮ ᱜᱚᱲᱚ ᱵᱟᱝ ᱠᱚ ᱮᱢᱚᱜᱼᱟ᱾ ᱟᱨ ᱡᱟᱦᱟᱸ ᱛᱤᱱᱟᱹᱜ ᱜᱮ ᱮᱴᱠᱮᱴᱚᱬᱮ ᱥᱤᱨᱡᱟᱹᱜ ᱠᱟᱱᱟ, ᱚᱱᱟ ᱮᱴᱠᱮᱴᱚᱬᱮ ᱨᱮ ᱡᱷᱟᱲᱠᱷᱚᱸᱰ ᱥᱚᱨᱠᱟᱨ ᱵᱟᱭ ᱢᱮᱫ ᱞᱩᱛᱩᱨᱟᱜ ᱠᱟᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱩᱠᱞᱤ ᱮᱠᱟᱞ ᱜᱮ ᱨᱟᱠᱟᱵ ᱠᱟᱱᱟ, ᱪᱤᱛᱟᱹᱨ ᱧᱮᱞ ᱞᱮᱠᱷᱟᱱ ᱦᱟᱦᱟᱲᱟ ᱵᱩᱡᱷᱟᱹᱜ ᱠᱟᱱᱟ, ᱥᱟᱶᱛᱮ ᱫᱩᱠ᱾ ᱦᱚᱲ ᱪᱮᱫ ᱠᱚ ᱪᱤᱠᱟᱹᱭᱟ ᱱᱤᱛᱚᱜᱟᱜ ᱱᱚᱝᱠᱟᱱ ᱦᱟᱞᱚᱛ ᱢᱮᱱᱟᱜᱼᱟ, ᱟᱨ ᱥᱤᱛᱩᱝ ᱫᱤᱱ ᱩᱱᱠᱩᱣᱟᱜ ᱦᱟᱞᱚᱛ ᱪᱮᱫ ᱪᱤᱠᱟᱹᱜᱼᱟ, ᱚᱱᱮ ᱚᱱᱟ ᱦᱚᱸ ᱢᱤᱫᱴᱟᱝ ᱢᱟᱨᱟᱝ ᱠᱩᱠᱞᱤ ᱞᱮᱠᱟᱛᱮ ᱥᱤᱨᱡᱟᱹᱜ ᱠᱟᱱᱟ᱾ ᱮᱴᱠᱮᱴᱚᱬᱮ ᱪᱮᱫ ᱟᱨᱦᱚᱸ ᱡᱟᱹᱥᱛᱤ ᱵᱟᱝ ᱡᱟᱹᱥᱛᱤᱜᱼᱟ ᱚᱱᱟ ᱚᱠᱛᱚ ᱨᱮ? ᱪᱮᱫ ᱚᱱᱟ ᱰᱚᱵᱷᱟᱜ ᱨᱮᱱᱟᱜ ᱫᱟᱜ ᱵᱟᱝ ᱟᱸᱡᱮᱫᱚᱜᱼᱟ? ᱟᱨ ᱚᱱᱟ ᱰᱚᱵᱷᱟᱜ ᱨᱮᱱᱟᱜ ᱫᱟᱜ ᱠᱟᱛᱷᱟ ᱡᱩᱫᱤ ᱞᱟᱹᱭ ᱦᱩᱭᱩᱜ ᱠᱟᱱᱟ, ᱚᱱᱟ ᱡᱟᱭᱜᱟ ᱨᱮ ᱢᱤᱫᱴᱟᱝ ᱢᱟᱨᱟᱝ ᱠᱩᱠᱞᱤ ᱦᱚᱸ ᱛᱟᱦᱮᱱ ᱠᱟᱱᱟ, ᱚᱱᱟ ᱛᱤᱱᱟᱹᱜ ᱵᱮᱥᱟ ᱧᱩ ᱫᱟᱜ ᱞᱮᱠᱟᱛᱮ ᱵᱮᱣᱦᱟᱨ ᱞᱟᱹᱜᱤᱫ? ᱱᱚᱣᱟ ᱠᱚ ᱪᱮᱫ ᱚᱱᱟ ᱴᱚᱴᱷᱟ ᱥᱩᱨ ᱨᱮ ᱡᱟᱦᱟᱸ ᱛᱤᱱᱟᱹᱜ ᱯᱨᱚᱥᱟᱥᱚᱱᱤᱠ ᱦᱚᱲ ᱢᱮᱱᱟᱜ ᱠᱚᱣᱟ ᱟᱨ ᱵᱟᱝ ᱦᱚᱲ ᱠᱚᱣᱟᱜ ᱠᱟᱛᱷᱟ ᱪᱮᱫ ᱵᱟᱝ ᱠᱚ ᱧᱮᱞ ᱧᱟᱢ ᱫᱟᱲᱮᱭᱟᱜ ᱠᱟᱱᱟ? ᱪᱮᱫᱟᱜ ᱩᱱᱠᱩ ᱴᱷᱮᱱ ᱥᱚᱯᱚᱦᱚᱫ ᱱᱤᱛᱚᱜ ᱫᱷᱟᱹᱵᱤᱡ ᱛᱮ ᱵᱟᱝ ᱥᱮᱴᱮᱨ ᱫᱟᱲᱮ ᱟᱠᱟᱫᱼᱟ? ᱱᱚᱣᱟ ᱠᱚ ᱢᱟᱨᱟᱝ ᱠᱩᱠᱞᱤ ᱱᱤᱛᱚᱜ ᱥᱚᱨᱠᱟᱨ ᱴᱷᱮᱱ ᱜᱮ ᱟᱨ ᱚᱱᱟ ᱴᱚᱴᱷᱟ ᱨᱤᱱ ᱡᱟᱦᱟᱸᱭ ᱜᱮ ᱱᱤᱛᱚᱜ ᱢᱮᱱᱟᱜ ᱠᱚᱣᱟ ᱟᱹᱜᱩᱣᱟᱹᱱ ᱞᱮᱠᱟᱛᱮ, ᱩᱱᱠᱩ ᱴᱷᱮᱱ ᱜᱮ᱾ ᱢᱮᱱᱠᱷᱟᱱ ᱱᱚᱣᱟ ᱥᱟᱶ ᱥᱟᱶᱛᱮ ᱟᱨ ᱢᱤᱫᱴᱟᱝ ᱠᱷᱚᱵᱚᱨ ᱪᱮᱛᱟᱱ ᱨᱮᱦᱚᱸ ᱱᱚᱡᱚᱨ ᱵᱚᱱ ᱜᱤᱰᱤᱭᱟ᱾ ᱱᱚᱣᱟ ᱥᱩᱢᱩᱝ ᱫᱚ ᱵᱟᱝ ᱠᱟᱱᱟ, ᱢᱤᱫ ᱞᱮᱠᱟᱛᱮ ᱱᱤᱛᱚᱜ ᱢᱮᱱᱟᱜᱼᱟ, ᱱᱚᱜᱼᱚᱭ ᱱᱚᱣᱟ ᱜᱷᱚᱴᱚᱱ ᱠᱚ ᱦᱩᱭᱩᱜ ᱠᱟᱱᱟ, ᱱᱤᱛᱚᱜ ᱫᱷᱟᱹᱵᱤᱡ ᱫᱟᱜ ᱧᱩ ᱨᱮᱱᱟᱜ ᱮᱴᱠᱮᱴᱚᱬᱮ ᱥᱟᱶ ᱥᱟᱶᱛᱮ ᱦᱚᱲ ᱠᱚ ᱞᱟᱹᱜᱤᱫ ᱛᱮ ᱟᱠᱚᱣᱟᱜ ᱦᱟᱥᱟ ᱵᱟᱧᱪᱟᱣ ᱨᱮᱱᱟᱜ ᱮᱴᱠᱮᱴᱚᱬᱮ᱾ ᱡᱟᱦᱟᱸ ᱛᱤᱱ ᱡᱚᱠᱷᱚᱱ ᱡᱟᱹᱢᱤᱱ ᱚᱫᱷᱤᱜᱨᱚᱦᱚᱬ ᱦᱩᱭ ᱞᱮᱱᱟ, ᱚᱱᱟ ᱚᱠᱛᱚ ᱨᱮ ᱡᱟᱦᱟᱸ ᱦᱟᱥᱟ ᱠᱚ ᱦᱟᱛᱟᱣ ᱞᱮᱫ ᱛᱟᱦᱮᱱ ᱠᱚ, ᱛᱤᱱ ᱡᱚᱠᱷᱚᱱ ᱚᱱᱟ ᱠᱚ ᱟᱨ ᱢᱤᱫ ᱫᱷᱟᱣ ᱮᱢ ᱨᱩᱣᱟᱹᱲ ᱨᱮᱱᱟᱜ ᱠᱟᱛᱷᱟ ᱞᱟᱹᱭ ᱦᱩᱭᱮᱱᱟ, ᱡᱟᱦᱟᱸᱭ ᱦᱚᱲ ᱠᱚ ᱮᱢ ᱨᱩᱣᱟᱹᱲᱟᱫ ᱠᱚᱣᱟ ᱠᱚ, ᱩᱱᱠᱩ ᱠᱚ ᱠᱚᱢᱯᱮᱱᱥᱮᱥᱚᱱ ᱨᱮᱱᱟᱜ ᱠᱟᱛᱷᱟ ᱦᱚᱸ ᱡᱟᱦᱟᱸ ᱞᱟᱹᱭ ᱞᱮᱱ ᱛᱟᱦᱮᱱ, ᱚᱱᱟ ᱦᱚᱸ ᱪᱮᱫ ᱞᱮᱠᱟᱨᱮ ᱴᱷᱟᱹᱣᱠᱟᱹ ᱥᱟᱺᱦᱤᱡ ᱵᱟᱝ ᱠᱚ ᱧᱟᱢ ᱫᱟᱲᱮ ᱟᱠᱟᱫᱼᱟ᱾ ᱱᱚᱣᱟ ᱤᱫᱤ ᱠᱟᱛᱮᱱ ᱛᱮᱦᱮᱧ ᱢᱤᱫ ᱨᱮᱦᱲᱟ ᱨᱮ ᱫᱩᱲᱩᱵ ᱞᱮᱱ ᱛᱟᱦᱮᱱ ᱠᱚ ᱨᱟᱸᱪᱤ ᱨᱮ ᱜᱚᱱᱚᱴᱷᱚᱱ ᱯᱟᱥᱴᱟ ᱥᱮᱱ ᱠᱷᱚᱱ, ᱟᱨ ᱚᱱᱟ ᱜᱚᱱᱚᱴᱷᱚᱱ ᱨᱮᱱᱟᱜ ᱢᱤᱫᱴᱟᱝ ᱡᱚᱥ ᱡᱟᱦᱟᱸ ᱛᱟᱦᱮᱸ ᱠᱟᱱᱟ, ᱡᱟᱦᱟᱸ ᱞᱮᱠᱟ ᱦᱤᱥᱟᱹᱵ ᱛᱮ ᱯᱚᱨᱛᱚᱱ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱦᱚᱲ ᱠᱚᱴᱷᱮᱱ ᱥᱮᱴᱮᱨᱚᱜ ᱢᱟ᱾ ᱡᱟᱦᱟᱸᱭ ᱠᱚ ᱦᱟᱥᱟ ᱟᱠᱚᱣᱟᱜ ᱪᱟᱞᱟᱣ ᱟᱠᱟᱱᱟ, ᱩᱱᱠᱩ ᱠᱚ ᱱᱚᱣᱟ ᱤᱫᱤ ᱠᱟᱛᱮᱱ ᱟᱠᱚ ᱠᱚᱢᱯᱮᱱᱥᱮᱥᱚᱱ ᱠᱚ ᱧᱟᱢ ᱢᱟ᱾ ᱟᱨ ᱪᱮᱫ ᱞᱮᱠᱟᱨᱮ CNT SPT act ᱛᱟᱦᱮᱱ ᱛᱩᱞᱩᱡ ᱨᱮᱦᱚᱸ ᱮᱴᱟᱜ ᱦᱚᱲ ᱴᱷᱮᱱ ᱡᱟᱭᱜᱟ ᱠᱚ ᱟᱹᱠᱷᱨᱤᱧ ᱫᱟᱲᱮᱭᱟᱜ ᱠᱟᱱᱟ? ᱪᱮᱫᱟᱜ ᱱᱚᱜᱼᱚᱭ ᱱᱚᱣᱟ ᱠᱚ ᱴᱷᱤᱠ ᱥᱟᱺᱦᱤᱡ ᱛᱮ ᱵᱟᱝ ᱞᱟᱹᱜᱩᱜ ᱠᱟᱱᱟ? ᱱᱚᱣᱟ ᱤᱫᱤ ᱠᱟᱛᱮᱱ ᱚᱠᱚᱭᱟᱜ ᱢᱤᱫ ᱞᱮᱠᱟᱛᱮ ᱫᱟᱭᱵᱷᱟᱨ ᱛᱟᱦᱮᱱ ᱞᱟᱹᱠᱛᱤᱜ ᱠᱟᱱᱟ? ᱡᱩᱫᱤ ᱦᱚᱲ ᱵᱟᱠᱚ ᱵᱩᱡᱷᱟᱹᱣ ᱠᱟᱜᱼᱟ, ᱤᱱᱟᱹᱠᱷᱟᱱ ᱪᱤᱨᱜᱟᱹᱞ ᱞᱟᱹᱠᱛᱤᱜ ᱠᱟᱱᱟ᱾ ᱟᱨ ᱵᱟᱝ ᱚᱠᱚᱭ ᱠᱚ ᱱᱚᱝᱠᱟ ᱠᱚ ᱵᱟᱲᱟᱭ ᱟᱠᱟᱜᱼᱟ, ᱟᱠᱚ ᱴᱷᱮᱱ ᱠᱷᱚᱱ ᱦᱟᱥᱟ ᱠᱚ ᱮᱲᱮ ᱠᱟᱛᱮᱱ ᱠᱚ ᱤᱫᱤᱭᱮᱜᱼᱟ, ᱩᱱᱠᱩ ᱪᱮᱛᱟᱱ ᱨᱮ ᱪᱮᱫᱟᱜ ᱮᱠᱥᱚᱱ ᱵᱟᱝ ᱦᱟᱛᱟᱜ ᱠᱟᱱᱟ? ᱟᱨ ᱱᱟᱦᱟᱜ ᱡᱟᱦᱟᱸ ᱢᱤᱫ ᱞᱮᱠᱟᱛᱮ ᱱᱚᱣᱟ ᱟᱠᱚ ᱯᱟᱥᱴᱟ ᱥᱮᱱ ᱠᱷᱚᱱ ᱢᱮᱱᱟᱜᱼᱟ, ᱱᱚᱣᱟ ᱦᱚᱛᱮᱡ ᱛᱮ ᱟᱠᱚ ᱠᱚ ᱞᱟᱹᱭ ᱞᱮᱫ ᱛᱟᱦᱮᱸᱫ, ᱡᱟᱦᱟᱸ ᱛᱤᱱᱟᱹᱜ ᱜᱮ ᱯᱚᱨᱛᱚᱱ ᱦᱩᱭᱩᱜ ᱠᱟᱱᱟ, ᱚᱱᱟ ᱱᱤᱛᱚᱜ ᱫᱷᱟᱹᱵᱤᱡ ᱛᱮ ᱪᱮᱫᱟᱜ ᱵᱟᱝ ᱞᱟᱹᱜᱩᱜ ᱠᱟᱱᱟ ᱡᱟᱹᱢᱤᱱᱤ ᱥᱛᱚᱨ ᱨᱮ? ᱱᱚᱣᱟ ᱢᱤᱫᱴᱟᱝ ᱢᱟᱨᱟᱝ ᱠᱩᱠᱞᱤ᱾ ᱟᱨ ᱚᱱᱟ ᱤᱫᱤ ᱠᱟᱛᱮᱱ ᱜᱮ ᱱᱚᱣᱟ ᱫᱩᱯᱲᱩᱵ ᱦᱚᱸ ᱛᱟᱦᱮᱸ ᱠᱟᱱᱟ ᱟᱨ ᱱᱚᱜᱼᱚᱭ ᱱᱚᱣᱟ ᱨᱮᱦᱲᱟ ᱨᱮᱠᱚ ᱫᱩᱲᱩᱵ ᱞᱮᱱ ᱛᱟᱦᱮᱸᱫ᱾ ᱟᱨ ᱚᱱᱟ ᱥᱟᱶ ᱥᱟᱶᱛᱮ ᱱᱚᱣᱟ ᱨᱮ ᱢᱤᱫ ᱞᱮᱠᱟᱛᱮ ᱧᱮᱞᱚᱜᱼᱟ, ᱡᱟᱦᱟᱸ ᱦᱩᱭᱩᱜ ᱠᱟᱱᱟ, 5000 ᱠᱷᱚᱱ ᱦᱚᱸ ᱰᱷᱮᱨ ᱫᱚᱠᱷᱚᱞ ᱫᱮᱦᱟᱱᱤ ᱨᱮᱱᱟᱜ ᱠᱟᱛᱷᱟ ᱦᱩᱭᱩᱜ ᱠᱟᱱᱟ᱾ ᱚᱱᱟ ᱫᱚᱠᱷᱚᱞ ᱫᱮᱦᱟᱱᱤ ᱡᱟᱦᱟᱸ ᱮᱢ ᱨᱮᱱᱟᱜ ᱠᱟᱛᱷᱟ ᱦᱩᱭᱩᱜ ᱠᱟᱱᱟ, ᱚᱱᱟ ᱞᱟᱹᱭ ᱟᱠᱟᱱᱟ, ᱮᱱᱛᱮ ᱨᱮᱦᱚᱸ ᱪᱮᱫᱟᱜ ᱵᱟᱝ ᱮᱢ ᱟᱠᱟᱱᱟ? ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱛᱮ ᱢᱟᱢᱞᱟ ᱢᱮᱱᱟᱜ ᱟᱠᱟᱫ, ᱚᱱᱟ ᱤᱫᱤ ᱠᱟᱛᱮ ᱵᱤᱪᱟᱹᱨ ᱪᱮᱫᱟᱜ ᱵᱟᱝ ᱦᱩᱭᱩᱜ ᱠᱟᱱᱟ? ᱱᱚᱜᱼᱚᱭ ᱱᱚᱣᱟ ᱠᱚ ᱤᱫᱤ ᱠᱟᱛᱮ ᱨᱟᱡᱽᱵᱷᱚᱵᱚᱱ ᱨᱮ ᱛᱮᱦᱮᱧ ᱱᱩᱠᱩ ᱨᱮᱦᱲᱟ ᱨᱮᱠᱚ ᱫᱩᱲᱩᱵ ᱞᱮᱱ ᱛᱟᱦᱮᱸᱱ᱾ ᱟᱨ ᱱᱚᱣᱟ ᱜᱚᱱᱚᱴᱷᱚᱱᱟᱜ ᱡᱟᱦᱟᱸ ᱫᱟᱹᱵᱤ ᱠᱟᱱᱟ, ᱚᱱᱟ ᱫᱚ SAR court ᱦᱚᱛᱮᱡ ᱛᱮ ᱡᱟᱦᱟᱸ ᱛᱤᱱᱟᱹᱜ ᱜᱮ ᱟᱹᱫᱤᱵᱟᱹᱥᱤᱭᱟᱜ ᱦᱟᱥᱟ ᱠᱚ ᱢᱤᱫ ᱞᱮᱠᱟᱛᱮ ᱮᱲᱮ ᱠᱟᱛᱮ ᱟᱠᱚ ᱴᱷᱮᱱ ᱠᱷᱚᱱ ᱦᱟᱛᱟᱣ ᱠᱟᱜᱼᱟ ᱠᱚ, ᱟᱨ ᱵᱟᱝ ᱠᱚᱢᱯᱮᱱᱥᱮᱥᱚᱱ ᱠᱚ ᱡᱟᱦᱟᱸᱭ ᱵᱟᱠᱚ ᱧᱟᱢ ᱟᱠᱟᱜᱼᱟ, ᱚᱱᱟ ᱥᱟᱱᱟᱢᱟᱜ ᱠᱚ ᱧᱟᱢ ᱢᱟ᱾ ᱟᱨ ᱡᱟᱦᱟᱸ ᱠᱚᱢᱯᱮᱱᱥᱮᱥᱚᱱ ᱠᱚ ᱧᱟᱢ ᱟᱠᱟᱫᱼᱟ, ᱚᱱᱟ ᱴᱷᱟᱹᱣᱠᱟᱹ ᱥᱟᱺᱦᱤᱡ ᱵᱟᱠᱚ ᱧᱟᱢ ᱟᱠᱟᱫᱼᱟ, ᱚᱱᱟ ᱤᱫᱤ ᱠᱟᱛᱮ ᱫᱚᱦᱲᱟ ᱛᱮ ᱛᱩᱱᱠᱷᱤ ᱟᱨ ᱢᱤᱫ ᱫᱷᱟᱣ ᱛᱮ ᱦᱩᱭᱩᱜ ᱢᱟ᱾ ᱟᱨ ᱟᱹᱫᱤᱵᱟᱹᱥᱤᱭᱟᱜ ᱡᱟᱦᱟᱸ ᱞᱮᱠᱟ ᱦᱟᱥᱟ ᱨᱮᱱᱟᱜ ᱢᱟᱹᱞᱤᱠᱟᱱᱟ ᱢᱮᱱᱟᱜᱼᱟ, ᱟᱨ ᱡᱟᱦᱟᱸᱭ ᱦᱟᱥᱟ ᱨᱮᱱ ᱢᱟᱹᱞᱤᱠ ᱠᱟᱱᱟ ᱠᱚ, ᱩᱱᱠᱩ ᱫᱚ ᱚᱱᱟ ᱦᱟᱥᱟ ᱨᱩᱣᱟᱹᱲ ᱟᱠᱚ ᱢᱟ᱾ ᱟᱨ ᱱᱚᱣᱟ ᱡᱩᱫᱤ ᱧᱮᱞ ᱦᱩᱭᱩᱜᱼᱟ, ᱱᱚᱜᱼᱚᱭ ᱱᱚᱣᱟ ᱡᱟᱦᱟᱸ ᱨᱮᱦᱲᱟ ᱠᱟᱹᱢᱤ ᱦᱚᱨᱟ ᱛᱟᱦᱮᱸ ᱠᱟᱱ ᱛᱟᱦᱮᱸᱫ, ᱨᱟᱸᱪᱤ ᱨᱮᱱᱟᱜ ᱨᱟᱡᱤ ᱯᱟᱲᱦᱟ ᱡᱟᱦᱟᱸ ᱢᱮᱱᱟᱜᱼᱟ ᱴᱚᱴᱷᱟ, ᱚᱱᱟ ᱟᱨ ᱚᱱᱟ ᱨᱮᱱᱟᱜ ᱡᱟᱦᱟᱸ ᱟᱹᱫᱤᱵᱟᱹᱥᱤ ᱚᱫᱷᱤᱠᱟᱨ ᱢᱚᱧᱪ ᱢᱮᱱᱟᱜᱼᱟ, ᱚᱱᱟ ᱯᱟᱦᱴᱟ ᱥᱮᱱ ᱠᱷᱚᱱ ᱦᱩᱭ ᱠᱟᱱᱟ᱾ ᱚᱱᱟ ᱥᱟᱶᱛᱮ ᱠᱮᱱᱫᱨᱤᱭᱚ ᱥᱟᱨᱱᱟ ᱥᱚᱢᱤᱛᱤ ᱥᱮᱞᱮᱫ ᱱᱚᱣᱟ ᱨᱮᱠᱚ ᱛᱟᱦᱮᱸ ᱠᱟᱱ ᱛᱟᱦᱮᱸᱫ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱱᱚᱣᱟ ᱨᱮ ᱥᱮᱞᱮᱫ ᱠᱚ ᱛᱟᱦᱮᱸ ᱠᱟᱱ ᱛᱟᱦᱮᱸᱫ, ᱨᱟᱡᱤ ᱯᱟᱲᱦᱟ ᱥᱟᱨᱱᱟ ᱯᱨᱟᱨᱛᱷᱚᱱᱟ ᱥᱚᱵᱷᱟ ᱱᱚᱣᱟ ᱨᱮ ᱥᱮᱞᱮᱫ ᱠᱚ ᱛᱟᱦᱮᱸ ᱠᱟᱱ ᱛᱟᱦᱮᱸᱫ, ᱡᱷᱟᱲᱠᱷᱚᱸᱰ ᱪᱷᱮᱛᱨᱤᱭᱚ ᱯᱟᱦᱟᱲᱟ ᱥᱚᱢᱤᱛᱤ ᱦᱟᱴᱤᱭᱟ ᱟᱨ ᱟᱹᱫᱤᱵᱟᱹᱥᱤ ᱦᱟᱛᱩ ᱢᱚᱦᱟᱥᱚᱵᱷᱟ ᱠᱷᱩᱸᱴᱤ, ᱱᱩᱠᱩ ᱥᱮᱞᱮᱫ ᱠᱟᱛᱮᱱ ᱠᱚ ᱛᱟᱦᱮᱸ ᱠᱟᱱ ᱛᱟᱦᱮᱸᱫ᱾ ᱱᱚᱣᱟ ᱨᱮ, ᱱᱚᱣᱟ ᱟᱠᱚᱣᱟᱜ ᱡᱟᱦᱟᱸ ᱫᱟᱹᱵᱤ ᱠᱟᱱ ᱛᱟᱦᱮᱸᱫ, ᱥᱚᱡᱷᱮ ᱛᱟᱦᱮᱸ ᱠᱟᱱᱟ, ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱛᱮ ᱯᱮᱱᱰᱤᱝ ᱠᱮᱥᱮᱥ ᱢᱮᱱᱟᱜᱼᱟ 5000 ᱠᱷᱚᱱ ᱦᱚᱸ ᱰᱷᱮᱨ, ᱚᱱᱟ ᱠᱮᱥᱮᱥ ᱠᱚ ᱤᱫᱤ ᱠᱟᱛᱮ ᱦᱚᱸ ᱞᱚᱜᱚᱱ ᱵᱤᱪᱟᱹᱨ ᱦᱩᱭᱩᱜ ᱢᱟ, ᱦᱚᱲ ᱠᱚ ᱱᱮᱭᱟᱭ ᱠᱚ ᱧᱟᱢ ᱢᱟ, ᱠᱚᱢᱯᱮᱱᱥᱮᱥᱚᱱ ᱡᱟᱦᱟᱸ ᱠᱚ ᱧᱟᱢ ᱟᱠᱟᱫ, ᱚᱱᱟ ᱤᱫᱤ ᱠᱟᱛᱮ ᱟᱨ ᱢᱤᱫ ᱫᱷᱟᱣ ᱛᱮ ᱛᱩᱱᱠᱷᱤ ᱦᱩᱭᱩᱜ ᱢᱟ, ᱴᱷᱤᱠ ᱠᱚᱢᱯᱮᱱᱥᱮᱥᱚᱱ ᱠᱚ ᱧᱟᱢ ᱢᱟ, ᱟᱨ ᱡᱟᱦᱟᱸ ᱦᱟᱥᱟ ᱠᱚ ᱨᱩᱣᱟᱹᱲ ᱟᱠᱟᱱᱟ, ᱚᱱᱟ ᱢᱟᱹᱞᱤᱠᱟᱱᱟ ᱦᱚᱠ ᱡᱟᱦᱟᱸ ᱢᱮᱱᱟᱜᱼᱟ ᱟᱹᱫᱤᱵᱟᱹᱥᱤ ᱠᱚᱣᱟᱜ, ᱚᱱᱟ ᱩᱱᱠᱩ ᱦᱚᱲ ᱠᱚ ᱧᱟᱢ ᱢᱟ ᱢᱮᱱᱛᱮ᱾ जो आदिवासियों का जो जमीन का लूट हो रही है, इसी पर हम लोग आज धरना दे रहे हैं। आज मुख्य रूप से हम लोग जो दखलदानी के करीब करीब झारखंड में 5000 केस जो है पेंडिंग है, करीब करीब 2000 से ये लगभग हम लोगों को आदेश मिला है एसएआर कोर्ट से, लेकिन अभी तक उसमें दखलदानी जो है 20-22 साल हो गया, नहीं हुआ है। तो हम लोग ये चाह रहे हैं कि दखलदानी जो है यथाशीघ्र उस रैयत को, किसान को मिले। दूसरा जो है एसएआर कोर्ट से जो है गलत कंपनसेशन किया गया है और आदिवासियों का जो है हजारों हजार एकड़ जमीन जो है लूटी गई है। तो उस पर हम लोग जो है उसको जांच करने, उसको समीक्षा करने और दोषी पदाधिकारी पर कार्रवाई करने। ᱱᱚᱣᱟ ᱡᱟᱦᱟᱸ ᱫᱩᱯᱲᱩᱵ ᱛᱟᱦᱮᱸ ᱠᱟᱱᱟ, ᱵᱟᱝ ᱨᱮᱦᱲᱟ ᱨᱮᱠᱚ ᱫᱩᱲᱩᱵ ᱞᱮᱱ ᱛᱟᱦᱮᱸᱫ, ᱚᱱᱟ ᱨᱮᱦᱲᱟ ᱨᱮ ᱟᱠᱚ ᱯᱟᱦᱴᱟ ᱥᱮᱱ ᱠᱷᱚᱱ ᱴᱷᱟᱹᱣᱠᱟᱹ ᱥᱟᱺᱦᱤᱡ ᱛᱮ ᱞᱟᱹᱭᱚᱜ ᱠᱟᱱᱟ, ᱱᱚᱣᱟ ᱞᱚᱜᱚᱱ ᱠᱷᱚᱱ ᱞᱚᱜᱚᱱ ᱛᱩᱱᱠᱷᱤ ᱦᱩᱭᱩᱜ ᱢᱟ, ᱵᱤᱪᱟᱹᱨ ᱟᱨ ᱢᱤᱫ ᱫᱷᱟᱣ ᱦᱩᱭᱩᱜ ᱢᱟ, ᱟᱠᱚᱣᱟᱜ ᱦᱚᱠ ᱟᱹᱭᱫᱟᱹᱨ ᱠᱚ ᱧᱟᱢ ᱫᱟᱲᱮᱭᱟᱜ ᱢᱟ᱾ ᱡᱟᱦᱟᱸ ᱠᱚᱢᱯᱮᱱᱥᱮᱥᱚᱱ ᱦᱚᱸᱠᱚ ᱧᱟᱢ ᱟᱠᱟᱫ, ᱚᱱᱟ ᱠᱚᱢᱯᱮᱱᱥᱮᱥᱚᱱ ᱦᱚᱸ ᱴᱷᱟᱹᱣᱠᱟᱹ ᱥᱟᱺᱦᱤᱡ ᱠᱚ ᱧᱟᱢ ᱢᱟ, ᱡᱟᱦᱟᱸ ᱛᱤᱱᱟᱹᱜ ᱧᱟᱢ ᱨᱮᱱᱟᱜ ᱛᱟᱦᱮᱸ ᱠᱟᱱᱟ᱾ ᱱᱚᱣᱟ ᱠᱚ ᱤᱫᱤ ᱠᱟᱛᱮ ᱛᱮᱦᱮᱧᱟᱜ ᱫᱚᱨᱵᱟᱨ ᱨᱮ ᱮᱠᱟᱞ ᱜᱮ ᱜᱟᱞᱚᱪ ᱦᱩᱭᱩᱜᱼᱟ᱾ ᱡᱷᱚᱛᱚ ᱠᱷᱚᱱ ᱯᱩᱭᱞᱩ ᱨᱮ ᱡᱩᱫᱤ ᱜᱟᱞᱚᱪ ᱦᱩᱭᱩᱜ ᱨᱮᱱᱟᱜ ᱢᱮᱱᱟ, ᱤᱱᱟᱹᱠᱷᱟᱱ ᱫᱚ ᱡᱟᱦᱟᱸ ᱞᱮᱠᱟ ᱦᱤᱥᱟᱹᱵ ᱛᱮ ᱥᱤᱛᱟ ᱥᱚᱨᱮᱱ ᱱᱤᱛᱚᱜ ᱱᱤᱡᱮᱨ ᱥᱚᱨᱠᱟᱨ ᱵᱤᱨᱳᱫᱷ ᱛᱮᱜᱮ ᱟᱡ ᱨᱮᱦᱲᱟ ᱨᱮ ᱫᱩᱲᱩᱵ ᱠᱟᱱᱟᱭ, ᱚᱱᱟ ᱨᱮᱱᱟᱜ ᱵᱤᱨᱳᱫᱷ ᱮᱫᱟᱭ᱾ ᱱᱚᱣᱟ ᱠᱷᱚᱱ ᱞᱟᱦᱟ ᱦᱚᱸ ᱟᱡ ᱴᱩᱭᱴᱟᱨ ᱨᱮᱱᱟᱜ ᱥᱟᱦᱟᱨᱟᱭ ᱤᱫᱤ ᱞᱮᱫ ᱛᱟᱦᱮᱸᱫ, ᱚᱱᱟ ᱴᱩᱭᱤᱴ ᱛᱟᱞᱟ ᱛᱮᱜᱮ ᱡᱟᱦᱟᱸ ᱞᱮᱠᱟ ᱦᱤᱥᱟᱹᱵ ᱛᱮ ᱥᱤᱵᱩ ᱥᱚᱨᱮᱱ ᱴᱮᱜᱽ ᱠᱟᱛᱮᱱᱮ ᱚᱞ ᱞᱮᱫ ᱛᱟᱦᱮᱸᱱ ᱮᱴᱠᱮᱴᱚᱬᱮ ᱵᱟᱵᱚᱫ ᱛᱮ, ᱚᱱᱟ ᱠᱚ ᱤᱫᱤ ᱠᱟᱛᱮᱱ ᱠᱩᱠᱞᱤ ᱦᱚᱸ ᱨᱟᱠᱟᱵ ᱞᱮᱱᱟ᱾ ᱟᱨ ᱱᱤᱛᱚᱜ ᱦᱚᱸ ᱠᱟᱹᱡ ᱛᱟᱞᱟᱝ ᱠᱩᱠᱞᱤ ᱨᱟᱠᱟᱵ ᱠᱟᱱᱟ, ᱪᱮᱫ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱵᱤᱨᱳᱫᱷ ᱛᱮ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱵᱤᱫᱷᱟᱭᱚᱠ ᱜᱮ ᱱᱤᱛᱚᱜ ᱞᱟᱦᱟ ᱥᱮᱱᱮ ᱦᱤᱡᱩᱜ ᱠᱟᱱᱟ? ᱪᱮᱫᱟᱜ ᱚᱱᱟ ᱨᱮᱱᱟᱜ ᱵᱤᱨᱳᱫᱷ ᱮᱫᱟᱭ ᱥᱮ ᱦᱚᱲ ᱠᱚᱣᱟᱜ ᱦᱚᱠ ᱟᱹᱭᱫᱟᱹᱨ ᱨᱮᱱᱟᱜ ᱠᱟᱛᱷᱟᱭ ᱨᱚᱲᱮᱫᱼᱟ? ᱪᱟᱨᱪᱟ ᱦᱩᱭᱩᱜᱼᱟ ᱛᱮᱦᱮᱧᱟᱜ ᱫᱚᱨᱵᱟᱨ ᱨᱮ᱾ ᱢᱮᱱᱠᱷᱟᱱ ᱱᱤᱛᱚᱜ ᱚᱠᱛᱚ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱡᱟᱦᱟᱸ ᱜᱟᱯᱟᱞᱢᱟᱨᱟᱣ ᱢᱮᱱᱟᱜᱼᱟ, ᱚᱱᱟ ᱛᱚᱸᱜᱮ ᱫᱚᱦᱚ ᱦᱩᱭᱩᱜᱼᱟ᱾ ᱟᱨ ᱱᱚᱣᱟ ᱫᱚ ᱯᱩᱭᱞᱩ ᱫᱷᱟᱣ ᱵᱟᱝ ᱠᱟᱱᱟ, ᱤᱧ ᱞᱟᱹᱭᱮᱫ ᱛᱟᱦᱮᱱᱤᱧ, ᱡᱟᱦᱟᱸ ᱞᱮᱠᱟᱛᱮ ᱥᱤᱛᱟ ᱥᱚᱨᱮᱱ ᱱᱤᱡᱮᱨ ᱥᱚᱨᱠᱟᱨᱟᱜ ᱜᱮ ᱵᱤᱨᱳᱫᱷ ᱟᱠᱟᱫ᱾ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱟᱡ ᱜᱮ ᱵᱤᱫᱷᱟᱭᱚᱠ ᱠᱟᱱᱟᱭ᱾ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱥᱚᱨᱠᱟᱨ ᱜᱮ ᱢᱮᱱᱟᱜᱼᱟ᱾ ᱚᱠᱚᱭ ᱠᱚ ᱩᱭᱦᱟᱹᱨ ᱫᱟᱲᱮᱭᱟᱜᱼᱟ, ᱢᱮᱱᱠᱷᱟᱱ ᱱᱚᱣᱟ ᱨᱮ ᱟᱹᱰᱤᱜᱟᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱢᱚᱱᱮ ᱢᱚᱱᱮᱛᱮ ᱯᱟᱸᱭᱛᱟᱨᱮᱜᱼᱟ ᱠᱚ, ᱯᱟᱞᱮ ᱱᱚᱣᱟ ᱫᱚ ᱦᱩᱭ ᱫᱟᱲᱮᱭᱟᱜᱼᱟ ᱫᱩᱨᱜᱟ ᱥᱚᱨᱮᱱ ᱥᱮᱱᱟ ᱡᱟᱦᱟᱸ ᱞᱮᱠᱟ ᱦᱤᱥᱟᱹᱵ ᱛᱮ ᱵᱮᱱᱟᱣ ᱟᱠᱟᱱᱟ, ᱚᱱᱟ ᱤᱫᱤ ᱠᱟᱛᱮᱱ ᱦᱚᱸ ᱱᱚᱣᱟ ᱦᱩᱭᱩᱜ ᱠᱟᱱᱟ᱾ ᱢᱤᱫ ᱞᱮᱠᱟᱛᱮ ᱡᱟᱦᱟᱸ ᱟᱸᱥ ᱢᱤᱫ ᱞᱮᱠᱟᱛᱮ ᱛᱟᱦᱮᱸ ᱠᱟᱱ ᱛᱟᱦᱮᱸᱱ, ᱚᱱᱟ ᱟᱸᱥ ᱤᱱᱟᱹ ᱠᱷᱟᱱ ᱫᱚ ᱯᱩᱨᱟᱹᱜᱼᱟ ᱯᱟᱞᱮᱱ᱾ ᱟᱨᱦᱚᱸ ᱞᱟᱯᱷᱟᱝ ᱛᱮ ᱥᱮᱱᱚᱜ ᱞᱟᱹᱜᱤᱫ ᱥᱮ ᱯᱟᱨᱴᱤ ᱤᱫᱤ ᱠᱟᱛᱮᱱ ᱡᱟᱦᱟᱸ ᱠᱩᱥᱤ ᱵᱟᱹᱱᱩᱜ ᱟᱠᱟᱫᱮᱭᱟ, ᱚᱱᱟ ᱨᱮᱱᱟᱜ ᱟᱯᱷᱚᱛ ᱱᱤᱡᱮ ᱜᱮ ᱠᱚᱨᱟᱣᱮᱫ ᱠᱷᱟᱱᱮ, ᱵᱤᱨᱳᱫᱷᱤ ᱠᱚᱦᱚᱸ ᱱᱚᱣᱟ ᱤᱫᱤ ᱠᱟᱛᱮᱱ ᱛᱟᱠ ᱠᱚ ᱧᱟᱢᱮᱜᱼᱟ᱾ ᱵᱤᱨᱳᱫᱷᱤ ᱠᱚᱦᱚᱸ ᱢᱤᱫ ᱞᱮᱠᱟᱛᱮ ᱟᱠᱚ ᱯᱟᱥᱴᱟ ᱥᱮᱱ ᱠᱷᱚᱱ ᱱᱚᱣᱟ ᱠᱚ ᱞᱟᱹᱭ ᱥᱚᱫᱚᱨᱮᱜᱼᱟ᱾ ᱯᱟᱞᱮᱱ ᱱᱤᱛᱚᱜ ᱟᱠᱚ ᱵᱷᱤᱛᱤᱨ ᱨᱮᱜᱮ ᱪᱮᱫ ᱠᱚᱪᱚᱝ ᱜᱟᱞᱚᱪ ᱜᱟᱱᱚᱜ ᱠᱟᱱᱟ, ᱵᱟᱝ ᱜᱟᱱᱚᱜ ᱠᱟᱱᱟ, ᱮᱴᱠᱮᱴᱚᱬᱮ ᱥᱤᱨᱡᱟᱹᱣ ᱠᱟᱱᱟ᱾ ᱢᱮᱱᱠᱷᱟᱱ ᱡᱟᱦᱟᱸ ᱠᱟᱛᱷᱟᱭ ᱞᱟᱹᱭ ᱥᱚᱫᱚᱨᱮᱫ ᱛᱟᱦᱮᱱ ᱥᱤᱛᱟ ᱥᱚᱨᱮᱱ, ᱚᱱᱟ ᱫᱚ ᱮᱠᱟᱞ ᱥᱟᱹᱨᱤ ᱠᱟᱱ ᱜᱮᱭᱟ ᱢᱤᱫ ᱞᱮᱠᱟᱛᱮ ᱟᱡ ᱦᱤᱥᱟᱹᱵ ᱛᱮ᱾ ᱡᱟᱦᱟᱸ ᱡᱮ ᱞᱟᱹᱭᱮᱫ ᱛᱟᱦᱮᱱ CCL ᱨᱮᱱᱟᱜ ᱡᱟᱦᱟᱸ ᱟᱢᱨᱟᱯᱟᱱᱤ ᱨᱮᱱᱟᱜ ᱯᱚᱨᱛᱚᱱ ᱢᱮᱱᱟᱜ ᱟᱠᱟᱫᱼᱟ, ᱚᱱᱟ ᱯᱚᱨᱛᱚᱱ ᱤᱫᱤ ᱠᱟᱛᱮ ᱱᱤᱛᱚᱜ ᱡᱟᱦᱟᱸ ᱚᱸᱰᱮᱱᱟᱜ ᱡᱚᱝᱜᱚᱞ ᱡᱚᱢᱤ ᱢᱮᱱᱟᱜᱼᱟ, ᱚᱱᱟ ᱫᱚ ᱢᱤᱫ ᱞᱮᱠᱟᱛᱮ ᱦᱚᱲᱚᱯᱮᱜᱼᱟ ᱠᱚ ᱞᱮᱠᱟ ᱟᱹᱭᱠᱟᱹᱜ ᱠᱟᱱᱟ᱾ ᱟᱨ ᱚᱱᱟ ᱥᱚᱡᱷᱮ ᱪᱤᱛᱟᱹᱨ ᱦᱚᱸ ᱧᱮᱞᱚᱜ ᱠᱟᱱᱟ᱾ ᱚᱱᱟ ᱠᱷᱟᱹᱛᱤᱨ ᱛᱮ ᱡᱟᱦᱟᱸ ᱢᱮᱱᱟᱜᱼᱟ, ᱚᱸᱰᱮ ᱵᱟᱨᱭᱟ ᱠᱳᱢᱯᱟᱱᱤ ᱢᱮᱱᱟᱜᱼᱟ᱾ ᱚᱱᱟ ᱵᱟᱨᱭᱟ ᱠᱳᱢᱯᱟᱱᱤ ᱯᱟᱥᱴᱟ ᱥᱮᱱ ᱠᱷᱚᱱ ᱱᱤᱛᱚᱜ ᱡᱟᱦᱟᱸ ᱴᱨᱟᱱᱥᱯᱳᱨᱴ ᱠᱳᱢᱯᱟᱱᱤ ᱵᱟᱨᱭᱟ ᱢᱮᱱᱟᱜᱼᱟ, ᱚᱱᱟ ᱯᱟᱥᱴᱟ ᱥᱮᱱ ᱠᱷᱚᱱ ᱱᱤᱛᱚᱜ ᱚᱱᱟ ᱠᱩᱨᱩᱢᱩᱴᱩ ᱦᱩᱭᱩᱜ ᱠᱟᱱᱟ᱾ ᱟᱨ ᱡᱟᱦᱟᱸ ᱰᱟᱦᱟᱨ ᱵᱮᱣᱦᱟᱨᱚᱜ ᱠᱟᱱᱟ, ᱚᱱᱟ ᱫᱚ ᱵᱤᱨ ᱨᱮᱱᱟᱜ ᱠᱟᱱᱟ᱾ ᱟᱨ ᱚᱱᱟ ᱠᱷᱟᱹᱛᱤᱨ ᱛᱮ ᱢᱤᱫ ᱞᱮᱠᱟᱛᱮ ᱚᱸᱰᱮ ᱡᱟᱦᱟᱸ ᱞᱮᱠᱟᱱᱟᱜ ᱮᱴᱠᱮᱴᱚᱬᱮ ᱠᱚ ᱥᱤᱨᱡᱟᱹᱜ ᱠᱟᱱᱟ ᱟᱨ ᱵᱟᱝ ᱱᱚᱣᱟ ᱵᱤᱨ ᱨᱮᱱᱟᱜ ᱦᱟᱥᱟ ᱪᱮᱛᱟᱱ ᱨᱮ ᱢᱤᱫ ᱞᱮᱠᱟᱛᱮ ᱟᱠᱚ ᱦᱚᱠ ᱟᱹᱭᱫᱟᱹᱨ ᱠᱚ ᱥᱚᱫᱚᱨᱮᱜᱼᱟ ᱢᱮᱱᱛᱮ ᱦᱚᱸ ᱞᱟᱹᱭ ᱥᱚᱫᱚᱨᱮᱫ ᱛᱟᱦᱮᱱᱟ᱾ ᱢᱮᱱᱠᱷᱟᱱ ᱩᱛᱱᱟᱹᱣ ᱨᱮᱱᱟᱜ ᱠᱟᱛᱷᱟ ᱦᱚᱸ ᱞᱟᱹᱭ ᱦᱩᱭᱩᱜᱼᱟ᱾ ᱱᱚᱣᱟ ᱮᱴᱠᱮᱴᱚᱬᱮ ᱢᱟ ᱢᱤᱫᱴᱟᱝ ᱢᱮᱱᱟᱜ ᱟᱠᱟᱫ ᱜᱮᱭᱟ, ᱚᱱᱟ ᱥᱟᱶᱛᱮ ᱡᱩᱫᱤ ᱩᱛᱱᱟᱹᱣ ᱨᱮᱱᱟᱜ ᱠᱟᱛᱷᱟ ᱦᱚᱸ ᱞᱟᱹᱭ ᱦᱩᱭᱩᱜᱼᱟ, ᱚᱱᱟ ᱩᱛᱱᱟᱹᱣ ᱱᱤᱛᱚᱜ ᱫᱷᱟᱹᱵᱤᱡ ᱛᱮ ᱪᱮᱫ ᱦᱩᱭ ᱟᱠᱟᱱᱟ? ᱡᱷᱟᱲᱠᱷᱚᱸᱰ ᱨᱮ ᱱᱤᱛᱚᱜ ᱫᱷᱟᱹᱵᱤᱡ ᱛᱮ ᱩᱛᱱᱟᱹᱣ ᱵᱟᱝ ᱦᱩᱭ ᱠᱟᱱᱟ᱾ ᱡᱩᱫᱤ ᱫᱩᱢᱠᱟ ᱴᱚᱴᱷᱟ ᱧᱮᱞ ᱦᱩᱭᱩᱜᱼᱟ, ᱤᱱᱟᱹ ᱠᱷᱟᱱ ᱫᱚ ᱛᱤᱱᱟᱹᱜ ᱛᱟᱭᱚᱢ ᱨᱮ ᱢᱮᱱᱟᱜᱼᱟ᱾ ᱢᱤᱫ ᱦᱤᱥᱟᱹᱵ ᱛᱮ ᱧᱮᱞ ᱦᱩᱭᱩᱜ ᱠᱷᱟᱱ ᱫᱚ ᱱᱤᱛᱚᱜ ᱥᱤᱠᱟᱨᱤᱯᱟᱲᱟ ᱨᱮᱱᱟᱜ ᱠᱟᱛᱷᱟ ᱦᱚᱸ ᱞᱟᱹᱭ ᱦᱩᱭᱩᱜ ᱠᱟᱱ ᱛᱟᱦᱮᱸᱱ, ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ ᱟᱨ ᱮᱴᱟᱜ ᱯᱚᱱᱚᱛ ᱠᱚᱦᱚᱸ ᱢᱮᱱᱟᱜᱼᱟ, ᱢᱮᱱᱫᱚ ᱞᱚᱦᱚᱨᱫᱟᱜᱟ ᱨᱮᱱᱟᱜ ᱠᱟᱛᱷᱟ ᱞᱟᱹᱭ ᱦᱩᱭ ᱫᱟᱲᱮᱭᱟᱜᱼᱟ᱾ ᱮᱠᱟᱞ ᱜᱮ ᱵᱟᱝ ᱩᱛᱱᱟᱹᱣ ᱨᱮᱱᱟᱜ ᱪᱤᱛᱟᱹᱨ ᱫᱚ ᱟᱹᱰᱤ ᱠᱚᱢ ᱧᱮᱞᱚᱜᱼᱟ, ᱩᱛᱱᱟᱹᱣ ᱨᱮᱱᱟᱜ ᱪᱤᱛᱟᱹᱨ ᱯᱟᱞᱮᱱ ᱡᱟᱦᱟᱸ ᱛᱤᱱᱟᱹᱜ ᱜᱮ ᱢᱤᱰᱤᱭᱟ ᱢᱮᱱᱟᱜᱼᱟ ᱚᱱᱟ ᱠᱚᱨᱮ ᱡᱟᱹᱥᱛᱤ ᱠᱟᱭᱛᱮ ᱧᱮᱞᱚᱜᱼᱟ᱾ ᱟᱨ ᱱᱤᱛᱚᱜ ᱵᱷᱳᱨ ᱛᱮ ᱧᱮᱞ ᱦᱩᱭᱩᱜᱼᱟ ᱡᱟᱦᱟᱸ ᱥᱟᱱᱛᱟᱲ ᱯᱟᱨᱜᱟᱱᱟ ᱨᱮᱱᱟᱜ ᱵᱩᱱᱤᱭᱟᱹᱫᱤ ᱢᱟᱦᱟ ᱦᱚᱞᱟ ᱢᱟᱱᱟᱣ ᱵᱟᱛᱟᱣ ᱦᱩᱭ ᱠᱟᱱᱟ᱾ ᱚᱱᱟ ᱥᱟᱱᱛᱟᱲ ᱯᱟᱨᱜᱟᱱᱟ ᱨᱮᱱᱟᱜ ᱢᱤᱫᱴᱟᱝ ᱴᱚᱴᱷᱟ ᱨᱮᱱᱟᱜ ᱦᱟᱞᱚᱛ ᱱᱚᱝᱠᱟ ᱧᱮᱞ ᱞᱮᱠᱷᱟᱱ ᱪᱮᱫ ᱞᱮᱠᱟ ᱟᱹᱭᱠᱟᱹᱜᱼᱟ? ᱡᱟᱦᱟᱸ ᱠᱚᱨᱮ ᱡᱷᱚᱛᱚ ᱠᱷᱚᱱ ᱡᱟᱹᱥᱛᱤ ᱠᱟᱭᱛᱮ ᱥᱟᱱᱛᱟᱲ ᱢᱮᱱᱟᱜ ᱟᱠᱟᱫ ᱠᱚᱣᱟ, ᱥᱟᱱᱛᱟᱲ ᱯᱟᱨᱜᱟᱱᱟ ᱢᱮᱱᱛᱮ ᱚᱱᱟ ᱪᱷᱟᱹᱴᱭᱟᱹᱨ ᱟᱠᱟᱱᱟ᱾ ᱟᱨ ᱥᱟᱱᱛᱟᱲ ᱯᱟᱨᱜᱟᱱᱟ ᱨᱮᱱᱟᱜ ᱦᱚᱞᱟ ᱵᱩᱱᱤᱭᱟᱹᱫᱤ ᱢᱟᱦᱟ ᱢᱟᱱᱟᱣ ᱦᱩᱭᱱᱟ, ᱢᱮᱱᱠᱷᱟᱱ ᱥᱟᱱᱛᱟᱲ ᱯᱟᱨᱜᱟᱱᱟ ᱨᱮᱱᱟᱜ ᱩᱛᱱᱟᱹᱣ ᱛᱤᱱᱟᱹᱜ ᱦᱩᱭ ᱟᱠᱟᱱᱟ? ᱦᱚᱲ ᱠᱚ ᱪᱮᱫᱟᱜ ᱱᱤᱛᱚᱜ ᱫᱷᱟᱹᱵᱤᱡ ᱛᱮ ᱥᱟᱱᱛᱟᱲ ᱯᱟᱨᱜᱟᱱᱟ ᱨᱤᱱ ᱚᱱᱟ ᱩᱛᱱᱟᱹᱣ ᱥᱟᱞᱟᱜ ᱵᱟᱠᱚ ᱡᱚᱯᱲᱟᱣ ᱟᱠᱟᱱᱟ? ᱡᱟᱦᱟᱸ ᱛᱤᱱᱟᱹᱜ ᱜᱮ ᱯᱚᱨᱛᱚᱱ ᱦᱤᱡᱩᱜ ᱠᱟᱱᱟ ᱥᱚᱨᱠᱟᱨ ᱯᱟᱦᱴᱟ ᱥᱮᱱ ᱠᱷᱚᱱ, ᱚᱱᱟ ᱫᱚ ᱪᱮᱫ ᱨᱟᱡᱽᱜᱟᱲ ᱵᱷᱳᱨ ᱜᱮ ᱪᱮᱫᱟᱜ ᱟᱹᱛᱩ ᱫᱤᱥᱚᱢ ᱛᱮ ᱱᱤᱛᱚᱜ ᱫᱷᱟᱹᱵᱤᱡ ᱛᱮ ᱵᱟᱝ ᱥᱮᱴᱮᱨ ᱟᱠᱟᱱᱟ? ᱠᱩᱠᱞᱤ ᱟᱭᱢᱟ ᱞᱮᱠᱟᱱᱟ᱾ ᱢᱤᱫᱴᱟᱝ ᱰᱟᱦᱟᱨ ᱦᱚᱸ ᱛᱤᱱ ᱡᱚᱠᱷᱚᱱ ᱵᱟᱝ ᱵᱮᱱᱟᱣ ᱫᱟᱲᱮᱭᱟᱜᱼᱟ, ᱡᱟᱦᱟᱸ ᱛᱤᱱᱟᱹᱜ ᱜᱮ ᱜᱟᱞᱢᱟᱨᱟᱣ ᱦᱩᱭᱩᱜ ᱠᱟᱱᱟ, ᱚᱱᱟ ᱜᱟᱞᱢᱟᱨᱟᱣ ᱠᱚᱫᱚ ᱜᱟᱞᱢᱟᱨᱟᱣ ᱨᱮᱜᱮ ᱛᱟᱦᱮᱱ ᱠᱟᱱᱟ, ᱚᱱᱟ ᱫᱚ ᱠᱟᱹᱢᱤ ᱨᱮ ᱵᱟᱝ ᱥᱟᱹᱨᱤᱜ ᱠᱟᱱᱟ᱾ ᱮᱴᱠᱮᱴᱚᱬᱮ ᱟᱭᱢᱟ ᱢᱮᱱᱟᱜ ᱟᱠᱟᱫᱼᱟ, ᱟᱨ ᱚᱱᱟ ᱮᱴᱠᱮᱴᱚᱬᱮ ᱠᱚ ᱪᱮᱫ ᱞᱮᱠᱟᱨᱮ ᱥᱚᱞᱦᱮ ᱦᱩᱭᱩᱜᱼᱟ, ᱚᱱᱟ ᱤᱫᱤ ᱠᱟᱛᱮ ᱪᱮᱫ ᱥᱚᱨᱠᱟᱨ ᱯᱟᱹᱣᱲᱤ ᱞᱟᱦᱟᱭᱮᱫᱼᱟᱭ ᱥᱮ ᱵᱟᱝ ᱜᱮ? ᱟᱨ ᱱᱤᱛᱚᱜ ᱵᱷᱳᱨ ᱛᱮ ᱡᱩᱫᱤ ᱧᱮᱞ ᱦᱩᱭᱩᱜᱼᱟ, ᱟᱨᱦᱚᱸ ᱢᱤᱫᱴᱟᱝ ᱮᱢᱮᱞᱮ ᱜᱚᱢᱠᱮ ᱢᱮᱱᱟᱭᱟ, ᱱᱚᱞᱤᱱ ᱦᱮᱢᱵᱨᱚᱢ ᱜᱚᱢᱠᱮ, ᱡᱟᱦᱟᱸᱭ ᱫᱚ ᱵᱟᱹᱨᱤᱭᱚ ᱨᱤᱱᱤᱡ ᱠᱟᱱᱟᱭ, ᱡᱟᱦᱟᱸᱭ ᱥᱟᱱᱛᱟᱲ ᱯᱟᱨᱜᱟᱱᱟ ᱨᱤᱱᱤᱡ ᱜᱮ, ᱩᱱᱤ ᱢᱮᱱ ᱞᱮᱫ ᱛᱟᱦᱮᱱᱮ, ᱡᱟᱦᱟᱸ ᱦᱤᱥᱟᱹᱵ ᱛᱮ ᱜᱟᱯᱟᱞᱢᱟᱨᱟᱣ ᱨᱟᱠᱟᱵ ᱞᱮᱱ ᱛᱟᱦᱮᱱ ᱵᱤᱫᱷᱟᱱ ᱥᱚᱵᱷᱟ ᱨᱮ, ᱚᱸᱰᱮ ᱢᱮᱱ ᱦᱩᱭᱩᱜ ᱠᱟᱱ ᱛᱟᱦᱮᱱ, ᱡᱟᱦᱟᱸ ᱯᱟᱹᱣᱨᱟᱹ ᱟᱹᱠᱷᱨᱤᱧ ᱢᱮᱱᱟᱜᱼᱟ, ᱪᱷᱚᱛᱛᱤᱥᱜᱚᱲ ᱢᱚᱰᱮᱞ ᱛᱮ ᱦᱩᱭᱩᱜ ᱢᱟ, ᱡᱟᱦᱟᱸ ᱯᱷᱚᱨᱮᱱ ᱞᱤᱠᱚᱨ, ᱵᱤᱫᱮᱥᱤ ᱯᱟᱹᱣᱨᱟᱹ ᱟᱹᱠᱷᱨᱤᱧ ᱢᱮᱱᱟᱜᱼᱟ, ᱚᱱᱟ ᱪᱷᱚᱛᱛᱤᱥᱜᱚᱲ ᱢᱚᱰᱮᱞ ᱛᱮ ᱦᱩᱭᱩᱜ ᱢᱟ, ᱚᱱᱟ ᱤᱫᱤ ᱠᱟᱛᱮ ᱠᱟᱛᱷᱟᱭ ᱨᱟᱠᱟᱵ ᱞᱮᱫ ᱛᱟᱦᱮᱱ᱾ ᱟᱨ ᱚᱱᱟᱨᱮ ᱢᱤᱫᱴᱟᱝ ᱠᱟᱛᱷᱟᱭ ᱞᱟᱹᱭ ᱞᱮᱫ ᱛᱟᱦᱮᱱ, ᱫᱤᱥᱚᱢ ᱜᱩᱨᱩ ᱥᱤᱵᱩ ᱥᱚᱨᱮᱱ ᱢᱮᱱᱮᱫ ᱛᱟᱦᱮᱱᱮ, ᱪᱮᱫ ᱞᱮᱠᱟ ᱦᱤᱥᱟᱹᱵ ᱛᱮ ᱱᱚᱣᱟ ᱯᱟᱹᱣᱨᱟᱹ ᱠᱚᱫᱚ ᱵᱚᱱᱫ ᱦᱩᱭᱩᱜᱼᱟ᱾ ᱚᱱᱟ ᱠᱷᱟᱹᱛᱤᱨ ᱛᱮ ᱱᱚᱣᱟ ᱯᱚᱱᱚᱛ ᱨᱮ ᱯᱟᱹᱣᱨᱟᱹ ᱵᱚᱱᱫ ᱤᱫᱤ ᱦᱩᱭᱩᱜ ᱠᱟᱛᱮ ᱦᱚᱸ ᱨᱚᱲᱮᱫ ᱛᱟᱦᱮᱱᱮ᱾ ᱢᱮᱱᱠᱷᱟᱱ ᱱᱤᱛᱚᱜ ᱡᱩᱫᱤ ᱢᱮᱱ ᱦᱩᱭᱩᱜᱼᱟ, ᱱᱤᱛᱚᱜᱤᱡ ᱥᱤᱨᱟᱹ ᱢᱚᱱᱛᱨᱤ ᱩᱱᱤ ᱢᱤᱫ ᱞᱮᱠᱟᱛᱮ ᱩᱞᱴᱟᱹ ᱠᱟᱹᱢᱤᱭᱮᱫᱼᱟᱭ ᱪᱮᱫᱟᱜ, ᱱᱚᱝᱠᱟᱱᱟᱜ ᱠᱟᱛᱷᱟ ᱠᱚᱦᱚᱸ ᱞᱟᱹᱭ ᱥᱚᱫᱚᱨᱚᱜ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱡᱟᱹᱥᱛᱤ ᱠᱟᱭᱛᱮ ᱪᱟᱨᱪᱟ ᱦᱩᱭᱩᱜᱼᱟ᱾ ᱪᱮᱫ ᱛᱟᱦᱮᱸ ᱠᱟᱱ ᱛᱟᱦᱮᱸᱫ ᱱᱚᱣᱟ ᱨᱮᱱᱟᱜ ᱢᱤᱫ ᱞᱮᱠᱟᱛᱮ ᱮᱴᱠᱮᱴᱚᱬᱮ ᱪᱮᱫ ᱢᱮᱱᱟᱜᱼᱟ, ᱩᱛᱱᱟᱹᱣ ᱨᱮᱱᱟᱜ ᱠᱟᱹᱢᱤ ᱢᱮᱱᱟᱜᱼᱟ, ᱪᱮᱫ ᱨᱮᱱᱟᱜ ᱟᱹᱲᱤᱥ ᱢᱮᱱᱟᱜᱼᱟ, ᱪᱮᱫ ᱥᱚᱨᱠᱟᱨ ᱠᱟᱛᱷᱟᱭ ᱟᱸᱡᱚᱢᱮᱜᱼᱟ, ᱥᱚᱨᱠᱟᱨ ᱯᱟᱦᱴᱟ ᱥᱮᱱ ᱠᱷᱚᱱ ᱡᱟᱦᱟᱸ ᱛᱮᱞᱟ ᱮᱢ ᱞᱮᱱ ᱛᱟᱦᱮᱸᱫ ᱚᱱᱟ ᱫᱚ ᱪᱮᱫ ᱴᱷᱟᱹᱣᱠᱟᱹ ᱥᱟᱺᱦᱤᱡ ᱵᱟᱝ ᱛᱟᱦᱮᱸ ᱠᱟᱱᱟ, ᱚᱱᱟ ᱤᱫᱤ ᱠᱟᱛᱮᱱ ᱜᱮ ᱱᱤᱛᱚᱜ ᱜᱟᱯᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱟᱠᱟᱱᱟᱭ ᱱᱤᱛᱚᱜ ᱱᱚᱣᱟ ᱠᱚ ᱜᱟᱯᱟᱞᱢᱟᱨᱟᱣ ᱞᱟᱹᱜᱤᱫ ᱛᱮ ᱵᱤᱨᱥᱟ ᱦᱟᱸᱥᱫᱟ ᱜᱚᱢᱠᱮ, ᱡᱟᱦᱟᱸᱭ ᱫᱚ DSS central supervisor ᱠᱟᱱᱟᱭ ᱫᱩᱨᱜᱟ ᱥᱚᱨᱮᱱ ᱥᱮᱱᱟ ᱨᱤᱱᱤᱡ, ᱟᱨ ᱱᱚᱣᱟ ᱠᱚ ᱤᱫᱤ ᱠᱟᱛᱮ ᱜᱟᱞᱢᱟᱨᱟᱣ ᱦᱩᱭᱩᱜᱼᱟ᱾ ᱵᱤᱨᱥᱟ ᱦᱟᱸᱥᱫᱟ ᱜᱚᱢᱠᱮ, ᱥᱟᱹᱜᱩᱱ ᱫᱟᱨᱟᱢ ᱛᱮᱦᱮᱧᱟᱜ ᱫᱚᱨᱵᱟᱨ ᱛᱮ᱾ के साथ आप लोग को रख के हम पैसा भी ᱵᱤᱨᱥᱟ ᱦᱟᱸᱥᱫᱟ ᱜᱚᱢᱠᱮ, ᱥᱟᱹᱜᱩᱱ ᱫᱟᱨᱟᱢ ᱛᱮᱦᱮᱧᱟᱜ ᱱᱚᱣᱟ ᱫᱚᱨᱵᱟᱨ ᱟᱠᱷᱲᱟ ᱛᱮ᱾ ᱠᱟᱹᱡ ᱛᱟᱞᱟᱝ ᱱᱚᱣᱟ ᱤᱫᱤ ᱠᱟᱛᱮ ᱮᱴᱠᱮᱴᱚᱬᱮ ᱢᱮᱱᱟᱜ ᱟᱠᱟᱫ, ᱟᱨ ᱡᱩᱫᱤ ᱢᱮᱱ ᱦᱩᱭᱩᱜᱼᱟ ᱱᱟᱦᱟᱜ ᱛᱤᱦᱤᱧ ᱡᱚᱠᱷᱚᱱ ᱟᱨ ᱢᱤᱫ ᱫᱷᱟᱣ ᱵᱤᱨᱥᱟ ᱦᱟᱸᱥᱫᱟ ᱜᱚᱢᱠᱮ ᱥᱟᱞᱟᱜ ᱡᱚᱯᱲᱟᱜ ᱟᱹᱧ ᱞᱚᱜᱚᱱ ᱠᱷᱚᱱ ᱞᱚᱜᱚᱱ ᱜᱮ, ᱢᱮᱱᱠᱷᱟᱱ ᱱᱤᱭᱟᱹ ᱵᱷᱤᱛᱨᱤ ᱨᱮ ᱢᱤᱫᱴᱟᱝ ᱦᱩᱰᱤᱧ ᱫᱷᱟᱨᱟ ᱵᱨᱮᱠ, ᱵᱨᱮᱠ ᱛᱟᱭᱚᱢ ᱛᱤᱦᱤᱧ ᱡᱚᱠᱷᱚᱱᱤᱧ ᱨᱩᱣᱟᱹᱲᱟ, ᱮᱠᱟᱞ ᱜᱮ ᱵᱤᱨᱥᱟ ᱦᱟᱸᱥᱫᱟ ᱜᱚᱢᱠᱮ ᱥᱟᱞᱟᱜ ᱛᱮ ᱜᱟᱞᱢᱟᱨᱟᱣ ᱦᱩᱭᱩᱜᱼᱟ, ᱟᱨ ᱜᱟᱞᱢᱟᱨᱟᱣ ᱨᱮ ᱴᱷᱟᱹᱣᱠᱟᱹ ᱥᱟᱺᱦᱤᱡ ᱛᱮ ᱵᱟᱲᱟᱭ ᱦᱩᱭᱩᱜᱼᱟ ᱪᱮᱫ ᱮᱴᱠᱮᱴᱚᱬᱮ ᱢᱮᱱᱟᱜ ᱟᱠᱟᱫ ᱵᱟᱝᱟ᱾ ᱟᱨ ᱪᱮᱫᱟᱜ ᱥᱮ ᱱᱤᱛᱚᱜ ᱡᱩᱫᱤ ᱢᱮᱱ ᱦᱩᱭᱩᱜᱼᱟ, ᱟᱭᱢᱟ ᱡᱚᱯᱲᱟᱣ ᱠᱟᱛᱮ ᱢᱮᱱᱟᱭᱟ ᱨᱟᱡᱽᱟᱹᱨᱤ ᱥᱟᱞᱟᱜ ᱛᱮ ᱫᱩᱨᱜᱟ ᱥᱚᱨᱮᱱ ᱥᱮᱱᱟ, ᱢᱤᱫᱴᱟᱝ ᱞᱟᱹᱭᱮᱫᱼᱟ ᱠᱚ ᱨᱟᱡᱽᱟᱹᱨᱤ ᱜᱚᱱᱚᱴᱷᱚᱱ ᱵᱟᱝ ᱠᱟᱱᱟ ᱱᱚᱣᱟ, ᱢᱮᱱᱠᱷᱟᱱ ᱨᱟᱡᱽᱟᱹᱨᱤ ᱨᱮᱱᱟᱜ ᱠᱷᱚᱵᱚᱨ ᱫᱚ ᱢᱮᱱᱟᱜ ᱟᱠᱟᱫ ᱜᱮᱭᱟ᱾ ᱟᱨ ᱢᱤᱫ ᱞᱮᱠᱟᱛᱮ ᱡᱟᱦᱟᱸ ᱦᱤᱥᱟᱹᱵ ᱛᱮ ᱫᱩᱨᱜᱟ ᱥᱚᱨᱮᱱ ᱥᱮᱱᱟ ᱨᱟᱠᱟᱵ ᱟᱠᱟᱱᱟ, ᱚᱱᱟ ᱟᱨ ᱚᱱᱟ ᱥᱟᱶ ᱥᱟᱶᱛᱮ ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱨᱟᱡᱽᱟᱹᱨᱤ ᱵᱟᱵᱚᱛ ᱨᱮᱱᱟᱜ ᱱᱟᱜᱟᱢ ᱡᱟᱦᱟᱸ ᱢᱮᱱᱟᱜᱼᱟ, ᱚᱱᱟ ᱤᱫᱤ ᱠᱟᱛᱮ ᱦᱚᱸ ᱵᱤᱨᱥᱟ ᱦᱟᱸᱥᱫᱟ ᱜᱚᱢᱠᱮ ᱵᱟᱲᱟᱭ ᱜᱮᱭᱟ᱾ ᱜᱟᱞᱢᱟᱨᱟᱣ ᱦᱩᱭᱩᱜᱼᱟ, ᱢᱮᱱᱠᱷᱟᱱ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱛᱮ ᱟᱨ ᱢᱤᱫ ᱫᱷᱟᱣ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱤᱫᱤ ᱠᱟᱛᱮ ᱜᱟᱞᱢᱟᱨᱟᱣ ᱱᱤᱛᱚᱜ ᱫᱷᱟᱹᱵᱤᱡ ᱛᱮ ᱛᱚᱸᱜᱮ ᱢᱮᱱᱟᱜᱼᱟ, ᱚᱱᱟᱜᱮ ᱟᱨ ᱠᱟᱹᱴᱤᱡ ᱞᱟᱦᱟ ᱥᱮᱱ ᱤᱫᱤ ᱦᱩᱭᱩᱜᱼᱟ᱾ ᱱᱚᱣᱟ ᱵᱷᱤᱛᱤᱨ ᱨᱮ ᱩᱛᱱᱟᱹᱣ ᱨᱮᱱᱟᱜ ᱠᱟᱛᱷᱟ ᱢᱟ ᱟᱭᱢᱟ ᱞᱮᱠᱟᱱᱟᱜ ᱜᱮ ᱞᱟᱹᱭᱚᱜ ᱠᱟᱱᱟ, ᱟᱨ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱩᱱᱠᱩ ᱠᱚᱣᱟᱜ ᱩᱛᱱᱟᱹᱣ ᱦᱩᱭ ᱫᱟᱲᱮᱭᱟᱜᱼᱟ ᱛᱤᱱ ᱡᱚᱠᱷᱚᱱ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱥᱚᱨᱠᱟᱨ ᱮ ᱦᱤᱡᱩᱜᱼᱟ᱾ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ ᱩᱱᱠᱩ ᱠᱚᱣᱟᱜ ᱱᱚᱣᱟ ᱨᱮ ᱱᱟᱯᱟᱭ ᱦᱩᱭ ᱫᱟᱲᱮᱭᱟᱜᱼᱟ᱾ ᱚᱱᱟ ᱤᱫᱤ ᱠᱟᱛᱮᱱ ᱜᱮ ᱢᱤᱫ ᱞᱮᱠᱟᱛᱮ ᱜᱟᱞᱢᱟᱨᱟᱣ ᱩᱱ ᱡᱚᱠᱷᱚᱱ ᱦᱩᱭᱩᱜ ᱠᱟᱱ ᱛᱟᱦᱮᱸᱱ, ᱯᱨᱚᱪᱟᱨ ᱛᱤᱱ ᱡᱚᱠᱷᱚᱱ ᱦᱩᱭᱩᱜ ᱠᱟᱱ ᱛᱟᱦᱮᱸᱱ, ᱩᱱ ᱡᱚᱠᱷᱚᱱ ᱦᱚᱸ ᱟᱭᱢᱟ ᱞᱮᱠᱟᱱᱟᱜ ᱠᱟᱛᱷᱟ ᱠᱚ ᱞᱟᱹᱭ ᱠᱟᱱᱟ ᱟᱨ ᱦᱚᱲ ᱠᱚᱦᱚᱸ ᱯᱟᱹᱛᱭᱟᱹᱣ ᱠᱟᱱᱟ ᱠᱚ ᱟᱨ ᱚᱱᱟ ᱥᱟᱶ ᱥᱟᱶᱛᱮ ᱵᱷᱳᱴ ᱮᱢ ᱠᱟᱛᱮᱱ ᱫᱟᱣ ᱦᱚᱸᱠᱚ ᱮᱢ ᱟᱠᱟᱫᱮᱭᱟ ᱡᱷᱟᱲᱠᱷᱚᱸᱰ ᱢᱩᱠᱛᱤ ᱢᱳᱨᱪᱟ᱾ ᱱᱤᱛᱚᱜ ᱥᱚᱨᱠᱟᱨ ᱢᱮᱱᱟᱜ ᱟᱠᱟᱫᱼᱟ, ᱢᱮᱱᱠᱷᱟᱱ ᱱᱤᱛᱚᱜ ᱵᱷᱳᱨ ᱛᱮ ᱚᱱᱠᱟᱱᱟᱜ ᱩᱛᱱᱟᱹᱣ ᱨᱮᱱᱟᱜ ᱠᱟᱹᱢᱤ ᱡᱟᱦᱟᱱᱟᱜ ᱵᱟᱝ ᱧᱮᱞ ᱟᱠᱟᱱᱟ ᱢᱮᱱᱛᱮ ᱟᱭᱢᱟ ᱞᱮᱠᱟᱱᱟᱜ ᱟᱯᱷᱚᱛ ᱠᱚᱦᱚᱸ ᱟᱭᱢᱟ ᱫᱤᱱ ᱨᱟᱠᱟᱵ ᱠᱟᱱ ᱜᱮᱭᱟ᱾ ᱟᱨ ᱥᱟᱶ ᱥᱟᱶᱛᱮ ᱡᱟᱦᱟᱸ ᱦᱚᱠ ᱚᱫᱷᱤᱠᱟᱨ ᱢᱮᱱᱟᱜᱼᱟ, ᱱᱤᱛᱚᱜ ᱫᱷᱟᱹᱵᱤᱡ ᱛᱮ ᱚᱱᱟ ᱦᱚᱠ ᱚᱫᱷᱤᱠᱟᱨ ᱠᱚᱦᱚᱸ ᱵᱟᱠᱚ ᱧᱟᱢ ᱫᱟᱲᱮ ᱟᱠᱟᱫᱼᱟ᱾ ᱱᱚᱣᱟ ᱢᱤᱫᱴᱟᱝ ᱫᱚᱥᱟᱨ ᱮᱴᱠᱮᱴᱚᱬᱮ ᱠᱟᱱᱟ᱾ ᱚᱱᱟ ᱥᱟᱶᱛᱮ ᱡᱟᱦᱟᱸ ᱛᱤᱱᱟᱹᱜ ᱤᱱᱰᱟᱥᱴᱨᱤᱭᱟᱞᱟᱭᱡᱮᱥᱚᱱ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱚᱱᱟ ᱥᱟᱶ ᱥᱟᱶᱛᱮ ᱡᱟᱦᱟᱸ ᱛᱤᱱᱟᱹᱜ ᱡᱟᱭᱜᱟ ᱠᱚᱨᱮ ᱯᱚᱨᱛᱚᱱ ᱯᱨᱚᱡᱮᱠᱴ ᱠᱚ ᱦᱤᱡᱩᱜᱼᱟ, ᱡᱟᱦᱟᱸ ᱚᱱᱟ ᱯᱨᱚᱡᱮᱠᱴ ᱠᱚ ᱦᱚᱛᱮᱡ ᱛᱮ ᱡᱟᱦᱟᱸ ᱵᱤᱥᱛᱷᱟᱯᱚᱱ ᱦᱩᱭᱩᱜ ᱠᱟᱱᱟ, ᱚᱱᱟ ᱨᱮᱱᱟᱜ ᱦᱚᱸ ᱴᱷᱤᱠ ᱥᱟᱺᱦᱤᱡ ᱛᱮ ᱱᱤᱛᱚᱜ ᱫᱷᱟᱹᱵᱤᱡ ᱛᱮ, ᱴᱷᱤᱠ ᱥᱟᱺᱦᱤᱡ ᱛᱮ ᱱᱤᱛᱚᱜ ᱫᱷᱟᱹᱵᱤᱡ ᱛᱮ ᱦᱚᱲ ᱠᱚ ᱚᱱᱟ ᱤᱫᱤ ᱠᱟᱛᱮ ᱠᱚᱢᱯᱮᱱᱥᱮᱥᱚᱱ ᱵᱟᱠᱚ ᱧᱟᱢ ᱟᱠᱟᱫᱼᱟ᱾ ᱟᱨ ᱚᱞ ᱯᱟᱲᱦᱟᱣ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱚᱞ ᱯᱟᱲᱦᱟᱣ ᱨᱮᱦᱚᱸ ᱰᱷᱮᱨ ᱞᱟᱦᱟ ᱨᱮ ᱵᱟᱹᱱᱩᱜᱼᱟ, ᱟᱭᱢᱟ ᱛᱟᱭᱚᱢ ᱨᱮ ᱢᱮᱱᱟᱜ ᱟᱠᱟᱫᱮᱭᱟ ᱡᱷᱟᱲᱠᱷᱚᱸᱰ᱾ ᱡᱩᱫᱤ ᱧᱮᱞ ᱦᱩᱭᱩᱜᱼᱟ, ᱱᱚᱜᱼᱚᱭ ᱱᱟ ᱠᱚ ᱥᱟᱱᱟᱢᱟᱜ ᱠᱚ ᱛᱩᱞᱟᱹ ᱡᱚᱠᱷᱟ ᱞᱮᱠᱷᱟᱱ ᱫᱚ, ᱱᱤᱛᱚᱜ ᱡᱷᱟᱲᱠᱷᱚᱸᱰ ᱵᱮᱱᱟᱣ ᱠᱟᱛᱮᱱ 21 ᱥᱮᱨᱢᱟ ᱦᱩᱭᱩᱜ ᱞᱟᱹᱜᱤᱫ, ᱟᱨ ᱱᱚᱜᱼᱚᱭ ᱱᱚᱣᱟ ᱵᱷᱤᱛᱤᱨ ᱨᱮ ᱱᱚᱣᱟ ᱩᱛᱱᱟᱹᱣ ᱨᱮᱱᱟᱜ ᱪᱤᱛᱟᱹᱨ ᱴᱷᱟᱹᱣᱠᱟᱹ ᱥᱟᱺᱦᱤᱡ ᱛᱮ ᱵᱟᱝ ᱧᱮᱞ ᱧᱟᱢᱚᱜ ᱠᱟᱱᱟ᱾ ᱱᱚᱣᱟ ᱠᱚ ᱤᱫᱤ ᱠᱟᱛᱮᱱ ᱜᱟᱞᱢᱟᱨᱟᱣ ᱦᱩᱭᱩᱜᱼᱟ᱾ ᱮᱠᱟᱞ ᱞᱟᱹᱜᱤᱫ ᱛᱮ ᱮᱴᱠᱮᱴᱚᱬᱮ ᱥᱤᱨᱡᱟᱹᱣ ᱠᱟᱱᱟ, ᱚᱱᱟᱛᱮ ᱵᱷᱟᱨᱪᱩᱣᱟᱞᱤ ᱵᱟᱭ ᱡᱚᱯᱲᱟᱣ ᱫᱟᱲᱮ ᱟᱠᱟᱫ ᱵᱤᱨᱥᱟ ᱦᱟᱸᱥᱫᱟ ᱜᱚᱢᱠᱮ, ᱡᱟᱦᱟᱸᱭ ᱫᱚ ᱯᱚᱨᱭᱚᱵᱮᱠᱠᱷᱚᱠ ᱠᱟᱱᱟᱭ, DSS ᱨᱤᱱᱤᱡ, ᱫᱩᱨᱜᱟ ᱥᱚᱨᱮᱱ ᱥᱮᱱᱟ ᱨᱤᱱᱤᱡ, ᱩᱱᱤ ᱥᱟᱞᱟᱜ ᱜᱮ ᱱᱤᱛᱚᱜ ᱜᱟᱞᱢᱟᱨᱟᱣ ᱦᱩᱭᱩᱜᱼᱟ᱾ ᱯᱷᱳᱱ ᱠᱚᱞ ᱦᱚᱛᱮᱡ ᱛᱮ ᱤᱧ ᱥᱟᱞᱟᱜ ᱡᱚᱯᱲᱟᱣ ᱠᱟᱱᱟᱭ ᱵᱤᱨᱥᱟ ᱦᱟᱸᱥᱫᱟ ᱜᱚᱢᱠᱮ᱾ ᱵᱤᱨᱥᱟ ᱦᱟᱸᱥᱫᱟ ᱜᱚᱢᱠᱮ, ᱥᱟᱹᱜᱩᱱ ᱫᱟᱨᱟᱢ ᱛᱮᱦᱮᱧᱟᱜ ᱫᱚᱨᱵᱟᱨ ᱠᱟᱹᱢᱤ ᱦᱚᱨᱟ ᱛᱮ, ᱫᱚᱨᱵᱟᱨ ᱟᱠᱷᱲᱟ ᱛᱮ᱾ ᱦᱮᱸ, ᱡᱚᱦᱟᱨ ᱜᱮ᱾ ᱜᱚᱢᱠᱮ, ᱠᱟᱹᱡ ᱛᱟᱞᱟᱝ ᱱᱚᱰᱮ ᱵᱩᱡᱷᱟᱹᱣ ᱥᱟᱱᱟᱧᱟ, ᱡᱟᱦᱟᱸ ᱞᱮᱠᱟ ᱦᱤᱥᱟᱹᱵ ᱛᱮ ᱨᱟᱡᱽᱟᱹᱨᱤ ᱤᱫᱤ ᱠᱟᱛᱮᱫ ᱢᱟ ᱟᱭᱢᱟ ᱩᱱᱫᱤᱱ ᱠᱷᱚᱱ ᱜᱮ ᱟᱢᱟᱜ ᱦᱚᱸ ᱢᱤᱫ ᱞᱮᱠᱟᱛᱮ ᱱᱚᱡᱚᱨ ᱢᱮᱱᱟᱜ ᱟᱠᱟᱫ, ᱧᱮᱞ ᱟᱠᱟᱫ ᱟᱢ, ᱯᱟᱲᱦᱟᱣ ᱟᱠᱟᱫ ᱟᱢ, ᱵᱩᱡᱷᱟᱹᱣ ᱟᱠᱟᱫ ᱟᱢ, ᱨᱟᱡᱽᱟᱹᱨᱤ ᱥᱟᱞᱟᱜ ᱡᱚᱯᱲᱟᱣ ᱢᱮᱱᱟᱢᱟ᱾ ᱛᱚ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱫᱩᱨᱜᱟ ᱥᱚᱨᱮᱱ ᱥᱮᱱᱟ ᱦᱟᱜ ᱢᱟ ᱠᱟᱹᱢᱤ ᱦᱚᱨᱟ ᱵᱷᱮᱜᱟᱨ ᱜᱮᱭᱟ, ᱢᱮᱱᱠᱷᱟᱱ ᱱᱚᱰᱮ ᱡᱩᱫᱤ ᱥᱤᱛᱟ ᱥᱚᱨᱮᱱᱟᱜ ᱠᱟᱛᱷᱟ ᱞᱟᱹᱭ ᱦᱩᱭᱩᱜᱼᱟ, MLA ᱞᱮᱠᱟᱛᱮ ᱢᱮᱱᱟᱭᱟ ᱡᱟᱢᱟ ᱨᱤᱱᱤᱡ, ᱟᱨ ᱟᱡ ᱯᱟᱦᱴᱟ ᱥᱮᱱ ᱠᱷᱚᱱ ᱢᱤᱫᱴᱟᱝ ᱥᱚᱨᱠᱟᱨ ᱵᱤᱨᱳᱫᱷ ᱛᱮᱜᱮ ᱱᱚᱜᱼᱚᱭ ᱱᱟ ᱢᱤᱫ ᱞᱮᱠᱟᱱᱟᱜ ᱨᱮᱦᱲᱟ ᱨᱮ ᱫᱩᱲᱩᱵ ᱞᱮᱱ ᱛᱟᱦᱮᱱᱮ, ᱢᱤᱫ ᱞᱮᱠᱟᱱ ᱥᱚᱨᱠᱟᱨ ᱵᱤᱨᱳᱫᱷ ᱛᱮ ᱦᱩᱞᱥᱟᱹᱭ ᱠᱟᱱᱟ᱾ ᱚᱱᱟ ᱫᱚ ᱥᱚᱨᱠᱟᱨ ᱵᱤᱨᱳᱫᱷ ᱛᱮ ᱚᱸᱰᱮ ᱛᱟᱦᱮᱸ ᱠᱟᱛᱮᱱ ᱪᱮᱫ ᱥᱚᱨᱠᱟᱨᱟᱜ ᱠᱟᱹᱢᱤ ᱛᱮ ᱠᱩᱥᱤ ᱵᱟᱹᱱᱩᱜ ᱮᱭᱟ ᱱᱤᱛᱚᱜ ᱥᱤᱛᱟ ᱥᱚᱨᱮᱱ? ᱡᱮᱭᱥᱮ, ᱟᱨ ᱡᱷᱟᱲᱠᱷᱚᱸᱰ ᱨᱮᱫᱚ ᱥᱚᱵᱥᱮ ᱵᱟᱲᱟ ᱥᱚᱢᱚᱥᱭᱟ ᱠᱟᱱᱟ ᱵᱷᱩᱢᱤ ᱚᱫᱷᱤᱜᱨᱚᱦᱚᱱ᱾ ᱟᱨ ᱵᱷᱩᱢᱤ ᱚᱫᱷᱤᱜᱨᱚᱦᱚᱱ ᱡᱮᱛᱮ ᱞᱮᱠᱟᱛᱮ ᱦᱩᱭᱩᱜ ᱠᱟᱱᱟ, ᱚᱱᱟ ᱞᱮᱠᱟᱛᱮ ᱨᱟᱹᱭᱭᱟᱹᱛ ᱱᱚᱠᱨᱤ ᱵᱟᱠᱚ ᱧᱟᱢ ᱮᱫᱟ, ᱢᱩᱟᱵᱡᱟ ᱵᱟᱠᱚ ᱧᱟᱢ ᱮᱫᱟ, ᱩᱱᱠᱩᱣᱟᱜ ᱡᱚ ᱢᱩᱞᱵᱷᱩᱛ ᱚᱫᱷᱤᱠᱟᱨ ᱦᱮᱱᱟᱜ, ᱚᱱᱟ ᱵᱟᱠᱚ ᱧᱟᱢ ᱮᱫᱟ᱾ ᱚᱱᱟ ᱪᱚᱞᱛᱮ ᱛᱮ ᱱᱚᱰᱮ ᱫᱚ ᱡᱮᱞᱮᱠᱟ ᱥᱤᱛᱟ ᱥᱚᱨᱮᱱᱮ ᱧᱮᱞ ᱠᱮᱫᱟ ᱟᱵᱚᱱ ᱠᱤ ᱡᱟᱝᱜᱟᱞ ᱠᱚ ᱢᱚᱛᱞᱚᱵ ᱠᱚ ᱚᱛᱤᱠᱨᱚᱢᱚᱱ ᱟᱠᱟᱜᱼᱟ᱾ ᱚᱱᱟ ᱦᱚᱸ ᱯᱷᱚᱨᱮᱥᱴᱟᱨ ᱠᱮ ᱢᱟᱫᱷᱭᱚᱢ ᱛᱮ᱾ ᱡᱟᱵ ᱯᱷᱚᱨᱮᱥᱴᱟᱨ ᱢᱟᱫᱷᱭᱚᱢ ᱛᱮᱜᱮ ᱟᱜᱟᱨ ᱤᱭᱟᱹ ᱚᱛᱤᱠᱨᱚᱢᱚᱱ ᱦᱩᱭᱩᱜ ᱠᱟᱱᱟ, ᱛᱚ ᱥᱚᱨᱠᱟᱨᱟᱜ ᱛᱚ ᱯᱩᱨᱟᱹ ᱱᱟᱠᱟᱢᱤ ᱦᱮᱱᱟᱜᱼᱟ᱾ ᱥᱚᱨᱠᱟᱨ ᱛᱚ ᱛᱟᱵ ᱵᱟᱭ ᱠᱟᱹᱢᱤᱭᱮᱫᱟ᱾ ᱤᱥᱞᱤᱭᱮ ᱠᱤ ᱵᱤᱥᱛᱷᱟᱯᱚᱱ ᱢᱟᱢᱞᱟ ᱨᱮᱦᱚᱸ ᱡᱮᱞᱮᱠᱟ ᱨᱟᱹᱭᱭᱟᱹᱛ ᱠᱚ ᱵᱤᱥᱛᱷᱟᱯᱤᱛ ᱮᱱᱟ ᱟᱨ ᱩᱱᱠᱩᱣᱟᱜ ᱚᱫᱷᱤᱠᱟᱨ ᱵᱟᱠᱚ ᱧᱟᱢ ᱞᱮᱫᱟ, ᱩᱱᱠᱩ ᱡᱟᱭᱜᱟ ᱵᱤᱥᱛᱷᱟᱯᱤᱛᱚᱜ ᱞᱟᱹᱜᱤᱫ ᱡᱟᱭᱜᱟ ᱵᱟᱠᱚ ᱧᱟᱢ ᱞᱮᱫᱟ, ᱵᱟᱝ ᱫᱚ ᱱᱚᱠᱨᱤ ᱠᱚ ᱧᱟᱢ ᱞᱮᱫᱟ, ᱵᱟᱝ ᱫᱚ ᱢᱩᱟᱵᱡᱟ ᱠᱚ ᱧᱟᱢ ᱞᱮᱫᱟ᱾ ᱚᱱᱟ ᱯᱚᱨᱤᱥᱛᱷᱤᱛᱤ ᱨᱮᱫᱚ ᱧᱮᱞ ᱮᱫᱟ ᱠᱤ ᱥᱚᱨᱠᱟᱨ ᱯᱩᱨᱟᱹᱯᱩᱨᱤ ᱱᱟᱠᱟᱢᱤ ᱜᱮᱭᱟᱭ᱾ ᱠᱳᱭ ᱠᱟᱢ ᱵᱟᱭ ᱠᱟᱹᱢᱤᱭᱮᱫᱟ, ᱱᱚᱰᱮ ᱴᱨᱟᱱᱥᱯᱷᱟᱨ ᱯᱳᱥᱴᱤᱝ ᱠᱟᱛᱮ ᱠᱷᱟᱹᱞᱤ ᱚᱫᱷᱤᱠᱟᱨᱤ ᱛᱩᱞᱩᱡ ᱴᱟᱠᱟᱭ ᱦᱟᱛᱟᱣ ᱮᱫᱟ᱾ ᱟᱨ ᱡᱮᱞᱮᱠᱟ ᱧᱮᱞᱚᱜ ᱠᱟᱱᱟ ᱠᱤ ᱥᱚᱨᱠᱟᱨ ᱱᱤᱛᱚᱜ ᱧᱮᱞ ᱢᱮ, ᱯᱟᱠᱚᱲᱟ ᱟᱹᱠᱷᱨᱤᱧ ᱞᱟᱹᱜᱤᱫ ᱮ ᱢᱮᱱᱫᱟ, ᱥᱩᱠᱨᱤ ᱯᱟᱞᱚᱱ ᱞᱟᱹᱜᱤᱫ ᱮ ᱢᱮᱱᱫᱟ, ᱵᱟᱠᱨᱤ ᱯᱟᱞᱚᱱ ᱞᱟᱹᱜᱤᱫ ᱮ ᱢᱮᱱᱫᱟ᱾ ᱱᱚᱝᱠᱟ ᱟᱜᱟᱨ ᱥᱛᱷᱤᱛᱤ ᱛᱟᱦᱮᱸᱭᱮᱱᱟ ᱠᱷᱟᱡ ᱫᱚ ᱡᱷᱟᱲᱠᱷᱚᱸᱰ ᱨᱮᱱ ᱡᱤᱛᱱᱟ ᱯᱟᱲᱦᱟ ᱞᱤᱠᱷᱟ ᱵᱮᱨᱳᱡᱽᱜᱟᱨ ᱦᱚᱲ, ᱩᱱᱠᱩ ᱫᱚ ᱚᱠᱟ ᱠᱚ ᱪᱟᱞᱟᱜᱼᱟ? ᱟᱨ ᱱᱚᱰᱮ ᱛᱚ ᱡᱮᱞᱮᱠᱟ ᱥᱛᱷᱟᱱᱤᱭᱚ ᱱᱤᱛᱤ ᱵᱟᱭ ᱞᱟᱹᱜᱩ ᱟᱠᱟᱫᱼᱟ, ᱟᱨ ᱱᱚᱠᱨᱤ ᱢᱮᱱᱫᱟ ᱠᱤᱧ ᱮᱢᱟᱣᱟᱠᱚᱣᱟ, ᱟᱨ ᱱᱚᱠᱨᱤ ᱫᱚ ᱚᱠᱚᱭ ᱮᱢᱟᱣᱟᱠᱚᱣᱟ ᱡᱟᱵ ᱥᱛᱷᱟᱱᱤᱭᱚ ᱱᱤᱛᱤ ᱵᱟᱝ ᱞᱟᱹᱜᱩ ᱟᱠᱟᱱᱟ? ᱛᱚ ᱱᱚᱠᱨᱤ ᱛᱚ ᱵᱟᱦᱨᱮ ᱨᱮᱱ ᱦᱚᱲ ᱞᱟᱹᱜᱤᱫ ᱥᱚᱵ ᱮ ᱮᱢᱟᱣᱟᱠᱚ ᱠᱟᱱᱟ, ᱱᱚᱠᱨᱤ ᱥᱚᱵ ᱮ ᱟᱹᱠᱷᱨᱤᱧ ᱮᱫᱟ ᱴᱟᱠᱟ ᱛᱮ᱾ ᱛᱚ ᱚᱱᱟ ᱥᱛᱷᱤᱛᱤ ᱨᱮ ᱱᱚᱰᱮ ᱡᱷᱟᱲᱠᱷᱚᱸᱰ ᱨᱮ ᱵᱚᱦᱩᱛ ᱵᱩᱨᱟ ᱥᱛᱷᱤᱛᱤ ᱦᱮᱱᱟᱜᱼᱟ᱾ ᱟᱨ ᱡᱤᱛᱱᱟ ᱵᱷᱤ ᱢᱟᱭᱱᱤᱝ ᱦᱮᱱᱟᱜᱼᱟ, ᱡᱤᱛᱱᱟ ᱵᱷᱤ ᱯᱞᱟᱱᱴ ᱦᱮᱱᱟᱜᱼᱟ, ᱡᱤᱛᱱᱟ ᱵᱷᱤ ᱵᱟᱲᱟ ᱵᱟᱲᱟ ᱢᱟᱞᱴᱤᱱᱮᱥᱱᱟᱞ ᱠᱳᱢᱯᱟᱱᱤ ᱦᱮᱱᱟᱜ ᱠᱚᱣᱟ, ᱩᱱᱤ ᱯᱩᱞᱤᱥ ᱯᱨᱚᱥᱟᱥᱚᱱ ᱢᱟᱫᱷᱭᱚᱢ ᱛᱮ ᱦᱚᱲ, ᱟᱹᱫᱤᱵᱟᱹᱥᱤᱭᱟᱜ ᱡᱟᱢᱤᱱ ᱮ ᱚᱫᱷᱤᱜᱨᱚᱦᱚᱱ ᱮᱫᱟ ᱟᱨ ᱠᱳᱭ ᱛᱟᱨᱟ ᱨᱮᱭᱟᱜ ᱵᱮᱵᱚᱥᱛᱷᱟ ᱵᱟᱭ ᱮᱢᱟᱣᱟᱠᱚ ᱠᱟᱱᱟ᱾ ᱡᱮᱞᱮᱠᱟ ᱵᱟᱲᱟ ᱵᱟᱲᱟ ᱠᱳᱢᱯᱟᱱᱤ ᱠᱚ ᱢᱮᱱᱫᱟ ᱠᱤ ᱵᱟᱝ ᱱᱚᱰᱮ ᱵᱮᱨᱳᱡᱽᱜᱟᱨᱤ ᱞᱮ ᱫᱩᱨᱟ, ᱱᱚᱰᱮ ᱥᱠᱩᱞ ᱞᱮ ᱠᱷᱚᱞᱟᱣᱟ, ᱠᱚᱞᱮᱡᱽ ᱞᱮ ᱠᱷᱚᱞᱟᱣᱟ, ᱢᱩᱞᱵᱷᱩᱛ ᱥᱚᱢᱚᱥᱥᱟ ᱵᱤᱡᱽᱞᱤ, ᱫᱟᱜ ᱟᱨ ᱨᱳᱰ ᱥᱚᱵ ᱞᱮ ᱮᱢᱟᱣᱟᱯᱮᱭᱟ᱾ ᱞᱮᱠᱤᱱ ᱱᱚᱰᱮ ᱡᱮ ᱡᱮ ᱟᱹᱛᱩ ᱚᱫᱷᱤᱜᱨᱚᱦᱚᱱ ᱦᱩᱭ ᱟᱠᱟᱱᱟ, ᱚᱱᱟ ᱟᱹᱛᱩ ᱨᱮ ᱧᱮᱞ ᱨᱮᱭᱟᱜ ᱪᱤᱡᱽ ᱠᱟᱱᱟ, ᱢᱤᱫ ᱟᱹᱛᱩ ᱨᱮᱦᱚᱸ ᱵᱟᱝ ᱫᱚ ᱦᱚᱨ ᱵᱮᱱᱟᱣ ᱟᱠᱟᱱᱟ, ᱵᱟᱝ ᱫᱚ ᱵᱤᱡᱽᱞᱤ ᱵᱮᱱᱟᱣ ᱠᱚ ᱞᱟᱜᱟᱣ ᱟᱠᱟᱫᱼᱟ, ᱟᱨ ᱵᱟᱝ ᱫᱚ ᱫᱟᱜ ᱨᱮᱭᱟᱜ ᱥᱚᱢᱚᱥᱥᱟ ᱠᱚ ᱱᱤᱫᱟᱱ ᱟᱠᱟᱫᱼᱟ, ᱟᱨ ᱵᱟᱝ ᱫᱚ ᱠᱤᱥᱤ ᱛᱟᱨᱟ ᱠᱚᱞᱮᱡᱽ ᱟᱨ ᱥᱠᱩᱞ ᱠᱚ ᱵᱮᱱᱟᱣ ᱟᱠᱟᱫᱼᱟ᱾ ᱚᱱᱟ ᱥᱛᱷᱤᱛᱤ ᱨᱮ ᱱᱚᱰᱮ ᱵᱚᱦᱩᱛ ᱵᱩᱨᱟ ᱥᱛᱷᱤᱛᱤ ᱡᱷᱟᱲᱠᱷᱚᱸᱰ ᱨᱮ ᱦᱮᱱᱟᱜᱼᱟ, ᱟᱨ ᱥᱚᱨᱠᱟᱨ ᱯᱩᱨᱟᱹ ᱯᱩᱨᱤ ᱛᱮ ᱱᱟᱠᱟᱢ ᱜᱮᱭᱟ᱾ ᱱᱩᱭ ᱫᱚ ᱠᱷᱟᱹᱞᱤ ᱵᱟᱲᱟ ᱵᱟᱲᱟ ᱠᱳᱢᱯᱟᱱᱤ ᱥᱟᱶᱛᱮ ᱴᱟᱠᱟᱭ ᱦᱟᱛᱟᱣ ᱮᱫᱟ, ᱟᱨ ᱡᱤᱛᱱᱟ ᱵᱷᱤ ᱚᱫᱷᱤᱠᱟᱨᱤ ᱴᱨᱟᱱᱥᱯᱷᱟᱨ ᱯᱳᱥᱴᱤᱝ ᱞᱟᱹᱜᱤᱫ ᱴᱟᱠᱟᱭ ᱦᱟᱛᱟᱣ ᱠᱟᱱᱟ, ᱟᱨ ᱠᱟᱹᱦᱤ ᱨᱮ ᱠᱚᱭ ᱠᱟᱢ ᱱᱟᱢ ᱨᱮᱭᱟᱜ ᱪᱤᱡᱽ ᱵᱟᱹᱱᱩᱜᱼᱟ ᱡᱷᱟᱲᱠᱷᱚᱸᱰ ᱨᱮᱫᱚ᱾ ᱜᱚᱝᱠᱮ, ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱛᱤᱱ ᱡᱚᱠᱷᱚᱱ ᱱᱚᱣᱟ ᱫᱩᱨᱜᱟ ᱥᱚᱨᱮᱱ ᱥᱮᱱᱟ ᱵᱮᱱᱟᱣ ᱞᱮᱱ ᱛᱟᱦᱮᱸᱱ, ᱚᱱᱟ ᱚᱠᱛᱚ ᱨᱮᱢᱟ ᱟᱯᱮ ᱯᱟᱦᱴᱟ ᱥᱮᱱ ᱠᱷᱚᱱ ᱛᱟᱦᱮᱸ ᱠᱟᱱᱟ, ᱱᱚᱣᱟ ᱫᱚ ᱵᱤᱨᱳᱫᱷ ᱨᱮᱫᱚ ᱵᱟᱹᱱᱩᱜᱼᱟ, ᱡᱟᱦᱟᱸ ᱥᱚᱨᱠᱟᱨ ᱯᱟᱦᱴᱟ ᱥᱮᱱ ᱠᱷᱚᱱ ᱡᱟᱦᱟᱸ ᱯᱨᱚᱡᱮᱠᱴ ᱦᱤᱡᱩᱜᱼᱟ, ᱯᱚᱨᱛᱚᱱ ᱠᱚ ᱟᱨ ᱵᱟᱝ ᱠᱟᱹᱢᱤ ᱦᱚᱨᱟ ᱠᱚ ᱦᱩᱭᱩᱜᱼᱟ, ᱡᱟᱦᱟᱸ ᱦᱚᱲ ᱴᱷᱮᱱ ᱵᱟᱝ ᱥᱮᱴᱮᱨ ᱫᱟᱲᱮᱭᱟᱜᱼᱟ, ᱚᱱᱟ ᱫᱚ ᱥᱚᱨᱠᱟᱨ ᱥᱟᱞᱟᱜ ᱡᱟᱦᱟᱸ ᱥᱚᱯᱚᱦᱚᱫ ᱛᱟᱦᱮᱸ ᱠᱟᱛᱮᱱ ᱜᱮ ᱱᱚᱣᱟ ᱠᱟᱹᱢᱤ ᱦᱚᱨᱟ ᱟᱯᱮ ᱞᱟᱦᱟ ᱥᱮᱱ ᱯᱮ ᱤᱫᱤᱭᱟ᱾ ᱢᱮᱱᱠᱷᱟᱱ ᱱᱤᱛᱚᱜ ᱡᱟᱦᱟᱸ ᱨᱟᱦᱟ ᱢᱤᱫ ᱞᱮᱠᱟᱛᱮ ᱟᱸᱡᱚᱢᱚᱜ ᱠᱟᱱᱟ, ᱡᱟᱦᱟᱸ ᱨᱟᱦᱟ ᱨᱟᱠᱟᱵ ᱠᱟᱱᱟ, ᱟᱯᱮ ᱯᱟᱦᱴᱟ ᱥᱮᱱ ᱠᱷᱚᱱ ᱠᱟᱛᱷᱟ ᱠᱚᱦᱚᱸ ᱦᱤᱡᱩᱜ ᱠᱟᱱᱟ ᱥᱟᱢᱟᱝ ᱨᱮ, ᱚᱱᱟ ᱫᱚ ᱥᱚᱨᱠᱟᱨ ᱵᱤᱨᱳᱫᱷᱤ ᱜᱮᱭᱟ ᱢᱤᱫ ᱞᱮᱠᱟᱛᱮ ᱢᱮᱱᱟ ᱠᱚ᱾ ᱢᱮᱱᱠᱷᱟᱱ ᱟᱯᱮ ᱡᱩᱫᱤ ᱩᱛᱱᱟᱹᱣ ᱨᱮᱱᱟᱜ ᱠᱟᱛᱷᱟ ᱦᱚᱸᱯᱮ ᱞᱟᱹᱭᱮᱜᱼᱟ, ᱤᱱᱟᱹᱠᱷᱟᱱ ᱫᱚ ᱱᱤᱛᱚᱜ ᱫᱚ ᱩᱱ ᱡᱚᱠᱷᱚᱱ ᱥᱚᱨᱠᱟᱨᱟᱜ ᱥᱚᱯᱚᱦᱚᱫ ᱨᱮᱯᱮ ᱢᱮᱱᱮᱫ ᱛᱟᱦᱮᱱ, ᱱᱤᱛᱚᱜ ᱫᱚ ᱥᱚᱨᱠᱟᱨᱟᱜ ᱵᱤᱨᱳᱫᱷ ᱛᱮᱯᱮ ᱢᱮᱱᱮᱜᱼᱟ᱾ ᱪᱮᱫ ᱱᱚᱜᱼᱚᱭ ᱱᱚᱝᱠᱟᱱᱟᱜ ᱟᱪᱠᱟ ᱜᱮ ᱢᱤᱫᱴᱟᱝ ᱟᱹᱪᱩᱨ ᱟᱠᱟᱱᱟ ᱠᱟᱛᱷᱟ, ᱚᱱᱟ ᱤᱫᱤ ᱠᱟᱛᱮ ᱠᱟᱹᱡ ᱛᱟᱞᱟᱝ ᱵᱩᱡᱷᱟᱹᱣ ᱨᱮᱱᱟᱜ ᱞᱟᱹᱠᱛᱤ ᱢᱮᱱᱟᱜ ᱟᱠᱟᱫ ᱜᱮᱭᱟ᱾ ᱥᱟᱱᱟᱢ ᱦᱚᱲ ᱛᱤᱧ ᱡᱚᱠᱷᱚᱱ ᱯᱩᱭᱞᱩ ᱫᱷᱟᱣ ᱤᱧ ᱤᱱᱴᱟᱨᱵᱷᱤᱭᱩ ᱤᱧ ᱤᱫᱤ ᱞᱮᱫ ᱛᱟᱦᱮᱸᱫ, DSS ᱨᱤᱱᱤᱡ ᱜᱚᱢᱠᱮ ᱢᱤᱫᱴᱟᱝ ᱡᱚᱯᱲᱟᱣ ᱞᱮᱱ ᱛᱟᱦᱮᱸᱫ, ᱜᱟᱹᱠᱷᱩᱲᱟᱱ ᱦᱚᱲ ᱜᱮ, ᱢᱮᱱ ᱞᱮᱫᱼᱟᱭ ᱫᱚ ᱡᱟᱦᱟᱸ ᱛᱤᱱᱟᱹᱜ ᱯᱚᱨᱛᱚᱱ ᱠᱚ ᱢᱮᱱᱟᱜᱼᱟ, ᱚᱱᱟ ᱯᱚᱨᱛᱚᱱ ᱠᱚ ᱥᱚᱨᱠᱟᱨ ᱥᱟᱞᱟᱜ ᱢᱮᱥᱟ ᱠᱟᱛᱮᱱ ᱦᱚᱲ ᱠᱚᱴᱷᱮᱱ ᱞᱮ ᱥᱮᱴᱮᱨᱟ᱾ ᱱᱚᱣᱟ ᱢᱟ ᱢᱤᱫᱴᱟᱝ NGO ᱠᱟᱱᱟ᱾ ᱟᱨ ᱚᱱᱟ ᱥᱟᱶ ᱥᱟᱶᱛᱮ ᱱᱤᱛᱚᱜ ᱟᱢᱮᱢ ᱢᱮᱱᱮᱫ ᱫᱚ ᱥᱚᱨᱠᱟᱨ ᱮᱠᱟᱞ ᱜᱮ ᱱᱟᱠᱟᱢ ᱢᱮᱱᱟᱜᱼᱟ᱾ ᱱᱤᱛᱚᱜ ᱱᱚᱣᱟ ᱨᱮᱱᱟᱜ ᱮᱡᱮᱱᱰᱟ ᱮᱠᱪᱩᱭᱮᱞᱤ ᱵᱟᱝ ᱵᱩᱡᱷᱟᱹᱜ ᱠᱟᱱᱟ᱾ ᱠᱟᱹᱡ ᱛᱟᱞᱟᱝ ᱥᱟᱯᱷᱟ ᱥᱟᱺᱦᱤᱡ ᱛᱮ ᱜᱚᱢᱠᱮ ᱞᱟᱹᱭ ᱥᱚᱫᱚᱨ ᱠᱷᱟᱱᱮᱢ᱾ ᱡᱮᱭᱥᱮ ᱡᱷᱟᱲᱠᱷᱚᱸᱰᱤ ᱦᱚᱲ ᱫᱚ ᱟᱹᱰᱤ ᱩᱢᱤᱫ ᱛᱟᱦᱮᱸ ᱠᱟᱱᱟ ᱠᱤ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱥᱚᱨᱠᱟᱨ ᱵᱮᱱᱟᱣ ᱟᱠᱟᱱᱟ᱾ ᱱᱤᱛᱚᱜ ᱟᱞᱮ ᱩᱢᱤᱫ ᱞᱮ ᱫᱚᱦᱚ ᱞᱮᱫᱟ ᱠᱤ ᱟᱯ ᱠᱚᱢ ᱥᱮ ᱠᱚᱢ ᱥᱛᱷᱟᱱᱤᱭᱚ ᱥᱚᱨᱠᱟᱨ ᱵᱮᱱᱟᱣ ᱟᱠᱟᱱᱟ, BJP ᱢᱟᱛᱚ ᱵᱟᱦᱨᱮ ᱨᱮᱭᱟᱜ ᱥᱚᱨᱠᱟᱨ, ᱱᱩᱭ ᱢᱟᱛᱚ ᱪᱮᱫ ᱦᱚᱸ ᱵᱟᱭ ᱠᱟᱹᱢᱤ ᱞᱮᱫᱟ 18 ᱥᱟᱞ᱾ ᱠᱚᱢ ᱥᱮ ᱠᱚᱢ ᱱᱤᱛᱚᱜ ᱡᱷᱟᱲᱠᱷᱚᱸᱰᱤ ᱥᱚᱨᱠᱟᱨ ᱵᱮᱱᱟᱣ ᱟᱠᱟᱱᱟ᱾ ᱟᱨ ᱚᱱᱟᱛᱮ ᱩᱢᱤᱫ ᱞᱮ ᱫᱚᱦᱚ ᱞᱮᱫᱟ ᱠᱤ ᱱᱤᱛ ᱫᱚ ᱡᱷᱟᱲᱠᱷᱚᱸᱰᱤ ᱦᱚᱲᱟᱜ ᱵᱤᱠᱟᱥ ᱦᱩᱭᱩᱜᱼᱟ, ᱱᱚᱠᱨᱤ ᱧᱟᱢᱚᱜᱼᱟ, ᱥᱚᱨᱠᱟᱨ ᱨᱮ ᱠᱚᱢ ᱥᱮ ᱠᱚᱢ ᱡᱮᱛᱱᱟ ᱛᱚᱨᱟ ᱨᱮᱭᱟᱜ ᱭᱳᱡᱽᱱᱟ ᱦᱮᱱᱟᱜ ᱜᱟᱨᱤᱵ ᱦᱚᱲᱟᱜ, ᱩᱱᱠᱩ ᱭᱳᱡᱽᱱᱟ ᱨᱮᱭᱟᱜ ᱞᱟᱵᱷ ᱠᱚ ᱧᱟᱢᱟ᱾ ᱞᱮᱠᱤᱱ 2-2.5 ᱥᱟᱞ ᱠᱩᱲᱟᱹᱣ ᱮᱱᱟ, 2.5 ᱥᱟᱞ ᱨᱮ ᱟᱵᱷᱤ ᱛᱟᱠ ᱥᱚᱨᱠᱟᱨ ᱨᱮ ᱠᱳᱭ ᱛᱟᱨᱟ ᱨᱮᱭᱟᱜ ᱵᱤᱠᱟᱥ ᱱᱟᱢ ᱨᱮᱭᱟᱜ ᱪᱤᱡᱽ ᱵᱟᱝ ᱦᱩᱭᱩᱜ ᱠᱟᱱᱟ᱾ ᱟᱨ ᱱᱤᱛᱚᱜ ᱯᱩᱞᱤᱥ ᱯᱨᱚᱥᱟᱥᱚᱱ ᱢᱟᱫᱷᱭᱚᱢ ᱛᱮ ᱡᱮᱞᱮᱠᱟ ᱞᱟᱜᱟ ᱞᱟᱜᱟ ᱛᱮ ᱨᱟᱹᱭᱭᱚᱛ ᱠᱚ ᱫᱟᱞᱮᱫ ᱠᱚᱣᱟ ᱟᱨ ᱡᱟᱢᱤᱱ ᱠᱚ ᱞᱩᱴᱟᱹᱣᱮᱫ ᱠᱚᱣᱟ, ᱚᱱᱟᱛᱮ ᱟᱞᱮ ᱫᱚᱞᱮ ᱱᱤᱛ ᱫᱚᱞᱮ ᱵᱩᱡᱽ ᱮᱫᱟ ᱠᱤ ᱟᱞᱮ ᱫᱚ ᱥᱟᱢᱟᱡᱤᱠ ᱥᱚᱝᱜᱚᱴᱷᱚᱱ, ᱟᱞᱮ ᱫᱚ ᱨᱟᱡᱽᱱᱤᱛᱤᱠ ᱥᱚᱝᱜᱚᱴᱷᱚᱱ ᱫᱚ ᱵᱟᱝ ᱠᱟᱱᱟᱞᱮ᱾ ᱵᱷᱳᱴ ᱞᱟᱹᱜᱤᱫ ᱫᱚ ᱵᱟᱞᱮ ᱠᱟᱹᱢᱤᱭᱮᱫᱟ᱾ ᱟᱞᱮ ᱫᱚ ᱱᱚᱰᱮ ᱥᱚᱢᱚᱥᱭᱟ ᱪᱮᱫ ᱞᱮᱠᱟᱛᱮ ᱪᱟᱵᱟᱜ ᱟᱨ ᱡᱷᱟᱲᱠᱷᱚᱸᱰᱤ ᱦᱚᱲ ᱪᱮᱫ ᱞᱮᱠᱟ ᱠᱟᱛᱮ ᱱᱚᱰᱮ ᱩᱱᱠᱩᱣᱟᱜ ᱥᱚᱨᱠᱟᱨ ᱨᱮᱭᱟᱜ ᱭᱳᱡᱽᱱᱟ ᱨᱮᱭᱟᱜ ᱞᱟᱵᱷ ᱧᱟᱢᱚᱜ᱾ ᱞᱮᱠᱤᱱ ᱱᱚᱰᱮ ᱛᱚ ᱡᱟᱥᱴ ᱩᱞᱴᱟᱹ ᱦᱩᱭᱱᱟ᱾ ᱡᱚ ᱩᱢᱤᱫ ᱛᱟᱦᱮᱸ ᱠᱟᱱ ᱛᱟᱞᱮᱭᱟ, ᱡᱚ ᱩᱢᱤᱫ ᱠᱟᱛᱮ ᱡᱷᱟᱲᱠᱷᱚᱸᱰ ᱢᱩᱠᱛᱤ ᱢᱳᱨᱪᱟ ᱵᱷᱳᱴ ᱮᱢ ᱠᱟᱛᱮ ᱞᱮ ᱟᱹᱜᱩ ᱠᱮᱫᱮᱭᱟ, ᱞᱮᱠᱤᱱ ᱱᱤᱛᱚᱜ ᱧᱮᱞ ᱮᱫᱟᱞᱮ ᱠᱤ ᱵᱟᱝ ᱡᱷᱟᱲᱠᱷᱚᱸᱰᱤ ᱦᱚᱲᱟᱜ ᱨᱮ ᱠᱳᱭ ᱛᱟᱨᱟ ᱨᱮᱭᱟᱜ ᱥᱩᱱᱣᱟᱭ ᱜᱮ ᱵᱟᱹᱱᱩᱜᱼᱟ᱾ ᱟᱨ ᱥᱚᱨᱠᱟᱨ ᱨᱮ ᱡᱮᱛᱱᱟ ᱛᱟᱨᱟ ᱨᱮᱭᱟᱜ ᱯᱚᱫ ᱛᱟᱦᱮᱸ ᱠᱟᱱᱟ, ᱯᱚᱞᱤᱴᱤᱠᱟᱞ ᱯᱚᱫ, ᱥᱚᱵ ᱵᱟᱦᱟᱨ ᱨᱮᱱ ᱦᱚᱲ ᱠᱚ ᱯᱮᱨᱮᱡ ᱮᱱᱟ᱾ ᱡᱷᱟᱲᱠᱷᱚᱸᱰᱤ ᱦᱚᱲ, ᱢᱩᱞᱵᱟᱥᱤ ᱦᱚᱲ, ᱟᱹᱫᱤᱵᱟᱹᱥᱤ ᱦᱚᱲ ᱚᱠᱚᱭᱴᱟᱜ ᱜᱮ ᱵᱟᱠᱚ ᱫᱚᱦᱚ ᱞᱮᱫ ᱠᱚᱣᱟ᱾ ᱜᱚᱢᱠᱮ, ᱚᱲᱟᱜ ᱨᱮᱱ ᱦᱚᱲ ᱠᱟᱱ ᱜᱮᱭᱟ ᱠᱚ ᱛᱚ᱾ ᱜᱚᱢᱠᱮ, ᱚᱲᱟᱜ ᱨᱮᱱ ᱦᱚᱲ ᱜᱮ, ᱟᱠᱚ ᱚᱲᱟᱜ ᱨᱮᱱ ᱦᱚᱲ ᱜᱮ, ᱚᱠᱚᱭ ᱢᱤᱫ ᱞᱮᱠᱟᱛᱮ ᱧᱮᱞ ᱞᱮᱠᱷᱟᱱ ᱢᱤᱫᱴᱟᱝ ᱯᱟᱨᱴᱤ, ᱢᱤᱫᱴᱟᱝ ᱚᱲᱟᱜ ᱨᱮᱱ ᱦᱚᱲ, ᱟᱨ ᱚᱱᱟ ᱦᱤᱥᱟᱹᱵ ᱛᱮᱜᱮ ᱱᱚᱣᱟ ᱯᱟᱨᱴᱤ ᱞᱟᱦᱟ ᱥᱮᱱ ᱪᱟᱞᱟᱜ ᱠᱟᱱᱟ᱾ ᱟᱨ ᱥᱚᱨᱠᱟᱨ ᱢᱟᱭ ᱢᱮᱱᱮᱫᱼᱟ ᱰᱷᱮᱨ ᱚᱠᱛᱚ ᱵᱟᱭ ᱧᱟᱢ ᱟᱠᱟᱫ ᱩᱛᱱᱟᱹᱣ ᱠᱟᱹᱢᱤ ᱞᱟᱹᱜᱤᱫ ᱛᱮ, ᱚᱱᱟ ᱠᱟᱛᱷᱟ ᱦᱚᱸ ᱞᱟᱹᱭ ᱠᱟᱱᱟ᱾ ᱛᱟᱞᱟᱨᱮ ᱠᱚᱨᱳᱱᱟ ᱛᱟᱦᱮᱸ ᱠᱟᱱ ᱛᱟᱦᱮᱸᱫ, ᱚᱱᱟ ᱠᱷᱟᱹᱛᱤᱨ ᱛᱮ ᱵᱟᱝ ᱦᱩᱭ ᱫᱟᱲᱮ ᱟᱠᱟᱫᱼᱟ᱾ ᱱᱚᱜᱼᱚᱭ ᱱᱚᱣᱟ ᱠᱟᱛᱷᱟ ᱥᱚᱨᱠᱟᱨᱮ ᱢᱮᱱ ᱥᱚᱫᱚᱨ ᱟᱠᱟᱫᱼᱟ ᱜᱚᱢᱠᱮ, ᱚᱠᱛᱚ ᱧᱟᱢ ᱞᱮᱠᱷᱟᱱ ᱠᱚᱨᱟᱣ ᱢᱮᱱᱛᱮ ᱦᱚᱸᱭ ᱢᱮᱱ ᱟᱠᱟᱫᱼᱟ᱾ ᱟᱞᱮ ᱦᱚᱸᱞᱮ ᱵᱩᱡᱮᱫ ᱛᱟᱦᱮᱸᱫ ᱠᱤ ᱥᱚᱨᱠᱟᱨ ᱢᱟᱱ ᱞᱤᱡᱤᱭᱮ ᱠᱚᱨᱳᱱᱟ ᱦᱮᱡ ᱟᱠᱟᱱ ᱪᱟᱞᱛᱮ ᱛᱮ ᱵᱟᱭ ᱠᱟᱹᱢᱤ ᱫᱟᱲᱮᱭᱟᱜ ᱠᱟᱱᱟ᱾ ᱚᱱᱛᱮ ᱫᱚ ᱚᱱᱟ ᱥᱚᱪ ᱠᱟᱛᱮ ᱟᱞᱮ ᱦᱚᱸᱞᱮ ᱥᱚᱪ ᱠᱟᱛᱮ ᱞᱮ ᱫᱚᱦᱚᱭᱮᱫ ᱛᱟᱦᱮᱸᱫ ᱠᱤ ᱪᱚᱞᱚ ᱵᱷᱟᱭ ᱢᱚᱡᱽᱵᱩᱨ ᱨᱮ ᱦᱮᱱᱟᱭ ᱥᱚᱨᱠᱟᱨ, ᱞᱮᱠᱤᱱ ᱱᱚᱜᱼᱚᱭ ᱛᱚ ᱢᱤᱫ ᱥᱟᱞ ᱠᱷᱚᱱ ᱫᱚ ᱠᱳᱭ ᱛᱟᱨᱟ ᱨᱮᱭᱟᱜ ᱥᱚᱨᱠᱟᱨ ᱠᱚᱨᱳᱱᱟ ᱵᱟᱹᱱᱩᱜᱼᱟ᱾ ᱟᱨ ᱢᱤᱫ ᱥᱟᱞ ᱨᱮ ᱡᱤᱥ ᱛᱟᱹᱨᱤᱠᱟ ᱛᱮ ᱱᱚᱰᱮ ᱠᱷᱩᱞᱟᱹᱟᱢ ᱟᱵᱮᱫ ᱠᱚᱭᱞᱟ ᱵᱟᱦᱨᱮ ᱨᱮᱱ ᱦᱚᱲ ᱠᱚ ᱟᱹᱠᱷᱨᱤᱧ ᱠᱟᱱᱟ, ᱤᱭᱩᱯᱤ, ᱵᱤᱦᱟᱨ, ᱵᱟᱝᱜᱟᱞ, ᱚᱱᱟ ᱠᱚᱨᱮᱱ ᱦᱚᱲ ᱠᱚ ᱟᱹᱠᱷᱨᱤᱧ ᱠᱟᱱᱟ, ᱞᱮᱠᱤᱱ ᱡᱷᱟᱲᱠᱷᱚᱸᱰ ᱨᱮᱱ ᱦᱚᱲ ᱛᱚ ᱠᱳᱭ ᱛᱟᱨᱟ ᱨᱮᱭᱟᱜ ᱞᱟᱵᱷ ᱵᱟᱠᱚ ᱧᱟᱢ ᱮᱫᱟ᱾ ᱮᱠᱟᱞ ᱜᱮ, ᱡᱷᱟᱲᱠᱷᱚᱸᱰ ᱨᱮᱱ ᱦᱚᱲ ᱡᱩᱫᱤ ᱞᱟᱵᱷ ᱵᱟᱠᱚ ᱧᱟᱢᱮᱜᱼᱟ, ᱤᱱᱟᱹ ᱠᱷᱟᱱ ᱫᱚ ᱚᱱᱟ ᱴᱚᱴᱷᱟ ᱠᱚᱨᱮ ᱠᱷᱚᱱ ᱱᱤᱛᱚᱜ ᱫᱷᱟᱹᱵᱤᱡ ᱛᱮ ᱚᱱᱠᱟᱱᱟᱜ ᱠᱟᱛᱷᱟ ᱠᱚ ᱟᱹᱰᱤ ᱠᱚᱢ ᱨᱟᱠᱟᱵ ᱠᱟᱱᱟ᱾ ᱟᱨ ᱟᱯᱮᱭᱟᱜ ᱜᱚᱱᱚᱴᱷᱚᱱ ᱯᱟᱥᱴᱟ ᱥᱮᱱ ᱠᱷᱚᱱ ᱡᱩᱫᱤ ᱧᱮᱞ ᱦᱩᱭᱩᱜᱼᱟ, ᱚᱱᱮ ᱚᱱᱟ ᱠᱟᱛᱷᱟ ᱱᱚᱜᱼᱚᱭ ᱱᱚᱣᱟ ᱨᱮ ᱡᱟᱹᱥᱛᱤ ᱧᱮᱞ ᱦᱩᱭᱩᱜᱼᱟ, ᱟᱯᱮᱭᱟᱜ ᱜᱚᱱᱚᱴᱷᱚᱱ ᱯᱟᱥᱴᱟ ᱥᱮᱱ ᱠᱷᱚᱱ ᱦᱚᱸ ᱱᱤᱛᱚᱜ ᱫᱷᱟᱹᱵᱤᱡ ᱥᱟᱢᱟᱝ ᱛᱮ ᱵᱟᱝ ᱨᱟᱠᱟᱵ ᱟᱠᱟᱱᱟ᱾ ᱟᱨ ᱡᱟᱦᱟᱸ ᱠᱟᱛᱷᱟ ᱨᱟᱠᱟᱵ ᱟᱠᱟᱱᱟ, ᱱᱤᱛᱚᱜ ᱥᱤᱛᱟ ᱥᱚᱨᱮᱱ ᱯᱟᱥᱴᱟ ᱥᱮᱱ ᱠᱷᱚᱱ ᱨᱟᱠᱟᱵ ᱟᱠᱟᱱᱟ᱾ ᱛᱚ ᱪᱮᱫ ᱞᱮᱠᱟ ᱞᱟᱹᱭ ᱜᱟᱱᱚᱜᱼᱟ, ᱥᱤᱛᱟ ᱥᱚᱨᱮᱱ ᱰᱤᱮᱥᱮᱥ ᱱᱤᱛᱚᱜ ᱥᱚᱯᱚᱦᱚᱫ ᱮ ᱮᱢᱟᱦᱟᱜ ᱠᱟᱱᱟ ᱢᱮᱱᱛᱮ, ᱭᱟ ᱯᱷᱤᱨ ᱰᱤᱮᱥᱮᱥ ᱥᱚᱯᱚᱦᱚᱫ ᱢᱤᱫ ᱞᱮᱠᱟᱛᱮ ᱞᱟᱹᱠᱛᱤᱜ ᱠᱟᱱ ᱛᱟᱦᱮᱱ ᱜᱮ ᱥᱤᱛᱟ ᱥᱚᱨᱮᱱᱟᱜ? ᱥᱤᱛᱟ ᱥᱚᱨᱮᱱ ᱫᱚ ᱟᱫᱚ ᱟᱵᱤ ᱫᱚ ᱡᱷᱟᱲᱠᱷᱚᱸᱰ ᱢᱩᱠᱛᱤ ᱢᱳᱨᱪᱟ ᱨᱮᱜᱮ ᱦᱮᱱᱟᱭᱟ᱾ ᱟᱨ ᱩᱱᱤ ᱫᱚ ᱡᱮᱞᱮᱠᱟ ᱧᱮᱞ ᱮᱫᱟ ᱥᱚᱨᱠᱟᱨ ᱨᱮᱭᱟᱜ ᱱᱟᱠᱟᱢᱤ, ᱟᱨ ᱡᱚ ᱩᱢᱤᱫ ᱛᱟᱦᱮᱸ ᱠᱟᱱᱟ, ᱡᱚ ᱪᱩᱱᱟᱣ ᱨᱮᱭᱟᱜ ᱤᱭᱟᱹ ᱛᱟᱦᱮᱸ ᱠᱟᱱᱟ ᱢᱩᱫᱽᱫᱟ, ᱪᱩᱱᱟᱣᱤ ᱢᱩᱫᱽᱫᱟ ᱞᱮᱠᱟᱛᱮ ᱠᱟᱢ ᱵᱟᱝ ᱦᱩᱭᱩᱜ ᱠᱟᱱᱟ᱾ ᱱᱤᱛ ᱫᱚ ᱯᱩᱨᱟᱹ ᱡᱷᱟᱲᱠᱷᱚᱸᱰ ᱥᱚᱨᱠᱟᱨ ᱮᱴᱟᱜ ᱦᱚᱲᱟᱜ ᱦᱟᱛ ᱨᱮ ᱪᱟᱞᱟᱣ ᱮᱱᱟ᱾ ᱟᱛᱚ ᱮᱴᱟᱜ ᱦᱚᱲᱟᱜ ᱦᱟᱛ ᱨᱮ ᱪᱟᱞᱟᱣ ᱮᱱᱟ, ᱵᱟᱦᱨᱮ ᱨᱮᱱ ᱫᱤᱠᱩᱣᱟᱜ ᱦᱟᱛ ᱨᱮ ᱪᱟᱞᱟᱣ ᱮᱱᱟ᱾ ᱟᱨ ᱩᱱᱠᱩᱣᱟᱜ ᱛᱤ ᱨᱮ ᱪᱟᱞᱟᱣ ᱮᱱ ᱠᱷᱟᱱ ᱥᱤᱨᱟᱹ ᱢᱚᱱᱛᱨᱤ ᱢᱟ ᱦᱮᱢᱚᱱᱛ ᱥᱚᱨᱮᱱ ᱜᱚᱢᱠᱮ ᱢᱮᱱᱮᱫ ᱫᱚ, ᱵᱟᱦᱨᱮ ᱦᱚᱲᱟᱜ ᱦᱟᱛ ᱨᱮ ᱪᱮᱫ ᱞᱮᱠᱟ ᱪᱟᱞᱟᱣ ᱮᱱᱟ ᱜᱚᱢᱠᱮ? ᱟᱫᱚ ᱩᱱᱤ ᱫᱚ ᱢᱚᱠᱷᱟᱴᱟ ᱠᱟᱱᱟᱭ᱾ ᱟᱨ ᱱᱤᱛ ᱫᱚ ᱩᱱᱤ ᱫᱚ ᱢᱟᱥ ᱨᱮ 10 ᱴᱟᱠᱟ ᱛᱮᱠᱚ ᱛᱩᱞᱟᱹᱭ ᱠᱟᱱᱟ, ᱵᱟᱠᱤ ᱡᱮᱛᱱᱟ ᱠᱟᱢ ᱫᱚ ᱥᱚᱵ ᱵᱟᱦᱨᱮ ᱨᱮᱱ ᱦᱚᱲ᱾ ᱡᱮᱛᱱᱟ ᱧᱮᱞ ᱢᱮ ᱦᱟᱨ ᱡᱤᱞᱟᱹ ᱨᱮ ᱱᱤᱛᱚᱜ ᱚᱠᱚᱭ ᱵᱤ ᱟᱹᱫᱤᱵᱟᱹᱥᱤ IAS, IPS ᱵᱟᱠᱚ ᱡᱟᱭᱜᱟ ᱠᱚ ᱧᱟᱢ ᱮᱫᱟ᱾ ᱱᱚᱰᱮ ᱨᱮᱱ ᱢᱩᱞᱵᱟᱥᱤ ᱡᱚ ᱦᱮᱱᱟᱜ ᱠᱚ ᱩᱱᱠᱩ ᱡᱟᱭᱜᱟ ᱵᱟᱠᱚ ᱧᱟᱢ ᱮᱫᱟ᱾ ᱡᱮᱛᱱᱟ ᱵᱤ ᱡᱤᱞᱟᱹ ᱧᱮᱞ ᱛᱟᱵᱚᱱ ᱯᱮ, ᱥᱚᱵ ᱵᱟᱦᱨᱮ ᱨᱮᱱ IAS, IPS, ᱪᱟᱦᱮ BDO, CO, ᱴᱟᱠᱟ ᱡᱟᱦᱟᱸᱭ ᱠᱚ ᱮᱢ ᱮᱫᱟ ᱩᱱᱠᱩ ᱡᱟᱭᱜᱟ ᱠᱚ ᱧᱟᱢ ᱮᱫᱟ, ᱡᱟᱦᱟᱸᱭ ᱴᱟᱠᱟ ᱵᱟᱠᱚ ᱧᱟᱢ ᱮᱫᱟ ᱩᱱᱠᱩ ᱡᱟᱭᱜᱟ ᱵᱟᱠᱚ ᱧᱟᱢ ᱮᱫᱟ᱾ ᱡᱷᱟᱲᱠᱷᱚᱸᱰᱤ ᱚᱯᱷᱤᱥᱟᱨ ᱛᱚ ᱩᱱᱠᱩ ᱵᱟᱠᱚ ᱠᱩᱢᱵᱽᱲᱩ ᱟᱠᱟᱫᱼᱟ, ᱟᱨ ᱵᱟᱠᱚ ᱠᱩᱢᱵᱽᱲᱩ ᱟᱠᱟᱫ ᱠᱷᱟᱱ ᱩᱱᱠᱩ ᱴᱷᱮᱱ ᱴᱟᱠᱟ ᱵᱟᱹᱱᱩᱜᱼᱟ, ᱴᱟᱠᱟ ᱵᱟᱹᱱᱩᱜ ᱪᱟᱞᱛᱮ ᱛᱮ ᱩᱱᱠᱩ ᱡᱟᱭᱜᱟ ᱦᱚᱸ ᱵᱟᱠᱚ ᱧᱟᱢ ᱮᱫᱟ᱾ ᱟᱨ ᱡᱟᱭᱜᱟ ᱵᱟᱦᱨᱮ ᱨᱮᱱ ᱫᱤᱠᱩ ᱠᱚ ᱧᱟᱢ ᱟᱠᱟᱫᱼᱟ, ᱟᱨ ᱵᱟᱦᱨᱮ ᱨᱮᱱ ᱫᱤᱠᱩ ᱠᱚ ᱧᱟᱢ ᱟᱠᱟᱫ ᱠᱷᱟᱱ ᱫᱚ ᱱᱤᱛ ᱫᱚ ᱵᱟᱦᱨᱮ ᱨᱮᱱ ᱫᱤᱠᱩ, ᱵᱟᱦᱨᱮ ᱨᱮᱱ ᱦᱚᱲ ᱠᱚ ᱥᱟᱯᱳᱨᱴ ᱮᱫ ᱠᱚᱣᱟ᱾ ᱠᱤᱥᱤ ᱛᱟᱨᱟ ᱨᱮᱭᱟᱜ ᱵᱤ ᱭᱳᱡᱽᱱᱟ ᱨᱮ ᱵᱷᱟᱜᱤᱫᱟᱨᱤ ᱱᱚᱰᱮ ᱨᱮᱱ ᱦᱚᱲ, ᱥᱛᱷᱟᱱᱤᱭᱚ ᱦᱚᱲ ᱵᱟᱠᱚ ᱧᱟᱢ ᱮᱫᱟ᱾ ᱚᱱᱟ ᱪᱟᱞᱛᱮ ᱛᱮ ᱱᱤᱛ ᱫᱚ ᱥᱛᱷᱟᱱᱤᱭᱚ ᱦᱚᱲ ᱯᱩᱨᱟᱹ ᱵᱚᱠᱷᱞᱟᱦᱴ ᱦᱩᱭᱩᱜ ᱠᱟᱱᱟ ᱫᱷᱤᱨᱮ ᱫᱷᱤᱨᱮ᱾ ᱢᱮᱱᱠᱷᱟᱱ ᱱᱚᱜᱼᱚᱭ ᱱᱚᱣᱟ ᱡᱟᱭᱜᱟ ᱨᱮ ᱠᱟᱹᱡ ᱛᱟᱞᱟᱝ ᱵᱤᱨᱥᱟ ᱜᱚᱢᱠᱮ, ᱠᱟᱹᱡ ᱛᱟᱞᱟᱝ ᱱᱚᱣᱟ ᱠᱟᱛᱷᱟ ᱨᱮ, ᱡᱟᱦᱟᱸ ᱟᱢᱮᱢ ᱢᱮᱱᱮᱫᱼᱟ, ᱚᱱᱟ ᱮᱠᱟᱞ ᱜᱮ ᱟᱸᱡᱚᱢ ᱠᱟᱛᱮ ᱵᱩᱡᱷᱟᱹᱣ ᱮᱱ ᱜᱮᱭᱟ᱾ ᱟᱫᱚ ᱱᱤᱛᱚᱜ ᱦᱚᱲ ᱠᱚ ᱠᱟᱹᱡ ᱛᱟᱞᱟᱝ ᱢᱚᱱᱮ ᱨᱮ ᱟᱹᱲᱤᱥ ᱢᱮᱱᱟᱜ ᱛᱟᱠᱚᱣᱟ, ᱠᱟᱹᱡ ᱛᱟᱞᱟᱝ ᱯᱟᱞᱮᱱ ᱰᱷᱮᱨ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱡᱟᱭᱜᱟ ᱨᱮ ᱡᱩᱫᱤ ᱧᱮᱞ ᱦᱩᱭᱩᱜᱼᱟ, ᱱᱚᱣᱟ ᱞᱟᱦᱟ ᱠᱷᱚᱱ ᱡᱟᱦᱟᱸᱭ ᱥᱚᱨᱠᱟᱨ ᱠᱚᱠᱚ ᱛᱟᱦᱮᱸ ᱠᱟᱱᱟ, ᱩᱱᱠᱩ ᱦᱚᱸ ᱱᱤᱛᱚᱜ ᱫᱷᱟᱹᱵᱤᱡ ᱛᱮ ᱚᱱᱠᱟ ᱵᱟᱠᱚ ᱠᱟᱹᱢᱤ ᱟᱠᱟᱫᱼᱟ᱾ ᱥᱟᱶᱛᱮ ᱱᱤᱛᱚᱜ ᱡᱷᱟᱲᱠᱷᱚᱸᱰ ᱥᱚᱨᱠᱟᱨ ᱡᱟᱦᱟᱸ ᱟᱹᱭᱠᱟᱹᱣ ᱟᱠᱚ, ᱦᱚᱲ ᱠᱚ ᱩᱭᱦᱟᱹᱨᱮᱫ ᱛᱟᱦᱮᱱ ᱠᱚ, ᱱᱤᱛᱚᱜ ᱠᱟᱹᱢᱤᱭᱟᱭ ᱢᱮᱱᱛᱮ ᱚᱱᱟ ᱠᱷᱟᱹᱛᱤᱨ ᱵᱷᱳᱴ ᱠᱚ ᱮᱢᱟᱫᱮ ᱛᱟᱦᱮᱱ᱾ ᱥᱛᱷᱟᱱᱤᱭᱚ ᱱᱤᱛᱤ ᱢᱤᱫᱴᱟᱝ ᱢᱟᱨᱟᱝ ᱠᱟᱛᱷᱟ ᱟᱢᱮᱢ ᱞᱟᱹᱭ ᱥᱚᱫᱚᱨ ᱠᱮᱫᱼᱟ ᱜᱚᱢᱠᱮ, ᱚᱱᱟ ᱢᱟ ᱱᱤᱛᱚᱜ ᱫᱷᱟᱹᱵᱤᱡ ᱵᱟᱝ ᱞᱟᱹᱜᱩ ᱟᱠᱟᱱᱟ᱾ ᱟᱯᱮ ᱯᱟᱦᱴᱟ ᱥᱮᱱ ᱠᱷᱚᱱ ᱪᱮᱫ ᱫᱟᱹᱵᱤ ᱛᱟᱦᱮᱱᱟ? ᱚᱠᱟ ᱡᱟᱦᱟᱸ 32 ᱵᱟᱞᱟ ᱠᱚ ᱞᱟᱹᱭᱮᱫ ᱛᱟᱦᱮᱱ, ᱚᱱᱟ ᱪᱮᱫ 1932 ᱨᱮᱱᱟᱜ ᱠᱷᱟᱹᱛᱤᱭᱟᱱ ᱞᱟᱹᱜᱩᱜᱼᱟ? ᱦᱮᱸ, ᱢᱩᱞ ᱪᱤᱡᱽ ᱠᱟᱱᱟ ᱛᱚ 1932 ᱨᱮᱭᱟᱜ ᱠᱷᱟᱹᱛᱤᱭᱟᱱ᱾ ᱟᱜᱟᱨ 1932 ᱨᱮᱭᱟᱜ ᱠᱷᱟᱹᱛᱤᱭᱟᱱ ᱞᱟᱹᱜᱩᱭᱮᱱᱟ, ᱛᱟᱵ ᱠᱷᱟᱱ ᱫᱚ ᱥᱟᱨᱟ ᱥᱚᱢᱚᱥᱭᱟ ᱥᱚᱢᱟᱫᱷᱟᱱ ᱦᱩᱭ ᱩᱛᱟᱹᱨᱚᱜᱼᱟ᱾ ᱤᱥᱞᱤᱭᱮ ᱠᱤ ᱚᱱᱟ ᱵᱮᱜᱚᱨ ᱫᱚ ᱵᱟᱝ ᱫᱚ ᱠᱤᱥᱤ ᱛᱟᱨᱟ ᱨᱮᱭᱟᱜ ᱴᱷᱤᱠᱟᱹᱫᱟᱨᱤ ᱯᱨᱚᱛᱷᱟ ᱪᱟᱞᱟᱜᱼᱟ, ᱟᱨ ᱵᱟᱝ ᱫᱚ ᱚᱱᱟ ᱵᱮᱜᱚᱨ ᱨᱮᱭᱟᱜ ᱠᱤᱥᱤ ᱛᱟᱨᱟ ᱵᱷᱮᱠᱮᱱᱥᱤ ᱪᱟᱞᱟᱜᱼᱟ, ᱵᱟᱝ ᱫᱚ ᱚᱱᱟ ᱵᱮᱜᱚᱨ ᱨᱮᱭᱟᱜ ᱠᱤᱥᱤ ᱛᱟᱨᱟ ᱨᱮ ᱯᱨᱚᱢᱟᱱ ᱯᱚᱛᱨᱚ ᱞᱟᱹᱜᱩᱜᱼᱟ᱾ ᱚᱱᱟ ᱟᱜᱟᱨ ᱥᱛᱷᱟᱱᱤᱭᱚ ᱱᱤᱛᱤ ᱞᱟᱹᱜᱩ ᱞᱮᱱ, ᱛᱟᱵ ᱠᱷᱟᱱ ᱥᱟᱨᱟ ᱥᱚᱢᱚᱥᱭᱟ ᱨᱮᱭᱟᱜ ᱫᱚ ᱥᱚᱢᱟᱫᱷᱟᱱ ᱮᱭᱥᱮ ᱜᱮ ᱦᱩᱭᱩᱜᱼᱟ᱾ ᱞᱮᱠᱤᱱ ᱥᱛᱷᱟᱱᱤᱭᱚ ᱱᱤᱛᱤ ᱞᱟᱹᱜᱩ ᱢᱮᱱ ᱠᱟᱛᱮ ᱦᱮᱡ ᱮᱱᱟ, 1932 ᱨᱮᱭᱟᱜ ᱠᱷᱟᱹᱛᱤᱭᱟᱱ ᱞᱮᱠᱟᱛᱮ᱾ ᱞᱮᱠᱤᱱ ᱱᱤᱛᱚᱜ 3 ᱥᱟᱞ ᱪᱟᱵᱟᱭᱮᱱᱟ᱾ ᱱᱚᱜᱼᱚᱭ ᱰᱤᱥᱮᱢᱵᱚᱨ ᱦᱮᱡ ᱞᱮᱱᱠᱷᱟᱱ 3 ᱥᱟᱞ ᱪᱟᱵᱟᱭᱮᱱᱟ᱾ ᱟᱨ 3 ᱥᱟᱞ ᱨᱮ ᱱᱚᱣᱟ ᱟᱭᱟᱜ ᱡᱚ ᱪᱩᱱᱟᱣᱤ ᱢᱩᱫᱽᱫᱟ ᱛᱟᱦᱮᱸ ᱠᱟᱱᱟ ᱥᱛᱷᱟᱱᱤᱭᱚ ᱱᱤᱛᱤ, ᱚᱱᱟ ᱵᱟᱭ ᱞᱟᱹᱜᱩ ᱫᱟᱲᱮᱭᱟᱫᱟ᱾ ᱱᱤᱛ ᱫᱚ ᱵᱩᱡᱽ ᱢᱮ ᱥᱚᱨᱠᱟᱨ ᱯᱷᱮᱞ ᱮᱱᱟ᱾ 3 ᱥᱟᱞ ᱨᱮ ᱟᱨ ᱢᱮᱱ ᱞᱮᱫᱟ ᱠᱤ ᱵᱟᱝ, ᱡᱮᱭᱥᱮ ᱜᱮ ᱥᱚᱨᱠᱟᱨ ᱨᱤᱧ ᱦᱤᱡᱩᱜᱼᱟ, ᱡᱮᱭᱥᱮ ᱜᱮ ᱥᱛᱷᱟᱱᱤᱭᱚ ᱱᱤᱛᱤ ᱥᱚᱵ ᱠᱷᱚᱱ ᱯᱟᱦᱞᱮ ᱨᱤᱧ ᱞᱟᱹᱜᱩᱭᱟ, ᱛᱟᱵ ᱜᱮ ᱠᱤᱥᱤ ᱛᱟᱨᱟ ᱨᱮᱭᱟᱜ ᱵᱷᱮᱠᱮᱱᱥᱤᱧ ᱩᱰᱩᱠᱟ᱾ ᱱᱚᱜᱼᱚᱭ ᱯᱮᱯᱟᱨ ᱯᱚᱛᱨᱤᱠᱟ ᱛᱮ ᱮᱢ ᱮᱫᱟ ᱠᱤ ᱵᱟᱝ ᱱᱚᱵᱷᱮᱢᱵᱚᱨ ᱢᱟᱥ ᱱᱚᱠᱨᱤ ᱨᱮᱭᱟᱜ ᱯᱩᱨᱟᱹ ᱤᱭᱟᱹ, ᱢᱚᱛᱞᱚᱵ, ᱩᱰᱩᱠᱟ ᱵᱷᱮᱠᱮᱱᱥᱤ᱾ ᱛᱚ ᱱᱤᱛᱚᱜ ᱵᱷᱮᱠᱮᱱᱥᱤ ᱩᱰᱩᱠ ᱠᱟᱛᱮ ᱦᱚᱸ ᱪᱮᱫ ᱪᱤᱠᱟᱹᱭᱟ? ᱡᱟᱵ ᱥᱛᱷᱟᱱᱤᱭᱚ ᱱᱤᱛᱤ ᱜᱮ ᱵᱟᱭ ᱞᱟᱹᱜᱩ ᱟᱠᱟᱫ ᱠᱷᱟᱡ ᱫᱚ ᱦᱚᱲ ᱮᱲᱮᱭᱮᱫ ᱠᱚᱣᱟ᱾ ᱟᱭᱟᱜ 3 ᱥᱟᱞ ᱨᱮᱭᱟᱜ ᱚᱱᱟ ᱠᱟᱹᱢᱤ ᱫᱟᱨᱥᱟᱣ ᱮᱫᱟ᱾ ᱤᱱᱟᱹ ᱠᱷᱟᱱ ᱫᱚ ᱜᱚᱢᱠᱮ, ᱱᱤᱛᱚᱜ ᱫᱚ ᱡᱟᱦᱟᱸ ᱢᱤᱫ ᱞᱮᱠᱟᱛᱮ ᱫᱩᱨᱜᱟ ᱥᱚᱨᱮᱱ ᱥᱮᱱᱟ ᱨᱮᱱ ᱵᱟᱱᱟᱨ ᱦᱚᱯᱚᱱ ᱮᱨᱟ ᱦᱟᱜ ᱥᱚᱯᱚᱦᱚᱫ ᱨᱮ ᱟᱹᱠᱤᱱᱤᱡ ᱮᱸᱜᱟᱛ ᱛᱮᱫ, ᱟᱡ ᱟᱭᱳ ᱦᱚᱸ ᱱᱤᱛᱚᱜ ᱥᱟᱢᱟᱝ ᱨᱮ ᱦᱮᱡ ᱮᱱᱟᱭ᱾ ᱱᱚᱣᱟ ᱢᱤᱫ ᱞᱮᱠᱟᱛᱮ ᱞᱟᱹᱭ ᱜᱟᱱᱚᱜᱼᱟ, ᱢᱤᱫ ᱞᱮᱠᱟᱛᱮ ᱱᱚᱣᱟ ᱫᱚ ᱫᱩᱨᱜᱟ ᱥᱚᱨᱮᱱ ᱥᱮᱱᱟ ᱦᱟᱜ ᱦᱚᱸ ᱱᱚᱣᱟ ᱠᱚ ᱮᱡᱮᱱᱰᱟ ᱠᱟᱱ ᱜᱮᱭᱟ᱾ ᱪᱮᱫ ᱱᱤᱛᱚᱜ ᱥᱚᱯᱚᱦᱚᱫ ᱨᱮ ᱦᱮᱡ ᱮᱱᱟᱭ ᱢᱮᱱᱛᱮ ᱞᱟᱹᱭ ᱜᱟᱱᱚᱜᱼᱟ? ᱱᱤᱛᱚᱜ ᱵᱟᱱᱟᱨ ᱦᱚᱯᱚᱱ ᱮᱨᱟ ᱦᱟᱜ ᱥᱚᱯᱚᱦᱚᱫ ᱨᱮ ᱮᱸᱜᱟᱛ ᱛᱮᱫ ᱮ ᱦᱮᱡ ᱮᱱᱟ ᱢᱮᱱᱛᱮ ᱞᱟᱹᱭ ᱜᱟᱱᱚᱜᱼᱟ? ᱟᱫᱚ ᱫᱩᱨᱜᱟ ᱥᱚᱨᱮᱱ ᱥᱮᱱᱟ ᱨᱮᱭᱟᱜ ᱥᱟᱯᱳᱨᱴ ᱨᱮᱫᱚ ᱵᱟᱝ, ᱩᱱᱤ ᱫᱚ ᱥᱤᱛᱟ ᱥᱚᱨᱮᱱ ᱡᱮᱱᱩᱭᱤᱱ ᱪᱤᱡᱮ ᱞᱟᱹᱞᱟᱹᱭ ᱠᱟᱱᱟ᱾ ᱡᱮ ᱡᱷᱟᱲᱠᱷᱚᱸᱰ ᱨᱮᱭᱟᱜ ᱵᱟᱥᱛᱩ ᱥᱛᱷᱤᱛᱤ ᱦᱮᱱᱟᱜᱼᱟ, ᱚᱱᱟᱭ ᱫᱟᱨᱥᱟᱣ ᱮᱫᱟ, ᱦᱚᱲ ᱛᱟᱞᱟᱨᱮ ᱟᱹᱜᱩᱭᱮᱫᱟ ᱠᱤ ᱵᱟᱝ ᱡᱮ ᱢᱩᱫᱽᱫᱟ ᱛᱮᱵᱚᱱ ᱛᱟᱯᱟᱢ ᱞᱮᱱᱟ ᱡᱮᱱᱮᱢ, ᱚᱱᱟ ᱢᱩᱫᱽᱫᱟ ᱱᱤᱛᱚᱜ ᱵᱟᱭ ᱞᱟᱹᱜᱩᱭᱮᱫᱟ᱾ ᱟᱨ ᱵᱟᱭ ᱞᱟᱹᱜᱩᱭᱮᱫ ᱠᱷᱟᱡ ᱛᱚ ᱫᱩᱨᱜᱟ ᱥᱚᱨᱮᱱ ᱥᱮᱱᱟ ᱛᱚ ᱥᱟᱢᱟᱡᱤᱠ ᱥᱚᱝᱜᱚᱴᱷᱚᱱ, ᱱᱩᱭ ᱫᱚ ᱡᱟᱦᱟᱸᱭ ᱜᱮ ᱟᱪᱪᱷᱟᱭ ᱠᱟᱹᱢᱤᱭᱟ, ᱩᱱᱤᱭᱟᱜ ᱜᱮ, ᱩᱱᱤ ᱞᱟᱹᱜᱤᱫ ᱵᱤᱨᱳᱫᱷ ᱨᱮ ᱵᱟᱭ ᱪᱟᱞᱟᱜᱼᱟ᱾ ᱟᱨ ᱡᱟᱦᱟᱸᱭ ᱜᱟᱞᱟᱛ ᱮ ᱠᱟᱹᱢᱤᱭᱟ, ᱪᱟᱦᱮ ᱡᱮᱮᱢᱮᱢ ᱨᱮᱭᱟᱜ ᱥᱚᱨᱠᱟᱨ ᱠᱟᱱ, ᱪᱟᱦᱮ ᱵᱤᱡᱮᱯᱤ ᱨᱮᱭᱟᱜ ᱥᱚᱨᱠᱟᱨ, ᱩᱱᱤ ᱫᱚᱭ ᱵᱤᱨᱳᱫᱷ ᱜᱮᱭᱟ᱾ ᱡᱮᱞᱮᱠᱟ ᱱᱤᱛᱚᱜ ᱡᱮᱞᱮᱠᱟ ᱥᱤᱛᱟ ᱥᱚᱨᱮᱱ ᱞᱟᱹᱭ ᱮᱫᱟ, ᱥᱤᱛᱟ ᱥᱚᱨᱮᱱ ᱫᱚ ᱱᱩᱭ ᱫᱚ ᱡᱚ ᱡᱷᱟᱲᱠᱷᱚᱸᱰ ᱨᱮᱭᱟᱜ ᱡᱚ ᱥᱚᱢᱚᱥᱭᱟ ᱠᱟᱱᱟ, ᱩᱱᱤ ᱡᱮᱱᱩᱭᱤᱱ ᱥᱚᱢᱚᱥᱭᱟᱭ ᱩᱴᱷᱟᱹᱣ ᱮᱫᱟ᱾ ᱟᱨ ᱡᱮᱱᱩᱭᱤᱱ ᱥᱚᱢᱚᱥᱭᱟᱭ ᱩᱴᱷᱟᱹᱣ ᱮᱫ ᱠᱷᱟᱱ ᱫᱚ ᱱᱚᱣᱟ ᱫᱚ ᱫᱩᱨᱜᱟ ᱥᱚᱨᱮᱱ ᱥᱮᱱᱟ ᱨᱮᱭᱟᱜ ᱦᱚᱯᱚᱱ ᱨᱮᱱ ᱥᱟᱯᱳᱨᱴ ᱨᱮᱫᱚ ᱵᱟᱝ, ᱩᱱᱤ ᱫᱚ ᱡᱮᱱᱩᱭᱤᱱ ᱠᱟᱛᱷᱟᱭ ᱞᱟᱹᱞᱟᱹᱭ ᱠᱟᱱᱟ᱾ ᱮᱠᱟᱞ ᱜᱮ ᱜᱚᱢᱠᱮ, ᱢᱮᱱᱠᱷᱟᱱ ᱟᱢ ᱡᱟᱦᱟᱸ ᱠᱟᱛᱷᱟᱢ ᱞᱟᱹᱭᱟ, ᱚᱱᱟ ᱫᱚ ᱡᱟᱦᱟᱸ ᱥᱟᱹᱨᱤ ᱛᱮ ᱢᱮᱱᱟᱜᱼᱟ, ᱚᱱᱟ ᱤᱫᱤ ᱠᱟᱛᱮᱱ ᱜᱮ ᱢᱮᱱᱮᱜᱼᱟᱭ᱾ ᱫᱩᱨᱜᱟ ᱥᱚᱨᱮᱱ ᱥᱮᱱᱟ ᱥᱚᱯᱚᱦᱚᱫ ᱨᱮᱫᱚ ᱵᱟᱭ ᱢᱮᱱᱮᱜᱼᱟ, ᱢᱮᱱᱠᱷᱟᱱ ᱫᱩᱨᱜᱟ ᱥᱚᱨᱮᱱ ᱥᱮᱱᱟ ᱚᱠᱟᱨᱮ ᱵᱟᱝ ᱚᱠᱟᱨᱮ ᱱᱚᱣᱟ ᱮᱡᱮᱱᱰᱟ ᱫᱚ ᱢᱮᱱᱟᱜ ᱜᱮᱭᱟ᱾ ᱢᱮᱱᱠᱷᱟᱱ ᱜᱚᱢᱠᱮ, ᱟᱢ ᱡᱚᱯᱲᱟᱣ ᱮᱱᱟᱢ, ᱟᱭᱢᱟ ᱞᱟᱹᱠᱛᱤᱭᱟᱱ ᱟᱨ ᱫᱟᱢᱟᱱ ᱠᱟᱛᱷᱟ ᱠᱚᱢ ᱞᱟᱹᱭ ᱥᱚᱫᱚᱨ ᱠᱮᱜᱼᱟ, ᱚᱱᱟ ᱠᱷᱟᱹᱛᱤᱨ ᱛᱮ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱜᱟᱯᱟᱞᱢᱟᱨᱟᱣ ᱞᱟᱹᱜᱤᱫ ᱛᱮ ᱟᱨ ᱛᱮᱦᱮᱧᱟᱜ ᱫᱚᱨᱵᱟᱨ ᱟᱠᱷᱲᱟ ᱨᱮ ᱥᱮᱞᱮᱫᱚᱜ ᱞᱟᱹᱜᱤᱫ ᱛᱮ ᱟᱭᱢᱟ ᱥᱟᱨᱦᱟᱣ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱵᱤᱨᱥᱟ ᱦᱟᱸᱥᱫᱟ ᱜᱚᱢᱠᱮ ᱞᱟᱹᱭ ᱥᱚᱫᱚᱨᱮᱫ ᱛᱟᱦᱮᱱᱮ, ᱱᱚᱜᱼᱚᱭ ᱱᱟ ᱫᱚ ᱢᱤᱫ ᱞᱮᱠᱟᱛᱮ ᱦᱚᱲ ᱠᱚ ᱟᱹᱭᱠᱟᱹᱣ ᱫᱟᱲᱮᱭᱟᱜᱼᱟ ᱠᱚ, ᱵᱟᱱᱟᱨ ᱦᱚᱯᱚᱱ ᱮᱨᱟ ᱛᱤᱧ ᱡᱚᱠᱷᱚᱱ ᱢᱮᱱᱟᱜ ᱠᱤᱱᱟ, ᱯᱟᱞᱮ ᱮᱸᱜᱟᱛ ᱟᱹᱠᱤᱱᱟᱜ ᱥᱚᱯᱷᱚᱨ ᱨᱮ ᱦᱮᱡ ᱮᱱᱟᱭ᱾ ᱢᱤᱫ ᱞᱮᱠᱟᱛᱮ ᱱᱚᱣᱟ ᱮᱡᱮᱱᱰᱟ ᱠᱚᱢᱟ ᱥᱚᱢᱟᱱ ᱥᱚᱢᱟᱱ ᱫᱷᱟᱨᱟ ᱜᱮᱭᱟ᱾ ᱫᱩᱨᱜᱟ ᱥᱚᱨᱮᱱ ᱥᱮᱱᱟᱜ ᱦᱚᱸ ᱱᱚᱣᱟ ᱠᱷᱟᱹᱛᱤᱨ ᱛᱮ ᱟᱡᱟᱜ ᱞᱟᱹᱲᱦᱟᱹᱭ ᱛᱚᱸᱜᱮ ᱫᱚᱦᱚ ᱟᱠᱟᱫᱼᱟ, ᱢᱮᱱᱠᱷᱟᱱ ᱚᱱᱟ ᱠᱚ ᱵᱤᱨᱳᱫᱷ ᱛᱮ ᱞᱟᱹᱲᱦᱟᱹᱭᱟᱭ ᱢᱮᱱᱛᱮ ᱞᱟᱹᱭᱮᱫ ᱛᱟᱦᱮᱱᱮ᱾ ᱢᱮᱱᱠᱷᱟᱱ ᱛᱤᱧ ᱡᱚᱠᱷᱚᱱ ᱱᱤᱛᱚᱜ ᱥᱤᱛᱟ ᱥᱚᱨᱮᱱ ᱱᱚᱣᱟ ᱨᱮ ᱦᱮᱡ ᱟᱠᱟᱱᱟᱭ, ᱱᱚᱣᱟ ᱠᱚ ᱠᱟᱛᱷᱟ ᱨᱟᱠᱟᱵ ᱠᱟᱱ ᱛᱟᱦᱮᱱ ᱠᱩᱠᱞᱤ ᱞᱮᱠᱟ ᱛᱮᱦᱚᱸ᱾ ᱢᱮᱱᱠᱷᱟᱱ ᱱᱚᱣᱟ ᱨᱮ ᱴᱷᱟᱹᱣᱠᱟᱹ ᱥᱟᱺᱦᱤᱡ ᱵᱟᱲᱟᱭ ᱨᱮᱱᱟᱜ ᱫᱚ JMM ᱨᱤᱱᱤᱡ ᱠᱟᱱ ᱜᱮᱭᱟ ᱱᱤᱛᱚᱜ ᱟᱹᱜᱩᱣᱟᱹᱱ, ᱮᱱᱛᱮ ᱨᱮᱦᱚᱸ ᱡᱟᱦᱟᱸ ᱥᱚᱨᱠᱟᱨ ᱠᱟᱹᱭ ᱟᱭ, ᱩᱱᱠᱩ ᱟᱹᱨᱥᱤ ᱦᱚᱸ ᱫᱮᱠᱷᱟᱣ ᱠᱚ ᱮᱠᱟᱞ ᱜᱮ ᱞᱟᱹᱠᱛᱤ ᱠᱟᱱᱟ ᱢᱮᱱᱛᱮ ᱟᱡᱟᱜ ᱩᱭᱦᱟᱹᱨ ᱦᱚᱸ ᱛᱟᱦᱮᱱ ᱠᱟᱱᱟ᱾ ᱛᱮᱦᱮᱧᱟᱜ ᱫᱚᱨᱵᱟᱨ ᱧᱮᱞ ᱞᱟᱹᱜᱤᱫ ᱥᱟᱱᱟᱢ ᱠᱚ ᱟᱭᱢᱟ ᱥᱟᱨᱦᱟᱣ᱾ ᱧᱮᱞ ᱠᱟ ᱛᱟᱦᱮᱱ ᱯᱮ ᱴᱨᱟᱭᱤᱵᱽ TV᱾ ᱡᱚᱦᱟᱨ᱾